ᱞᱮᱫ ᱞᱮᱭᱟ ᱯᱩᱞᱤᱥ ᱠᱚ᱾ ᱡᱚᱛᱚ ᱦᱚᱲ ᱴᱷᱮᱱ ᱱᱮᱦᱚᱨ ᱟᱨᱫᱟᱥ ᱫᱚᱦᱚᱭ ᱦᱩᱭᱩᱜᱼᱟ ᱟᱨ ᱡᱚᱛᱚ ᱦᱚᱲ ᱢᱤᱞᱮᱛᱮ ᱢᱮᱪᱚᱜ ᱵᱤᱨᱩᱫᱽ ᱨᱮ ᱠᱟᱛᱷᱟ ᱨᱚᱲ ᱦᱩᱭᱩᱜᱼᱟ, ᱞᱟᱹᱲᱦᱟᱹᱭ ᱦᱩᱭᱩᱜᱼᱟ, ᱢᱳᱠᱟᱵᱮᱞᱟ ᱦᱩᱭᱩᱜᱼᱟ, ᱤᱞᱮᱠᱥᱚᱱ ᱞᱟᱹᱲᱦᱟᱹᱭ ᱦᱩᱭᱩᱜᱼᱟ, ᱥᱟᱱᱟᱢ ᱠᱤᱪᱷᱩ ᱟᱵᱚ ᱪᱮᱠᱟ ᱡᱟᱹᱨᱩᱲ ᱠᱟᱱ ᱛᱟᱵᱚᱱᱟ᱾ ᱟᱨ ᱥᱚᱨᱠᱟᱨ ᱦᱚᱸ ᱡᱷᱩᱠᱟᱣ ᱦᱩᱭᱩᱜᱼᱟ, ᱱᱩᱱᱟᱹᱜ ᱜᱟᱱ ᱟᱵᱚ ᱠᱷᱚᱢᱚᱛᱟ ᱫᱚᱦᱚᱭ ᱞᱟᱜᱟᱣ ᱵᱚᱱᱟ᱾ ᱚᱱᱟ ᱠᱷᱚᱢᱚᱛᱟ ᱦᱤᱡᱩᱜᱼᱟ ᱚᱠᱟ ᱠᱷᱚᱡ? ᱮᱠᱚᱛᱟ ᱠᱷᱚᱡ᱾ ᱡᱟᱵ ᱛᱟᱠ ᱟᱵᱚ ᱵᱟᱵᱚᱱ ᱮᱠᱚᱛᱟᱜᱼᱟ, ᱛᱟᱵ ᱛᱟᱠ ᱟᱵᱚ ᱱᱚᱣᱟ ᱥᱟᱫᱷᱤᱱ ᱡᱟᱦᱟᱸ ᱵᱚᱱ ᱠᱷᱚᱡᱚᱜ ᱠᱟᱱᱟ, ᱛᱤᱥ ᱨᱮᱦᱚᱸ ᱵᱟᱝ ᱵᱚᱱ ᱧᱟᱢᱟ᱾ ᱱᱚᱝᱠᱟ ᱜᱮ ᱡᱟᱦᱟᱸ ᱞᱮᱠᱟ ᱵᱷᱟᱞᱤ ᱵᱷᱟᱞᱤ ᱨᱚᱯᱚᱲ ᱛᱮ ᱚᱸᱰᱮ ᱢᱟᱢᱞᱟ ᱠᱚ ᱥᱩᱞᱡᱷᱟᱣ ᱠᱮᱫᱟ, ᱴᱷᱤᱠ ᱟᱥᱟᱢ ᱯᱚᱱᱚᱛ ᱨᱮᱦᱚᱸ ᱱᱚᱝᱠᱟ ᱥᱩᱞᱡᱷᱟᱜ ᱢᱟ, ᱥᱮᱵᱚᱱ ᱥᱩᱞᱡᱷᱟᱣ ᱦᱚᱪᱚ ᱠᱚᱣᱟ᱾ ᱡᱩᱫᱤ ᱵᱟᱝ ᱠᱚ ᱵᱟᱛᱟᱣᱟ, ᱛᱟᱦᱞᱮ ᱫᱷᱟᱨᱱᱟᱭᱟᱵᱚᱱ, ᱯᱨᱚᱫᱚᱨᱥᱚᱱᱟᱵᱚᱱ, ᱨᱮᱞ ᱵᱚᱱ ᱡᱟᱢᱟ, ᱪᱟᱠᱟ ᱵᱚᱱ ᱡᱟᱢᱟ, ᱥᱟᱱᱟᱢ ᱠᱤᱪᱷᱩ ᱟᱵᱚ ᱵᱚᱱ ᱪᱮᱠᱟᱭᱟ, ᱟᱵᱚ ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱢᱤᱞᱟᱹᱣ ᱠᱟᱛᱮ᱾ ᱢᱮᱱᱠᱷᱟᱱ ᱢᱤᱫ ᱦᱚᱲᱟᱜ ᱠᱟᱹᱢᱤ ᱫᱚ ᱵᱟᱝ ᱠᱟᱱᱟ ᱵᱚᱭᱦᱟ ᱠᱚ᱾ ᱱᱚᱣᱟ ᱡᱟᱵ ᱩᱱ ᱢᱟᱨᱟᱝ ᱡᱩᱫᱤ ᱠᱟᱫᱟᱢ ᱵᱚᱱ ᱨᱟᱠᱟᱵᱟ, ᱜᱚᱴᱟ ᱵᱷᱟᱨᱚᱛ ᱫᱤᱥᱚᱢ ᱥᱟᱱᱛᱟᱞ ᱡᱟᱜᱽᱨᱩᱠᱚᱜ ᱦᱩᱭᱩᱜ ᱛᱟᱵᱚᱱᱟ, ᱢᱤᱫ ᱡᱚᱴᱚᱜ ᱦᱩᱭᱩᱜ ᱛᱟᱵᱚᱱᱟ, ᱢᱤᱫ ᱢᱚᱛᱚᱜ ᱦᱩᱭᱩᱜ ᱛᱟᱵᱚᱱᱟ᱾ ᱛᱮᱦᱮᱧ ᱡᱟᱹᱛᱤ ᱫᱷᱚᱨᱚᱢ ᱵᱟᱝ ᱧᱮᱞ ᱦᱩᱭᱩᱜ ᱛᱟᱵᱚᱱᱟ᱾ ᱚᱠᱚᱭ ᱠᱟᱱᱟᱭ ᱤᱥᱟᱹᱭ, ᱚᱠᱚᱭ ᱠᱟᱱᱟᱭ ᱵᱤᱸᱫᱤᱱ, ᱚᱠᱚᱭ ᱠᱟᱱᱟᱭ ᱫᱷᱟᱝᱜᱚᱲ, ᱚᱠᱚᱭ ᱠᱟᱱᱟᱭ ᱩᱨᱟᱣ, ᱥᱮ ᱚᱠᱚᱭ ᱠᱟᱱᱟᱭ ᱠᱩᱲᱢᱤ, ᱚᱠᱚᱭ ᱠᱟᱱᱟᱭ ᱢᱟᱦᱟᱛᱚ, ᱚᱠᱚᱭ ᱠᱟᱱᱟᱭ ᱵᱤᱵᱷᱤᱱᱱᱚ ᱨᱚᱠᱚᱢ ᱟᱹᱫᱤᱵᱟᱹᱥᱤ᱾ ᱱᱤᱛ ᱦᱚᱸ ᱢᱟᱱᱮ ᱟᱸᱫᱷᱟᱨ ᱨᱮ ᱢᱮᱱᱟᱜ ᱠᱚᱣᱟ, ᱵᱟᱠᱚ ᱵᱩᱡᱷᱟᱹᱣ ᱫᱟᱲᱮᱭᱟᱜ ᱠᱟᱱᱟ, ᱠᱷᱟᱹᱞᱤ ᱠᱚ ᱵᱟᱲᱟᱭ ᱠᱟᱱᱟ ᱞᱟᱹᱲᱦᱟᱹᱭ ᱱᱟᱠᱚ, ᱫᱟᱞ ᱠᱮᱫ ᱠᱚᱣᱟ ᱠᱚ, ᱞᱟᱜᱟᱭᱮᱫ ᱠᱚᱣᱟ ᱠᱚ, ᱡᱮᱨᱮᱲ ᱟᱠᱚ ᱠᱟᱱᱟ ᱠᱚ᱾ ᱢᱮᱱᱠᱷᱟᱱ ᱜᱷᱚᱴᱚᱱᱟ ᱚᱠᱟ ᱴᱷᱮᱡ ᱠᱷᱚᱡ ᱮᱛᱚᱦᱚᱵ ᱮᱱᱟ, ᱵᱩᱡᱷᱟᱹᱣ ᱥᱮ? ᱦᱮᱸ, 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 ᱦᱮᱸ᱾ ᱱᱚᱜᱼᱚ ᱱᱚᱣᱟ ᱡᱤᱱᱤᱥ ᱵᱟᱲᱟᱭ ᱞᱟᱹᱜᱤᱫ ᱛᱮ ᱠᱤᱱᱛᱩ ᱟᱭᱢᱟ ᱦᱚᱲ ᱱᱟᱦᱟᱜ ᱤᱧ ᱦᱚᱸᱠᱚ ᱯᱷᱳᱱ ᱠᱟᱣᱫᱤᱧ ᱜᱮᱭᱟ, ᱞᱟᱹᱭ ᱦᱚᱸᱧ ᱞᱟᱹᱭ ᱠᱟᱜ ᱠᱚᱜᱮᱭᱟ᱾ ᱛᱚ ᱤᱧᱟᱹᱜ ᱢᱚᱱᱮ ᱢᱮᱱᱮᱫ ᱠᱟᱱᱟ ᱟᱹᱰᱤ ᱟᱭᱢᱟ ᱦᱚᱲ ᱱᱤᱛ ᱦᱚᱸ ᱟᱸᱫᱷᱟᱨ ᱜᱮ ᱢᱮᱱᱟᱜ ᱠᱚᱣᱟ, ᱜᱷᱚᱴᱚᱱᱟ ᱚᱠᱟ ᱴᱷᱮᱡ ᱠᱷᱚᱡ ᱮᱛᱚᱦᱚᱵ ᱞᱮᱱᱟ, ᱱᱚᱣᱟ ᱫᱚ ᱟᱹᱰᱤ ᱛᱮᱫ ᱵᱟᱲᱟᱭ ᱡᱟᱹᱨᱩᱲᱤ ᱠᱟᱱᱟ᱾ ᱚᱱᱟ ᱠᱷᱟᱹᱛᱤᱨ ᱛᱮᱜᱮ ᱟᱢ ᱴᱷᱮᱡ ᱫᱚ ᱱᱟᱦᱟᱜ ᱯᱷᱳᱱ ᱫᱚ ᱦᱩᱭ ᱠᱟᱱᱟ, ᱵᱩᱡᱷᱟᱹᱣ ᱥᱮ? ᱦᱮᱸ᱾ ᱟᱥᱟᱢ ᱯᱚᱱᱚᱛ ᱨᱮ ᱡᱟᱦᱟᱸ ᱥᱮᱸᱜᱮᱞ ᱡᱩᱞᱩᱜ ᱠᱟᱱᱟ, ᱚᱱᱟ ᱥᱮᱸᱜᱮᱞ ᱚᱠᱟ ᱴᱷᱮᱡ ᱠᱷᱚᱡ ᱞᱟᱜᱟᱣ ᱞᱮᱱᱟ, ᱭᱟᱱᱤ ᱠᱤ ᱚᱠᱟ ᱴᱷᱮᱡ ᱠᱷᱚᱡ ᱮᱛᱚᱦᱚᱵ ᱞᱮᱱᱟ? ᱟᱵᱚ ᱱᱚᱣᱟ ᱵᱷᱟᱨᱚᱛ ᱫᱤᱥᱚᱢ ᱡᱟᱦᱟᱸ ᱛᱤᱱᱟᱹᱜ ᱥᱟᱱᱛᱟᱞ ᱢᱮᱱᱟᱜ ᱵᱚᱱᱟ, ᱛᱮᱦᱮᱧ ᱟᱹᱰᱤ ᱟᱭᱢᱟ ᱜᱟᱱ, ᱟᱹᱰᱤ ᱛᱮ ᱟᱭᱢᱟ ᱜᱟᱱ ᱦᱚᱲ ᱱᱤᱛ ᱦᱚᱸ ᱟᱸᱫᱷᱟᱨ ᱨᱮ ᱢᱮᱱᱟᱜ ᱵᱚᱱᱟ, ᱡᱮ ᱥᱚᱴᱷᱤᱠ ᱡᱤᱱᱤᱥ ᱪᱮᱫ ᱠᱟᱱᱟ ᱵᱟᱝᱵᱚᱱ ᱵᱟᱲᱟᱭ ᱟᱠᱟᱫᱼᱟ ᱥᱮ ᱵᱟᱝᱵᱚᱱ ᱵᱩᱡᱷᱟᱹᱣ ᱫᱟᱲᱮ ᱠᱟᱣᱫᱟ᱾ ᱟᱹᱰᱤ ᱟᱭᱢᱟ ᱜᱟᱱ ᱦᱚᱲ ᱠᱚᱱᱯᱷᱤᱭᱩᱡᱽ ᱨᱮ ᱢᱮᱱᱟᱜ ᱵᱚᱱᱟ᱾ ᱠᱷᱟᱹᱞᱤ ᱵᱚᱱ ᱧᱮᱞᱮᱫ ᱠᱟᱱᱟ ᱟᱥᱟᱢ ᱨᱮ ᱟᱵᱚᱨᱮᱱ ᱵᱚᱭᱦᱟ ᱠᱚ ᱞᱟᱜᱟᱭᱮᱫ ᱠᱚᱣᱟ, ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱡᱮᱨᱮᱫ ᱟᱠᱚ ᱠᱟᱱᱟ ᱠᱚ, ᱚᱲᱟᱜ ᱫᱩᱣᱟᱹᱨ ᱠᱚ ᱡᱩᱸᱰᱤᱭᱟᱜ ᱠᱟᱱᱟ, ᱢᱮᱨᱚᱢ᱾ ᱛᱚ ᱛᱤᱦᱤᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ ᱡᱮ ᱵᱚᱞᱮ ᱚᱱᱟ ᱡᱟᱦᱟᱸ ᱥᱮᱸᱜᱮᱞ ᱡᱩᱞ ᱮᱱᱟ, ᱡᱷᱟᱢᱮᱞᱟ ᱮᱛᱚᱦᱚᱵ ᱮᱱᱟ, ᱥᱟᱱᱟᱢ ᱠᱤᱪᱷᱩ ᱱᱚᱣᱟ ᱵᱷᱤᱰᱤᱭᱳ ᱨᱮ ᱟᱵᱚ ᱵᱟᱲᱟᱭ ᱧᱟᱢᱟᱵᱚᱱ ᱟᱨ ᱵᱩᱡᱷᱟᱹᱣ ᱧᱟᱢᱟᱵᱚᱱ ᱡᱮ ᱟᱥᱚᱞ ᱢᱟᱢᱞᱟ ᱟᱨ ᱜᱷᱚᱴᱚᱱᱟ ᱪᱮᱫ ᱠᱟᱱᱟ, ᱚᱠᱟ ᱴᱷᱮᱡ ᱠᱷᱚᱡ ᱮᱛᱚᱦᱚᱵ ᱞᱮᱱᱟ᱾ ᱟᱹᱰᱤ ᱟᱭᱢᱟ ᱜᱟᱱ ᱦᱚᱲ ᱠᱚᱱᱯᱷᱤᱭᱩᱡᱽ ᱨᱮ ᱢᱮᱱᱟᱜ ᱠᱚᱣᱟ᱾ ᱴᱷᱤᱠ ᱜᱮᱭᱟ, ᱛᱚ ᱚᱱᱟᱛᱤᱧ ᱢᱮᱱᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱵᱷᱤᱰᱤᱭᱳ ᱫᱚ ᱥᱮᱭᱟᱨ ᱛᱟᱵᱚᱱ ᱯᱮ᱾ ᱟᱨ ᱦᱮᱸ, ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱠᱮᱫ ᱜᱮᱭᱟ, ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱦᱩᱭᱩᱜ ᱞᱟᱹᱜᱤᱫ᱾ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ ᱡᱮ ᱵᱚᱞᱮ ᱟᱥᱟᱢ ᱨᱮ ᱡᱟᱦᱟᱸ ᱥᱮᱸᱜᱮᱞ ᱡᱩᱞᱩᱜ ᱠᱟᱱᱟ, ᱟᱥᱟᱢ ᱨᱮ ᱡᱟᱦᱟᱸ ᱫᱟᱞᱮᱫ ᱵᱚᱱᱟ ᱠᱚ, ᱛᱚᱞᱮᱫ ᱵᱚᱱᱟ ᱠᱚ, ᱛᱮᱦᱮᱧ ᱚᱱᱟ ᱮᱛᱚᱦᱚᱵ ᱮᱱᱟ ᱚᱠᱟ ᱠᱷᱚᱡ? ᱛᱮᱦᱮᱧ ᱩᱱᱟᱹᱜ ᱢᱟᱨᱟᱝ ᱠᱟᱴᱟ ᱠᱟᱴᱤ ᱢᱟᱨᱟ ᱢᱟᱨᱤ ᱛᱤᱱᱟᱹᱜ ᱜᱟᱱ ᱟᱵᱚ ᱥᱟᱶᱛᱮ ᱱᱚᱝᱠᱟ ᱥᱟᱥᱤᱛ ᱦᱩᱭᱱᱟ, ᱡᱟᱞᱟᱣ ᱠᱮᱫ ᱵᱚᱱᱟ ᱠᱚ, ᱠᱚᱪᱞᱚᱱ ᱠᱮᱫ ᱵᱚᱱᱟ ᱠᱚ, ᱟᱨ ᱱᱤᱛ ᱦᱚᱸ ᱪᱟᱞᱟᱜ ᱛᱮᱜᱮ ᱢᱮᱱᱟᱜᱼᱟ᱾ ᱢᱮᱱᱠᱷᱟᱱ ᱱᱚᱣᱟ ᱮᱛᱚᱦᱚᱵ ᱞᱮᱱᱟ ᱚᱠᱟ ᱠᱷᱚᱡ? ᱜᱟᱛᱮ ᱠᱚ ᱞᱟᱹᱭ ᱯᱮ ᱠᱟᱱᱟ, ᱱᱚᱣᱟ ᱡᱟᱦᱟᱸ ᱥᱮᱸᱜᱮᱞ ᱫᱷᱟᱨᱟᱣᱱᱟ, ᱟᱥᱚᱞᱮ ᱮᱠᱪᱩᱣᱟᱞᱤ ᱠᱟᱛᱷᱟ ᱫᱚ ᱦᱩᱭᱩᱜ ᱠᱟᱱᱟ, ᱱᱚᱣᱟ ᱨᱮᱱᱟᱜ ᱨᱟᱸᱜᱟᱣ ᱤᱫᱨᱤ ᱫᱚ ᱟᱹᱰᱤ ᱛᱮ ᱟᱭᱢᱟ ᱫᱤᱱ ᱞᱟᱦᱟ ᱠᱷᱚᱡ ᱢᱮᱱᱟᱜᱼᱟ᱾ ᱵᱟᱝᱢᱟ ᱱᱚᱝᱠᱟ ᱵᱟᱲᱟᱭ ᱟᱠᱟᱱᱟ ᱥᱮ ᱵᱟᱲᱟᱭᱚᱜ ᱠᱟᱱᱟ ᱥᱮ ᱞᱟᱹᱭᱮᱫ ᱠᱟᱱᱟ ᱠᱚ ᱡᱮ ᱵᱚᱞᱮ 1996 ᱥᱟᱞ ᱠᱷᱚᱡ ᱮᱛᱚᱦᱚᱵ ᱠᱟᱱᱟ ᱱᱚᱣᱟ ᱞᱟᱹᱲᱦᱟᱹᱭ ᱫᱚ᱾ ᱱᱤᱭᱟᱹ ᱱᱤᱭᱟᱹᱛᱮ ᱱᱚᱣᱟ ᱡᱟᱦᱟᱸ ᱦᱩᱭᱮᱱ 2026 ᱨᱮ, ᱱᱟᱦᱟᱜ ᱱᱚᱣᱟ ᱞᱟᱜᱟᱭ ᱠᱚᱢ ᱥᱮ ᱠᱚᱢ ᱯᱮ ᱯᱩᱱ ᱫᱚᱢ ᱜᱟᱱ ᱞᱟᱹᱲᱦᱟᱹᱭ ᱯᱟᱥᱮᱡ ᱦᱩᱭᱮᱱᱟ, ᱱᱚᱝᱠᱟ ᱠᱚ ᱞᱟᱹᱭ ᱦᱚᱪᱚᱭᱮᱫᱟ᱾ ᱛᱚᱵᱮ ᱱᱚᱣᱟ ᱡᱟᱦᱟᱸ ᱞᱟᱹᱲᱦᱟᱹᱭ ᱠᱟᱱᱟ, ᱟᱹᱰᱤ ᱢᱟᱨᱟᱝ ᱛᱮ ᱟᱹᱰᱤ ᱢᱟᱨᱟᱝ ᱞᱟᱹᱲᱦᱟᱹᱭ ᱠᱟᱱᱟ᱾ ᱛᱚᱵᱮ ᱱᱤᱭᱟᱹ ᱵᱟᱨ ᱨᱮᱱᱟᱜ ᱞᱟᱹᱲᱦᱟᱹᱭ ᱡᱟᱦᱟᱸ 2026 ᱨᱮᱱᱟᱜ ᱡᱟᱱᱩᱣᱟᱨᱤ ᱢᱟᱥ ᱨᱮᱱᱟᱜ, ᱚᱠᱟ ᱴᱷᱮᱡ ᱠᱷᱚᱡ ᱮᱛᱚᱦᱚᱵ ᱞᱮᱱᱟ, ᱛᱮᱦᱮᱧ ᱱᱚᱣᱟ ᱵᱚᱱ ᱵᱟᱲᱟᱭᱟ᱾ ᱟᱹᱰᱤ ᱟᱭᱢᱟ ᱜᱟᱱ ᱦᱚᱲ ᱠᱚᱱᱯᱷᱤᱭᱩᱡᱽ ᱨᱮ ᱢᱮᱱᱟᱜ ᱠᱚᱣᱟ, ᱵᱟᱝ ᱠᱚ ᱵᱟᱲᱟᱭᱟ ᱚᱠᱟ ᱠᱷᱚᱡ ᱞᱟᱹᱲᱦᱟᱹᱭ ᱮᱛᱚᱦᱚᱵ ᱮᱱᱟ, ᱥᱮᱸᱜᱮᱞ ᱚᱠᱟ ᱠᱷᱚᱡ ᱡᱩᱞ ᱮᱱᱟ᱾ ᱠᱷᱟᱹᱞᱤ ᱥᱳᱥᱟᱞ ᱢᱤᱰᱤᱭᱟ ᱨᱮᱵᱚᱱ ᱧᱮᱞᱮᱫ ᱠᱟᱱᱟ, ᱥᱮᱸᱜᱮᱞ ᱠᱚ ᱞᱟᱜᱟᱣᱟᱜ ᱠᱚᱣᱟ ᱚᱲᱟᱜ ᱨᱮ, ᱦᱚᱲ ᱠᱚ ᱫᱟᱞᱮᱫ ᱠᱚᱣᱟ, ᱦᱚᱲ ᱠᱚ ᱢᱟᱜ ᱮᱫ ᱠᱚᱣᱟ, ᱦᱚᱲ ᱠᱚ ᱛᱚᱞᱮᱫ ᱠᱚᱣᱟ᱾ ᱟᱹᱰᱤ ᱟᱭᱢᱟ ᱨᱚᱠᱚᱢ ᱱᱚᱝᱠᱟᱱᱟᱜ ᱪᱤᱛᱟᱹᱨ ᱥᱮ ᱠᱞᱤᱯ ᱠᱚᱵᱚᱱ ᱧᱮᱞ ᱵᱟᱲᱟ ᱟᱠᱟᱫᱟ᱾ ᱢᱮᱱᱠᱷᱟᱱ ᱢᱮᱱ ᱢᱩᱫᱽᱫᱟ, ᱢᱮᱱ ᱜᱷᱚᱴᱱᱟ ᱪᱮᱫ ᱠᱟᱱᱟ, ᱢᱮᱱ ᱚᱠᱟ ᱡᱟᱭᱜᱟ ᱠᱷᱚᱡ ᱪᱮᱫ ᱞᱮᱠᱟᱛᱮ ᱥᱨᱤᱥᱴᱤ ᱞᱮᱱᱟ ᱚᱱᱟ ᱡᱷᱟᱢᱮᱞᱟ, ᱪᱮᱫᱟᱜ ᱢᱮᱪᱚᱜ ᱠᱚ ᱨᱟᱸᱜᱟᱣ ᱮᱱᱟ, ᱪᱮᱫᱟᱜ ᱦᱚᱲ ᱠᱚ ᱨᱟᱸᱜᱟᱣ ᱮᱱᱟ, ᱪᱮᱫᱟᱜ ᱠᱚ ᱛᱟᱯᱟᱢ ᱮᱱᱟ, ᱪᱮᱫᱟᱜ ᱠᱚ ᱠᱟᱹᱡᱤᱭᱟᱹᱭᱮᱱᱟ, ᱚᱱᱟ ᱛᱟᱭᱚᱢ ᱥᱮᱸᱜᱮᱞ ᱦᱚᱸ ᱡᱩᱸᱰᱤᱭᱟᱫᱟ ᱠᱚ᱾ ᱟᱹᱰᱤ ᱢᱟᱨᱟᱝ ᱱᱚᱰᱮ ᱠᱟᱹᱦᱱᱤ ᱢᱮᱱᱟᱜᱼᱟ᱾ ᱛᱚ ᱱᱚᱣᱟ ᱵᱷᱤᱰᱤᱭᱳ ᱢᱩᱪᱟᱹᱫ ᱦᱟᱹᱵᱤᱡ ᱯᱮ ᱧᱮᱞ ᱞᱮᱠᱷᱟᱡ, ᱮᱱᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱥᱟᱹᱨᱤ ᱜᱷᱚᱴᱱᱟ ᱟᱨ ᱢᱟᱢᱞᱟ ᱪᱮᱫ ᱠᱟᱱᱟ ᱠᱟᱹᱨᱤᱜᱟᱸᱣ ᱟᱛᱳ ᱨᱮ᱾ ᱴᱷᱤᱠ ᱜᱮᱭᱟ, ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ, ᱡᱟᱹᱥᱛᱤ ᱵᱟᱝ ᱵᱟᱠᱣᱟᱥ ᱠᱟᱛᱮ, ᱡᱟᱦᱟᱸ ᱠᱚᱞ ᱨᱮᱠᱚᱨᱰᱤᱝ ᱠᱟᱱᱟ, ᱠᱟᱹᱨᱤᱜᱟᱸᱣ ᱟᱥᱮ ᱯᱟᱥᱮ ᱴᱚᱞᱟ ᱨᱮᱱ ᱡᱟᱦᱟᱸᱭ ᱜᱚᱝᱠᱮ ᱠᱟᱱᱟᱭ, ᱫᱟᱫᱟ ᱵᱚᱱ ᱢᱮᱱ ᱫᱟᱲᱮᱭᱟᱜᱼᱟ, ᱩᱱᱤ ᱥᱟᱶᱛᱮ ᱨᱚᱯᱚᱲ ᱟᱠᱟᱱᱟᱹᱧ᱾ ᱩᱱᱤ ᱜᱮ ᱥᱟᱱᱟᱢ ᱠᱤᱪᱷᱩ ᱵᱤᱥᱛᱟᱨ ᱵᱷᱟᱵᱮ ᱠᱷᱩᱞᱟᱹᱭ ᱞᱟᱹᱭ ᱟᱵᱚᱱᱟ ᱟᱨᱮ ᱵᱟᱲᱟᱭ ᱦᱚᱪᱚ ᱟᱠᱟᱫ ᱵᱚᱱᱟᱭ᱾ ᱟᱨ ᱟᱸᱡᱚᱢ ᱛᱟᱵᱚᱱ ᱯᱮ ᱢᱚᱱ ᱫᱤᱭᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱛᱚ ᱪᱚᱞᱚ ᱮᱱᱠᱷᱟᱱ ᱩᱱᱤᱭᱟᱜ ᱠᱟᱛᱷᱟ ᱵᱚᱱ ᱟᱸᱡᱚᱢ ᱯᱟᱦᱟᱞ ᱠᱟᱜ ᱜᱮ, ᱚᱱᱟ ᱛᱟᱭᱚᱢ ᱵᱚᱱ ᱠᱟᱛᱷᱟᱜ ᱠᱟᱱᱟ᱾ ᱴᱷᱤᱠ ᱜᱮᱭᱟ᱾ ᱢᱮᱱᱫᱟᱹᱧ, ᱚᱠᱟ ᱠᱷᱚᱱ ᱨᱚᱲᱮᱫ ᱠᱟᱱᱟ? ᱜᱳᱣᱨᱤᱱᱚᱜᱚᱨ, ᱠᱟᱹᱨᱤᱜᱟᱸᱣ ᱜᱳᱣᱨᱤᱱᱚᱜᱚᱨ ᱠᱷᱚᱡ᱾ ᱚ, ᱠᱚᱠᱲᱟᱡᱷᱟᱲ ᱜᱮ? ᱦᱮᱸ? ᱠᱚᱠᱲᱟᱡᱷᱟᱲ ᱜᱮ? ᱦᱮᱸ, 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 ᱠᱚᱠᱲᱟᱡᱷᱟᱲ᱾ ᱚ, ᱟᱪᱪᱷᱟ, ᱟᱪᱪᱷᱟ᱾ ᱡᱚᱦᱟᱨ ᱜᱮ ᱫᱟ, ᱱᱟᱯᱟᱭ ᱜᱮ? ᱦᱮᱸ, ᱢᱟ, ᱦᱮᱸ, ᱡᱚᱦᱟᱨ ᱜᱮ᱾ ᱛᱚ, ᱟᱢ ᱫᱚ ᱚᱠᱟᱢ ᱯᱷᱳᱱ ᱠᱟᱫᱟ? ᱚ, ᱤᱧ ᱫᱚ ᱱᱟ ᱵᱟᱝᱜᱟᱞ ᱯᱚᱱᱚᱛ ᱨᱮᱱ ᱠᱟᱹᱱᱟᱹᱧ, ᱵᱩᱡᱷᱟᱹᱣ ᱥᱮ? ᱵᱟᱝᱜᱟᱞ ᱤᱭᱟᱹ? ᱦᱮᱸ, ᱵᱟᱝᱜᱟᱞ ᱯᱚᱱᱚᱛ ᱨᱮᱱ ᱠᱟᱹᱱᱟᱹᱧ᱾ ᱵᱩᱡᱷᱟᱹᱣ ᱥᱮ? ᱚ, ᱥᱮ ᱚᱱᱮ ᱛᱷᱚᱲᱟ ᱞᱟᱦᱟ ᱧᱚᱜ ᱮᱢ ᱯᱷᱳᱱ ᱞᱮᱫ, ᱚᱸᱰᱮ ᱞᱟᱝ ᱜᱟᱞᱢᱟᱨᱟᱣ ᱧᱚᱜ ᱞᱮᱱ? ᱦᱮᱸ, ᱦᱮᱸ, ᱦᱮᱸ᱾ ᱟᱪᱪᱷᱟ, ᱟᱪᱪᱷᱟ᱾ ᱠᱟᱛᱷᱟ ᱫᱚ ᱦᱩᱭᱩᱜ ᱠᱟᱱᱟ, ᱟᱯᱮ ᱚᱱᱟ ᱴᱚᱞᱟ ᱨᱮ ᱡᱟᱦᱟᱸ ᱥᱮᱸᱜᱮᱞ ᱡᱩᱞᱩᱜ ᱠᱟᱱᱟ, ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞ ᱟᱠᱟᱱ ᱛᱟᱯᱮᱭᱟ, ᱡᱟᱦᱟᱸ ᱫᱩᱨᱜᱷᱚᱴᱚᱱᱟ ᱟᱯᱮ ᱪᱮᱛᱟᱱ ᱜᱷᱚᱴᱟᱣ ᱟᱠᱟᱱᱟ, ᱱᱚᱣᱟ ᱡᱤᱱᱤᱥ ᱛᱷᱚᱲᱟ ᱜᱟᱱ ᱠᱩᱞᱤ ᱵᱩᱡᱷᱟᱹᱣ ᱞᱟᱹᱜᱤᱫ ᱜᱮ ᱱᱟᱦᱟᱜ ᱱᱚᱣᱟᱧ ᱯᱷᱳᱱ ᱫᱚ ᱦᱩᱭ ᱠᱟᱱᱟ᱾ ᱠᱟᱨᱚᱱ ᱪᱮᱫᱟᱜ ᱥᱮ ᱥᱳᱥᱟᱞ ᱢᱤᱰᱤᱭᱟ ᱛᱟᱞᱟᱛᱮ ᱟᱹᱰᱤ ᱟᱭᱢᱟ ᱜᱟᱱ ᱦᱚᱲ ᱱᱤᱛᱚᱝ ᱟᱸᱫᱷᱟ ᱨᱮ ᱢᱮᱱᱟᱜ ᱠᱚᱣᱟ᱾ ᱡᱤᱱᱤᱥ ᱜᱷᱚᱴᱚᱱᱟ, ᱟᱥᱚᱞᱮ ᱮᱠᱪᱩᱭᱟᱞᱤ ᱜᱷᱚᱴᱚᱱᱟ ᱪᱮᱫ ᱞᱮᱠᱟᱛᱮ ᱜᱷᱚᱴᱟᱣ ᱮᱱᱟ, ᱚᱠᱟ ᱴᱷᱮᱱ ᱠᱷᱚᱱ ᱮᱛᱚᱦᱚᱵ ᱮᱱᱟ, ᱠᱟᱛᱷᱟ ᱫᱚ ᱱᱚᱝᱠᱟ ᱠᱟᱱᱟ, ᱵᱩᱡᱷᱟᱹᱣ ᱥᱮ? ᱦᱮᱸ, ᱦᱮᱸ᱾ ᱱᱤᱛ ᱦᱚᱸ ᱢᱟᱱᱮ ᱟᱸᱫᱷᱟ ᱨᱮ ᱢᱮᱱᱟᱜ ᱠᱚᱣᱟ, ᱵᱟᱠᱚ ᱵᱩᱡᱷᱟᱹᱣ ᱫᱟᱲᱮᱭᱟᱜ ᱠᱟᱱᱟ, ᱠᱷᱟᱹᱞᱤ ᱠᱚ ᱵᱟᱲᱟᱭ ᱠᱟᱱᱟ ᱞᱟᱹᱲᱦᱟᱹᱭ ᱱᱟᱠᱚ, ᱫᱟᱞ ᱠᱮᱫ ᱠᱚᱣᱟ ᱠᱚ, ᱞᱟᱜᱟᱭᱮᱫ ᱠᱚᱣᱟ ᱠᱚ, ᱡᱮᱨᱮᱫ ᱟᱠᱚ ᱠᱟᱱᱟ ᱠᱚ, ᱢᱮᱱᱠᱷᱟᱱ ᱜᱷᱚᱴᱚᱱᱟ ᱚᱠᱟ ᱴᱷᱮᱱ ᱠᱷᱚᱱ ᱮᱛᱚᱦᱚᱵ ᱮᱱᱟ, ᱵᱩᱡᱷᱟᱹᱣ ᱥᱮ? ᱦᱮᱸ, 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 ᱦᱮᱸ᱾ ᱱᱚᱜᱼᱚ ᱱᱚᱣᱟ ᱡᱤᱱᱤᱥ ᱵᱟᱲᱟᱭ ᱞᱟᱹᱜᱤᱫ ᱛᱮ ᱠᱤᱱᱛᱩ ᱟᱭᱢᱟ ᱦᱚᱲ ᱱᱟᱦᱟᱜ ᱤᱧ ᱦᱚᱸᱠᱚ ᱯᱷᱳᱱ ᱠᱟᱣᱫᱤᱧ ᱜᱮᱭᱟ, ᱞᱟᱹᱭ ᱦᱚᱸᱧ ᱞᱟᱹᱭ ᱠᱟᱜ ᱠᱚᱜᱮᱭᱟ᱾ ᱛᱚ ᱤᱧᱟᱹᱜ ᱢᱚᱱᱮ ᱢᱮᱱᱮᱫ ᱠᱟᱱᱟ ᱟᱹᱰᱤ ᱟᱭᱢᱟ ᱦᱚᱲ ᱱᱤᱛ ᱦᱚᱸ ᱟᱸᱫᱷᱟ ᱨᱮᱜᱮ ᱢᱮᱱᱟᱜ ᱠᱚᱣᱟ, ᱜᱷᱚᱴᱚᱱᱟ ᱚᱠᱟ ᱴᱷᱮᱱ ᱠᱷᱚᱱ ᱮᱛᱚᱦᱚᱵ ᱞᱮᱱᱟ, ᱱᱚᱣᱟ ᱫᱚ ᱟᱹᱰᱤ ᱛᱮᱫ ᱵᱟᱲᱟᱭ ᱡᱟᱹᱨᱩᱲᱤ ᱠᱟᱱᱟ᱾ ᱚᱱᱟ ᱠᱷᱟᱹᱛᱤᱨ ᱛᱮᱜᱮ ᱟᱢ ᱴᱷᱮᱱ ᱫᱚ ᱱᱟᱦᱟᱜ ᱯᱷᱳᱱ ᱫᱚ ᱦᱩᱭ ᱠᱟᱱᱟ, ᱵᱩᱡᱷᱟᱹᱣ ᱥᱮ? ᱦᱮᱸ, ᱦᱮᱸ᱾ ᱟᱫᱚ ᱫᱟ ᱞᱟᱹᱭ ᱢᱮᱥᱮ, ᱟᱯᱮ ᱚᱸᱰᱮ ᱡᱟᱦᱟᱸ 19 ᱛᱟᱹᱨᱤᱠᱷ ᱨᱮ ᱜᱷᱚᱴᱚᱱᱟᱴᱟᱜ ᱜᱷᱚᱴᱟᱣ ᱮᱱᱟ, ᱛᱚ ᱚᱱᱟ ᱜᱷᱚᱴᱚᱱᱟ, ᱟᱯᱮ ᱚᱸᱰᱮ ᱡᱮᱴᱟ 19 ᱛᱟᱹᱨᱤᱠᱷ ᱜᱷᱚᱴᱚᱱᱟ ᱜᱷᱚᱴᱟᱣ ᱮᱱᱟ, ᱛᱚ ᱚᱱᱟ ᱮᱛᱚᱦᱚᱵ ᱚᱠᱟ ᱠᱷᱚᱱ ᱦᱩᱭ ᱞᱮᱱᱟ, ᱛᱷᱚᱲᱟᱢ ᱞᱟᱹᱭᱟ? ᱦᱮᱸ, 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 ᱟᱸᱡᱚᱢ ᱢᱮ ᱱᱟᱦᱟᱜ, ᱦᱮᱸ, ᱞᱟᱹᱭ ᱢᱮ᱾ ᱟᱸᱡᱚᱢ ᱢᱮ ᱱᱟᱦᱟᱜ, ᱟᱸᱡᱚᱢ ᱤᱫᱤ ᱢᱮ ᱟᱨ ᱠᱷᱟᱹᱞᱤ ᱟᱛᱮᱱ ᱤᱫᱤ ᱢᱮ, ᱦᱮᱸ᱾ ᱴᱷᱤᱠ, ᱴᱷᱤᱠ, ᱴᱷᱤᱠ᱾ ᱟᱨ ᱡᱩᱫᱤ ᱚᱠᱟ ᱴᱷᱮᱱ ᱵᱟᱢ ᱟᱸᱡᱚᱢ ᱛᱤᱭᱳᱜᱟ ᱱᱟᱦᱟᱜ, ᱚᱱᱟ ᱫᱚ ᱠᱩᱞᱤ ᱫᱚᱦᱲᱟᱭᱤᱧ ᱢᱮ, ᱦᱮᱸ᱾ ᱴᱷᱤᱠ ᱜᱮᱭᱟ, ᱴᱷᱤᱠ ᱜᱮᱭᱟ, ᱟᱢ ᱞᱟᱹᱭ ᱢᱮᱥᱮ, ᱮᱠᱵᱟᱨ ᱢᱚᱡᱽ ᱛᱮ ᱫᱤᱥᱟᱹ ᱫᱤᱥᱟᱹ ᱛᱮᱢ ᱞᱟᱹᱭᱟ, ᱫᱤᱥᱚᱢ ᱦᱚᱲ ᱱᱚᱣᱟ ᱠᱚ ᱟᱸᱡᱚᱢᱟ ᱱᱟᱦᱟᱜ᱾ ᱦᱮᱸ, ᱦᱮᱸ᱾ ᱛᱚ ᱱᱚᱝᱠᱟ ᱠᱟᱱᱟ ᱜᱷᱚᱴᱚᱱᱟ ᱫᱚ, ᱤᱧ ᱫᱚ ᱟᱞᱮ ᱫᱚ ᱥᱟᱠᱨᱟᱛ ᱛᱟᱦᱮᱸ ᱠᱟᱱ ᱛᱟᱞᱮᱭᱟ ᱥᱚᱨᱦᱟᱭ ᱨᱮᱭᱟᱜ᱾ ᱟᱪᱪᱷᱟ᱾ ᱛᱚ ᱱᱚᱛᱮ ᱢᱟ ᱚᱱᱮ ᱫᱤᱥᱚᱢ ᱥᱚᱨᱦᱟᱭ ᱡᱮ ᱦᱮᱸ, ᱛᱚ ᱠᱟᱹᱨᱤᱜᱟᱸᱣ ᱟᱹᱛᱩ ᱨᱮᱱᱟᱜ ᱥᱟᱠᱨᱟᱛ ᱛᱟᱦᱮᱸ ᱠᱟᱱᱟ ᱛᱚ? ᱦᱮᱸ, ᱦᱮᱸ, ᱟᱞᱮ ᱱᱚᱛᱮ ᱫᱚ ᱢᱟᱱᱮ ᱡᱮ ᱜᱚᱴᱟ ᱴᱷᱮᱱ ᱜᱮ ᱢᱟᱱᱮ ᱡᱮ ᱥᱟᱠᱨᱟᱛ ᱛᱟᱦᱮᱸ ᱠᱟᱱᱟ᱾ ᱟᱪᱪᱷᱟ, ᱦᱮᱸ᱾ ᱟᱞᱮ ᱢᱟ ᱱᱚᱛᱮ ᱢᱟ ᱢᱟᱱᱮ ᱢᱤᱫ ᱛᱮᱜᱮ ᱞᱮ ᱥᱚᱨᱦᱟᱭᱚᱜ ᱠᱟᱱᱟ ᱵᱟᱝ? ᱦᱮᱸ, ᱦᱮᱸ᱾ ᱦᱮᱸ, ᱛᱚ ᱥᱚᱨᱦᱟᱭ ᱦᱤᱞᱳᱜ ᱫᱚ ᱥᱟᱠᱨᱟᱛ ᱫᱤᱱ ᱛᱟᱦᱮᱸ ᱠᱟᱱᱟ, ᱥᱳᱢᱵᱟᱨ ᱟᱹᱭᱩᱵ ᱫᱚ᱾ ᱦᱮᱸ, ᱦᱮᱸ᱾ ᱛᱚ ᱱᱚᱜᱼᱚᱭ ᱤᱧ ᱫᱚᱧ ᱤᱭᱟᱹ ᱠᱷᱚᱱᱤᱧ ᱨᱚᱲ ᱮᱫᱟ, ᱚᱱᱟ ᱜᱳᱣᱨᱤᱱᱚᱜᱚᱨ ᱠᱟᱹᱱᱟᱹᱧ᱾ ᱛᱚ ᱠᱟᱹᱨᱤᱜᱟᱸᱣ ᱠᱚ ᱢᱮᱛᱟᱜᱼᱟ, ᱢᱤᱫᱴᱮᱡ ᱵᱟᱡᱟᱨ ᱢᱮᱱᱟᱜᱼᱟ, ᱠᱟᱹᱨᱤᱜᱟᱸᱣ ᱢᱤᱫᱴᱮᱡ ᱵᱟᱡᱟᱨ ᱜᱮ ᱠᱟᱹᱨᱤᱜᱟᱸᱣ ᱠᱚ ᱧᱩᱛᱩᱢ ᱠᱟᱫᱟ᱾ ᱟᱨ ᱚᱱᱟ ᱵᱟᱡᱟᱨ ᱠᱷᱚᱡ, ᱚᱱᱟ ᱵᱟᱡᱟᱨ ᱥᱩᱨ ᱥᱩᱨ ᱛᱮᱫᱚ ᱦᱚᱲ ᱢᱮᱱᱟᱜ ᱠᱚᱣᱟ, ᱚᱱᱟ ᱫᱚ ᱦᱩᱭᱱᱟ ᱠᱟᱹᱨᱤᱜᱟᱸᱣ ᱴᱚᱞᱟ᱾ ᱟᱨ ᱟᱞᱮ ᱫᱚ ᱚᱱᱟ ᱠᱟᱹᱨᱤᱜᱟᱸᱣ ᱠᱷᱚᱡ, ᱵᱟᱡᱟᱨ ᱠᱷᱚᱡ ᱯᱚᱪᱷᱤᱢ ᱨᱮ ᱟᱞᱮ ᱫᱚ ᱜᱳᱣᱨᱤᱱᱚᱜᱚᱨ ᱴᱚᱞᱟ᱾ ᱦᱮᱸ᱾ ᱦᱮᱸ, ᱜᱳᱣᱨᱤᱱᱚᱜᱚᱨ ᱢᱟᱱᱮ ᱥᱮᱸᱜᱮᱞ ᱫᱚ ᱡᱮᱨᱮᱫ ᱠᱟᱱᱟ ᱮᱠᱪᱩᱭᱟᱞᱤ ᱚᱠᱟᱨᱮ? ᱟᱯᱮ ᱴᱚᱞᱟ ᱨᱮᱜᱮ ᱥᱮ ᱚᱠᱟᱨᱮ? ᱟᱯᱮ ᱟᱥᱮ ᱯᱟᱥᱮ ᱨᱮ? ᱦᱟᱯᱮ ᱱᱟᱦᱟᱜ ᱤᱧ ᱞᱟᱹᱭᱟᱢ ᱠᱟᱹᱱᱟᱹᱧ ᱦᱟᱸᱜ, ᱦᱮᱸ᱾ ᱞᱟᱹᱭᱟᱢ ᱠᱟᱹᱱᱟᱹᱧ ᱱᱟᱦᱟᱜ᱾ ᱛᱚ ᱚᱱᱟ ᱠᱟᱹᱨᱤᱜᱟᱸᱣ ᱠᱷᱚᱡ ᱯᱚᱪᱷᱤᱢ ᱛᱮ ᱟᱨ ᱚᱱᱟ ᱜᱳᱣᱨᱤᱱᱚᱜᱚᱨ ᱟᱞᱮ ᱴᱚᱞᱟ ᱠᱷᱚᱡ ᱯᱩᱨᱩᱵ ᱛᱮ ᱢᱤᱫᱴᱮᱡ ᱰᱟᱦᱟᱨ ᱢᱮᱱᱟᱜᱼᱟ, ᱚᱱᱟ ᱱᱮᱥᱱᱮᱞ ᱦᱟᱭᱣᱮ ᱠᱷᱚᱡ ᱩᱛᱛᱚᱨ ᱥᱮᱫ ᱪᱟᱞᱟᱣ, ᱚᱱᱟ ᱰᱟᱦᱟᱨ ᱫᱚ ᱵᱚᱞᱚ ᱠᱟᱱᱟ᱾ ᱟᱪᱪᱷᱟ᱾ ᱦᱮᱸ, ᱛᱚ ᱠᱟᱹᱨᱤᱜᱟᱸᱣ ᱴᱚᱞᱟ ᱠᱷᱚᱡ ᱯᱚᱪᱷᱤᱢ, ᱟᱞᱮ ᱜᱳᱣᱨᱤᱱᱚᱜᱚᱨ ᱴᱚᱞᱟ ᱠᱷᱚᱡ ᱯᱩᱨᱩᱵ ᱛᱮ᱾ ᱦᱮᱸ᱾ ᱟᱪᱪᱷᱟ, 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 ᱦᱮᱸ᱾ ᱚᱱᱟ ᱫᱚ ᱢᱟᱱᱮ ᱟᱞᱮᱭᱟᱜ ᱩᱱᱠᱩ ᱠᱟᱹᱨᱤᱜᱟᱸᱣ ᱨᱮᱱ ᱦᱚᱲᱟᱜ ᱵᱟᱹᱭᱦᱟᱹᱲ ᱟᱨ ᱟᱞᱮᱭᱟᱜ ᱵᱟᱹᱭᱦᱟᱹᱲ, ᱚᱱᱟ ᱢᱩᱪᱟᱹᱫ ᱢᱩᱪᱟᱹᱫ ᱛᱮ ᱚᱱᱟ ᱫᱚ ᱛᱟᱞᱟ ᱛᱟᱞᱟᱛᱮ ᱚᱱᱟ ᱠᱩᱞᱦᱤ ᱫᱚ ᱢᱟᱱᱮ ᱱᱮᱥᱱᱮᱞ ᱦᱟᱭ ᱨᱳᱰ ᱠᱷᱚᱡ ᱢᱟᱱᱮ ᱦᱟᱱᱛᱮ ᱩᱛᱛᱚᱨ ᱥᱮᱫ ᱪᱟᱞᱟᱣ ᱠᱟᱱᱟ᱾ ᱟᱪᱪᱷᱟ, ᱟᱪᱪᱷᱟ, ᱴᱷᱤᱠ, ᱴᱷᱤᱠ᱾ ᱛᱟᱨᱯᱚᱨ? ᱛᱚᱵᱮ ᱚᱱᱟ ᱫᱚ ᱡᱮ ᱢᱮᱴᱮᱞ ᱠᱚ ᱜᱤᱰᱤ ᱠᱟᱫᱟ, ᱵᱟᱠᱚ ᱯᱤᱪ ᱠᱟᱫᱟ ᱯᱤᱪ ᱫᱚ᱾ ᱛᱚ ᱟᱞᱮ ᱴᱚᱞᱟ ᱨᱮᱱ ᱦᱚᱲ ᱫᱚ ᱤᱱ ᱦᱤᱞᱳᱜ ᱫᱚ ᱟᱹᱭᱩᱵ ᱥᱮᱫ ᱫᱚ ᱚᱱᱟ ᱟᱞᱮ ᱴᱚᱞᱟ ᱨᱮ ᱚᱱᱟ ᱯᱩᱨᱩᱵ ᱱᱟᱠᱷᱟ ᱨᱮ ᱚᱱᱟ ᱟᱞᱮᱭᱟᱜ ᱤᱭᱟᱹ ᱨᱮᱜᱮ ᱦᱟᱥᱟ ᱡᱚᱢᱤ ᱨᱮᱜᱮ ᱚᱱᱟ ᱵᱮᱡᱷᱟ ᱠᱚ ᱛᱩᱧᱮᱫ ᱛᱟᱦᱮᱸᱫ᱾ ᱟᱪᱪᱷᱟ, ᱵᱮᱡᱷᱟ ᱠᱚ ᱛᱩᱧᱮᱫ ᱛᱟᱦᱮᱱᱟ᱾ ᱦᱮᱸ, ᱵᱮᱡᱷᱟ ᱠᱚ ᱛᱩᱧᱮᱫ ᱛᱟᱦᱮᱸᱫ᱾ ᱱᱚᱣᱟ ᱡᱟᱦᱟᱸᱢ ᱞᱟᱹᱭᱮᱫ ᱠᱟᱱ ᱫᱚ 14 ᱛᱟᱹᱨᱤᱠᱷ ᱨᱮᱱᱟᱜ ᱜᱷᱚᱴᱚᱱᱟ, ᱵᱟᱝ? ᱵᱟᱝ, ᱵᱟᱝ, ᱚᱱᱮ ᱡᱮ ᱥᱟᱠᱨᱟᱛ ᱦᱤᱞᱳᱜ ᱨᱮᱭᱟᱜ᱾ ᱥᱟᱠᱨᱟᱛ ᱫᱚ ᱚᱠᱟ ᱦᱤᱞᱳᱜ ᱯᱟᱲᱟᱣ ᱞᱮᱱ ᱛᱟᱯᱮᱭᱟ? ᱥᱳᱢᱵᱟᱨ, ᱥᱳᱢᱵᱟᱨ᱾ 19 ᱛᱟᱹᱨᱤᱠᱷ᱾ ᱵᱟᱝ, 19 ᱛᱟᱹᱨᱤᱠᱷ᱾ 19 ᱛᱟᱹᱨᱤᱠᱷ? ᱦᱳᱭ, ᱢᱟᱱᱮ ᱡᱮ 14 ᱛᱟᱹᱨᱤᱠᱷ ᱢᱟᱱᱮ ᱩᱢ ᱠᱟᱫᱟ ᱵᱟᱝ? 14 ᱛᱟᱹᱨᱤᱠᱷ ᱦᱮᱸ, 14 ᱛᱟᱹᱨᱤᱠᱷ, ᱦᱮᱸ, ᱦᱮᱸ᱾ 14 ᱛᱟᱹᱨᱤᱠᱷ ᱢᱟᱱᱮ ᱩᱢ ᱟᱠᱟᱱ᱾ 16, 17, 18, 19, 20᱾ ᱦᱮᱸ, ᱦᱮᱸ, ᱥᱟᱠᱨᱟᱛ ᱫᱚ 19 ᱛᱟᱹᱨᱤᱠᱷ ᱯᱟᱲᱟᱜᱼᱟ᱾ ᱦᱮᱸ, ᱛᱚ, 19 ᱛᱟᱹᱨᱤᱠᱷ, ᱦᱮᱸ, ᱚᱱᱟ ᱫᱚ, ᱟᱫᱚ ᱱᱚᱣᱟ ᱫᱚ 19 ᱛᱟᱹᱨᱤᱠᱷ ᱨᱮᱭᱟᱜ ᱟᱹᱭᱩᱵ ᱨᱮᱭᱟᱜ ᱚᱱᱟ ᱮᱦᱚᱵ ᱜᱷᱚᱴᱚᱱᱟᱧ ᱞᱟᱹᱭᱫᱟ, ᱦᱮᱸ? ᱟᱪᱪᱷᱟ, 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 ᱦᱮᱸ᱾ ᱛᱚᱵᱮ ᱠᱷᱟᱱ ᱫᱚ ᱟᱞᱮ ᱴᱷᱮᱱ ᱨᱮᱫᱚ ᱚᱱᱟ ᱟᱞᱮᱭᱟᱜ ᱚᱱᱟ ᱦᱟᱥᱟ ᱡᱚᱢᱤ ᱨᱮᱜᱮ ᱚᱱᱛᱮ ᱨᱮᱜᱮ ᱵᱮᱡᱷᱟ ᱠᱚ ᱛᱩᱧᱮᱫ ᱛᱟᱦᱮᱸᱫ᱾ ᱛᱚ ᱚᱱᱮ ᱰᱟᱦᱟᱨ ᱪᱟᱞᱟᱣ ᱠᱟᱱ ᱩᱛᱟᱹᱨ ᱥᱮ ᱚᱱᱟ ᱰᱟᱦᱟᱨ ᱠᱷᱚᱱ ᱫᱚ ᱯᱚᱪᱷᱤᱢ ᱢᱮ ᱟᱨ ᱚᱱᱛᱮ ᱨᱮ ᱵᱮᱡᱷᱟ ᱠᱚ ᱛᱩᱧᱮᱫ ᱛᱟᱦᱮᱸᱫ᱾ ᱛᱚ ᱚᱱᱮ ᱛᱚ ᱠᱟᱹᱨᱤᱜᱟᱸᱣ ᱴᱚᱞᱟ ᱨᱮᱠᱚ ᱚᱱᱛᱮ ᱨᱮᱠᱚ ᱚᱱᱟ ᱰᱟᱦᱟᱨ ᱠᱷᱚᱱ ᱯᱩᱨᱩᱵ ᱨᱮᱢᱟ ᱠᱟᱹᱨᱤᱜᱟᱸᱣ ᱴᱚᱞᱟ ᱢᱮᱱᱟᱜᱼᱟ᱾ ᱦᱮᱸ᱾ ᱛᱚᱵᱮ ᱚᱱᱟ ᱠᱟᱹᱨᱤᱜᱟᱸᱣ ᱴᱚᱞᱟ ᱨᱮᱱ ᱦᱚᱲ ᱫᱚᱠᱚ ᱦᱚᱦᱚ ᱠᱮᱫᱟ, "ᱰᱟᱝᱨᱟ ᱠᱩᱢᱵᱽᱲᱩ, ᱰᱟᱝᱨᱟ ᱠᱩᱢᱵᱽᱲᱩ, ᱰᱟᱝᱨᱟ ᱠᱩᱢᱵᱽᱲᱩ" ᱚᱱᱠᱟ, ᱟᱨ ᱦᱚᱦᱚ ᱠᱮᱫᱟ ᱠᱚ ᱟᱨ ᱠᱚ ᱯᱷᱳᱱ ᱠᱮᱫᱟ, ᱢᱟᱱᱮ ᱱᱮᱛᱟᱨ ᱢᱟᱱᱮ ᱯᱷᱳᱱ ᱛᱮ ᱡᱳᱜᱟᱡᱳᱜᱽ ᱛᱚ᱾ ᱦᱮᱸ, ᱦᱮᱸ᱾ ᱟᱫᱚ ᱟᱞᱮ ᱴᱚᱞᱟ ᱨᱮᱱ ᱦᱚᱲ ᱴᱷᱮᱱ ᱠᱚ ᱯᱷᱳᱱ ᱠᱮᱫᱟ, ᱵᱚᱞᱮ, "ᱰᱟᱝᱨᱟ ᱠᱩᱢᱵᱽᱲᱩ, ᱟᱞᱮ ᱴᱚᱞᱟ ᱨᱮᱱ ᱰᱟᱝᱨᱟ ᱠᱚ ᱠᱩᱢᱵᱽᱲᱩᱜ ᱠᱟᱱ ᱛᱟᱞᱮᱭᱟ, ᱢᱟ ᱚᱱᱛᱮ ᱧᱤᱨ ᱠᱚᱜ ᱯᱮ᱾" ᱛᱚ ᱟᱞᱮ ᱚᱱᱟ ᱰᱟᱦᱟᱨ ᱦᱟᱱᱛᱮ ᱩᱛᱛᱚᱨ ᱱᱟᱠᱷᱟ ᱠᱷᱚᱱ ᱫᱚ ᱢᱤᱫᱴᱮᱡ ᱜᱟᱹᱰᱤ ᱠᱚ ᱟᱹᱜᱩᱭᱮᱫᱟ, ᱟᱹᱰᱤ ᱨᱟᱸᱜᱟᱣ᱾ ᱟᱪᱪᱷᱟ᱾ ᱜᱟᱹᱰᱤ ᱠᱚ ᱟᱹᱜᱩᱭᱮᱫᱟ᱾ ᱛᱚ ᱱᱩᱠᱩ ᱫᱚᱠᱚ ᱥᱚᱱᱫᱮ ᱠᱮᱫᱟ, ᱩᱱᱠᱩ ᱵᱮᱡᱷᱟ ᱛᱩᱧ ᱦᱚᱲ ᱫᱚ ᱚᱱᱟ ᱠᱷᱟᱱ ᱜᱮ ᱢᱟᱱᱮ ᱰᱟᱝᱨᱟ ᱠᱩᱢᱵᱽᱲᱩ ᱜᱟᱹᱰᱤ ᱫᱚ, ᱟᱨ ᱰᱟᱝᱨᱟ ᱠᱩᱢᱵᱽᱲᱩ ᱜᱟᱹᱰᱤ, ᱛᱟᱨ ᱢᱟᱱᱮ ᱟᱞᱮ ᱴᱷᱮᱡ ᱫᱚ ᱚᱱᱟ ᱜᱟᱹᱰᱤ ᱛᱮ ᱰᱟᱝᱨᱟ ᱠᱚ ᱠᱩᱢᱵᱽᱲᱩᱭᱮᱫ ᱠᱚᱣᱟ ᱟᱹᱰᱤ, ᱢᱟᱱᱮ ᱱᱚᱜᱼᱚᱭ 2 ᱵᱚᱪᱷᱚᱨ ᱜᱟᱱ ᱦᱩᱭᱱᱟ᱾ ᱟᱸᱡᱚᱢ? ᱦᱮᱸ, ᱦᱮᱸ᱾ ᱦᱮᱸ, ᱰᱟᱝᱨᱟ ᱠᱚ ᱠᱩᱢᱵᱽᱲᱩᱭᱮᱫ ᱠᱚᱣᱟ ᱜᱟᱹᱰᱤ ᱛᱮ᱾ ᱟᱫᱚ ᱚᱱᱛᱮ ᱠᱟᱹᱨᱤᱜᱟᱸᱣ ᱨᱮᱱ ᱦᱚᱲ ᱠᱚ ᱯᱷᱳᱱ ᱠᱮᱫ ᱠᱷᱟᱡ, ᱱᱚᱛᱮ ᱟᱞᱮ ᱥᱮᱫ ᱨᱮᱱ, ᱢᱟᱱᱮ, ᱰᱟᱝᱨᱟ ᱠᱩᱢᱵᱽᱲᱩ, ᱟᱞᱮ ᱴᱚᱞᱟ ᱨᱮ ᱰᱟᱝᱨᱟ ᱠᱚ ᱠᱩᱢᱵᱽᱲᱩᱜ ᱠᱟᱱ ᱛᱟᱞᱮᱭᱟ, ᱚᱱᱛᱮ ᱧᱤᱨ ᱩᱰᱩᱠᱚᱜ᱾ ᱛᱟᱦᱞᱮ ᱟᱞᱮ ᱥᱮᱫ ᱨᱮᱱ ᱦᱚᱲ ᱢᱟ, ᱩᱱᱠᱩ ᱢᱟ ᱠᱚᱲᱟ ᱠᱚ ᱢᱟ, ᱚᱱᱟ ᱡᱚᱛᱚ ᱵᱮᱡᱷᱟ ᱨᱮᱠᱚ ᱛᱟᱦᱮᱸ ᱠᱟᱱᱟ᱾ ᱟᱪᱪᱷᱟ, ᱦᱮᱸ, ᱦᱮᱸ᱾ ᱛᱚ ᱛᱟᱦᱞᱮ ᱩᱱᱠᱩ ᱫᱚ ᱪᱮᱫ ᱠᱚ ᱪᱤᱠᱟᱹᱭᱮᱫᱟ? ᱮᱠᱫᱚᱢ ᱚᱱᱟ ᱰᱟᱦᱟᱨ ᱥᱩᱨ ᱨᱮᱠᱚ ᱛᱟᱦᱮᱸ ᱠᱟᱱᱟ, ᱩᱱᱠᱩ ᱫᱚ ᱮᱠᱫᱚᱢ ᱚᱱᱟ ᱟᱜᱼᱥᱟᱨ ᱥᱟᱵ ᱠᱟᱛᱮ ᱜᱮ ᱮᱠᱫᱚᱢ ᱚᱱᱟ ᱰᱟᱦᱟᱨ ᱠᱚ ᱫᱟᱹᱲ ᱤᱫᱤ ᱠᱮᱫᱟ ᱠᱚ᱾ ᱦᱮᱸ᱾ ᱚᱱᱟ ᱰᱟᱦᱟᱨ ᱠᱚ ᱫᱟᱹᱲ ᱤᱫᱤ ᱠᱮᱫ ᱠᱷᱟᱡ ᱜᱮ ᱚᱱᱟ ᱜᱟᱹᱰᱤ ᱫᱚ ᱩᱛᱛᱚᱨ ᱥᱮᱫ ᱠᱷᱚᱱ ᱚᱱᱟ ᱜᱟᱹᱰᱤ ᱫᱚ ᱦᱤᱡᱩᱜ ᱠᱟᱱ ᱛᱟᱦᱮᱸ᱾ ᱚᱱᱟ ᱫᱚ ᱚᱱᱮ ᱥᱠᱚᱨᱯᱤᱭᱳ ᱜᱟᱹᱰᱤ ᱠᱟᱱᱟ᱾ ᱟᱪᱪᱷᱟ, ᱟᱪᱪᱷᱟ᱾ ᱪᱮᱫ ᱥᱠᱚᱨᱯᱤᱭᱳ? ᱦᱳᱭ, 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 ᱦᱳᱭ᱾ ᱟᱪᱪᱷᱟ, ᱟᱪᱪᱷᱟ᱾ ᱥᱠᱚᱨᱯᱤᱭᱳ ᱡᱮ, ᱥᱠᱚᱨᱯᱤᱭᱳ ᱜᱟᱹᱰᱤ ᱠᱟᱱᱟ, ᱚᱱᱮ ᱡᱮ ᱚᱯᱷᱤᱥᱟᱨ ᱠᱚ ᱫᱟᱬᱟ ᱵᱟᱲᱟᱭ᱾ ᱦᱮᱸ, ᱦᱮᱸ, ᱦᱮᱸ᱾ ᱦᱳᱭ, ᱦᱳᱭ, ᱚᱱᱠᱟᱱ ᱜᱟᱹᱰᱤ ᱠᱟᱱᱟ, ᱚᱱᱟ ᱜᱟᱹᱰᱤ ᱠᱟᱱᱟ᱾ ᱛᱟᱦᱚᱞᱮ ᱩᱱᱠᱩ ᱦᱚᱲ ᱫᱚ ᱚᱱᱟ ᱜᱟᱹᱰᱤ ᱠᱚ ᱮᱥᱮᱫ ᱞᱮᱫᱟ ᱠᱚ, ᱚᱱᱟ ᱰᱟᱝᱨᱟ ᱠᱩᱢᱵᱽᱲᱩ ᱢᱮᱱᱛᱮ, ᱚᱱᱟ ᱜᱟᱹᱰᱤ ᱫᱚ ᱰᱟᱝᱨᱟ ᱠᱩᱢᱵᱽᱲᱩ ᱜᱟᱹᱰᱤ ᱠᱟᱱᱟ ᱢᱮᱱᱛᱮ, ᱴᱚᱞᱟ ᱨᱮᱱ ᱦᱚᱲ ᱫᱚᱠᱚ ᱮᱥᱮᱫ ᱞᱮᱫᱟ ᱠᱚ, ᱢᱟᱱᱮ ᱟᱜᱼᱥᱟᱨ ᱥᱟᱵ ᱠᱟᱛᱮ ᱮᱠᱫᱚᱢ ᱠᱚ ᱮᱥᱮᱫ ᱠᱮᱫᱟ ᱠᱚ᱾ ᱛᱚ ᱮᱥᱮᱫ ᱠᱮᱫ ᱠᱷᱟᱡ, ᱛᱚ ᱩᱱᱤ ᱜᱟᱹᱰᱤ ᱰᱨᱟᱭᱵᱷᱟᱨ ᱫᱚ ᱪᱮᱫ ᱮ ᱪᱤᱠᱟᱹ ᱠᱮᱫᱟ, ᱩᱱᱠᱩ ᱟᱜᱼᱥᱟᱨ ᱥᱟᱵ ᱦᱚᱲᱮ ᱧᱮᱞ ᱠᱮᱫ ᱠᱚ ᱠᱷᱟᱡ ᱟᱡ ᱮ ᱟᱹᱬᱤᱡ ᱠᱮᱫᱟ᱾ ᱟᱨ ᱜᱷᱚᱴᱚᱱᱟ ᱫᱚ ᱜᱷᱚᱴᱟᱣ ᱠᱟᱱᱟ ᱢᱟᱱᱮ 6ᱴᱟ ᱠᱷᱚᱡ 7ᱴᱟ, 8ᱴᱟ ᱵᱷᱤᱛᱨᱤ ᱨᱮ ᱧᱤᱫᱟᱹ᱾ 19 ᱛᱟᱹᱨᱤᱠᱷ, ᱵᱟᱝ? ᱧᱤᱫᱟᱹ᱾ ᱦᱮᱸ, ᱦᱮᱸ, 19 ᱛᱟᱹᱨᱤᱠᱷ ᱧᱤᱫᱟᱹ, ᱦᱮᱸ᱾ 6ᱴᱟ ᱠᱷᱚᱡ 7, 8 ᱵᱷᱤᱛᱨᱤ ᱨᱮ᱾ ᱛᱟᱦᱚᱞᱮ ᱩᱱᱤ ᱫᱚ ᱞᱟᱭᱤᱴ ᱮ ᱟᱹᱬᱤᱡ ᱠᱮᱫᱟ, ᱮᱠᱫᱚᱢ ᱜᱟᱹᱰᱤ ᱟᱹᱛᱠᱤᱨ ᱟᱹᱜᱩ ᱠᱮᱫᱟ᱾ ᱛᱚᱵᱮ ᱞᱟᱦᱟᱨᱮ ᱩᱱᱠᱤᱱ ᱚᱱᱟ ᱜᱟᱹᱰᱤ ᱥᱮᱫ ᱦᱚᱲ ᱠᱤᱱ ᱛᱟᱦᱮᱸ ᱠᱟᱱᱟ ᱵᱟᱨ ᱦᱚᱲ, ᱩᱱᱠᱤᱱ ᱠᱤᱱ ᱮᱠᱫᱚᱢ ᱠᱤᱱ ᱴᱷᱚᱠᱚᱨ ᱱᱟᱠᱤᱱ᱾ ᱟᱪᱪᱷᱟ᱾ ᱴᱷᱚᱠᱚᱨᱮᱱ ᱠᱷᱟᱡ ᱠᱤᱱ, ᱩᱱᱠᱤᱱ ᱫᱚᱠᱤᱱ ᱴᱷᱚᱠᱚᱨᱮᱱ ᱠᱷᱟᱡ ᱫᱚ, ᱛᱟᱦᱚᱞᱮ ᱢᱤᱫ ᱦᱚᱲ ᱫᱚ ᱚᱱᱟ ᱜᱷᱟᱞᱟᱜ, ᱚᱱᱟ ᱯᱟᱲᱟᱜ ᱜᱟᱱᱰᱟ ᱮ ᱪᱟᱯᱟᱫ ᱧᱩᱨᱦᱟᱹᱭᱮᱱᱟ, ᱟᱨ ᱢᱤᱫ ᱦᱚᱲ ᱫᱚ ᱮᱠᱫᱚᱢ ᱚᱱᱟ ᱜᱟᱹᱰᱤ ᱨᱮᱜᱮ ᱦᱚᱲᱵᱚᱨ ᱛᱚᱨᱟᱭᱮᱱᱟᱭ᱾ ᱦᱚᱲᱵᱚᱨ ᱛᱚᱨᱟᱭᱮᱱ ᱠᱷᱟᱡ ᱟᱨᱦᱚᱸ ᱠᱚ ᱦᱚᱲ ᱠᱚ ᱛᱟᱦᱮᱸ ᱠᱟᱱᱟ ᱫᱟᱹᱲ ᱤᱫᱤ ᱦᱚᱲ, ᱛᱟᱦᱚᱞᱮ ᱠᱚ ᱠᱟᱹᱣᱢᱟᱹᱣ ᱠᱮᱫᱟ ᱠᱚ, ᱠᱟᱹᱣᱢᱟᱹᱣ ᱠᱮᱫ ᱠᱷᱟᱡ ᱠᱚ, ᱟᱨ ᱚᱱᱟ ᱫᱷᱤᱨᱤ ᱠᱚᱛᱮ ᱠᱚ ᱪᱟᱯᱟᱫ ᱠᱮᱫᱟ, ᱚᱱᱟ ᱢᱮᱴᱮᱞ ᱫᱷᱤᱨᱤ ᱛᱟᱦᱮᱸ ᱠᱟᱱᱟ᱾ ᱦᱮᱸ, ᱦᱮᱸ, ᱦᱮᱸ᱾ ᱛᱚ ᱚᱱᱟ ᱫᱷᱤᱨᱤ ᱠᱚᱛᱮ ᱠᱚ ᱪᱟᱯᱟᱫ ᱠᱮᱫ ᱠᱷᱟᱡ ᱮᱠᱫᱚᱢ ᱩᱱᱤ ᱰᱟᱭᱵᱚᱨ ᱫᱚ ᱮᱠᱫᱚᱢ ᱜᱟᱹᱰᱤ ᱫᱚ ᱮᱠᱫᱚᱢ ᱚᱱᱟ ᱯᱟᱜᱟ ᱜᱟᱱᱰᱟ ᱨᱮ ᱟᱹᱪᱩᱨ ᱥᱟᱢᱵᱟᱣ ᱠᱮᱫᱟᱭ, ᱮᱠᱫᱚᱢ ᱚᱱᱟ ᱜᱟᱡᱟᱲ ᱡᱷᱟᱹᱣᱟᱹ ᱛᱟᱦᱮᱸ ᱠᱟᱱᱟ, ᱚᱱᱟ ᱜᱟᱡᱟᱲ ᱡᱷᱟᱹᱣᱟᱹ ᱨᱮ ᱩᱞᱴᱟᱹᱣ ᱮᱱ ᱛᱟᱭᱟ᱾ ᱩᱞᱴᱟᱹᱣ ᱮᱱ ᱛᱟᱭᱟ, ᱟᱪᱪᱷᱟ᱾ ᱦᱳᱭ, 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 ᱩᱞᱴᱟᱹᱣ ᱮᱱ ᱛᱟᱭᱟ᱾ ᱛᱚ ᱩᱞᱴᱟᱹᱣ ᱮᱱ ᱠᱷᱟᱡ ᱛᱚ ᱢᱟᱱᱮ ᱦᱚᱲ ᱢᱟᱠᱚ ᱠᱟᱹᱣᱢᱟᱹᱣ ᱪᱟᱵᱟ ᱠᱮᱫᱟ, ᱦᱚᱲ ᱢᱟᱠᱚ ᱠᱟᱹᱣᱢᱟᱹᱣ ᱠᱮᱫᱟ ᱠᱚ, ᱚᱱᱟ ᱤᱭᱟᱹ ᱴᱷᱚᱠᱚᱨ ᱠᱮᱫ ᱠᱤᱱᱟᱭ, ᱛᱟᱦᱚᱞᱮ ᱦᱚᱲ ᱫᱚᱠᱚ ᱥᱚᱱᱫᱮ ᱠᱮᱫᱟ ᱱᱚᱣᱟ ᱫᱚ ᱡᱮ ᱱᱤᱥᱪᱚᱭ ᱰᱟᱝᱨᱟ ᱠᱩᱢᱵᱽᱲᱩ ᱜᱟᱹᱰᱤ ᱠᱟᱱ ᱜᱮᱭᱟ᱾ ᱦᱮᱸ, ᱦᱮᱸ᱾ ᱛᱟᱦᱚᱞᱮ ᱚᱱᱠᱟ ᱡᱩᱫᱤ ᱴᱷᱚᱠᱚᱨ ᱮᱱ ᱠᱷᱟᱡ, ᱩᱞᱴᱟᱹᱣ ᱮᱱ ᱠᱷᱟᱡ, ᱛᱟᱭᱚᱢ ᱛᱮ ᱚᱸᱰᱮ ᱫᱚ ᱩᱱᱟᱹᱜ ᱰᱷᱮᱨ ᱦᱚᱲ ᱩᱱᱠᱩ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱟᱨᱦᱚᱸ ᱩᱱᱠᱩ ᱠᱟᱹᱨᱤ ᱨᱮᱱ ᱦᱚᱲ, ᱩᱱᱠᱩ ᱢᱟ ᱟᱞᱮ ᱠᱷᱚᱡ ᱯᱩᱨᱩᱵ ᱴᱚᱞᱟ, ᱩᱱᱠᱩ ᱫᱚᱠᱚ ᱫᱟᱹᱲ ᱟᱹᱜᱩ ᱠᱮᱫᱟ ᱠᱚ, ᱠᱟᱹᱣᱢᱟᱹᱣ ᱠᱟᱹᱣᱢᱟᱹᱣ ᱮᱠᱫᱚᱢ ᱥᱮᱫ ᱛᱮ ᱩᱱᱠᱩ ᱢᱮᱪᱚᱜ ᱫᱚ ᱠᱚ ᱛᱟᱦᱮᱸ ᱠᱟᱱᱟ ᱠᱤᱱ, ᱛᱟᱦᱚᱞᱮ ᱩᱱᱠᱤᱱ ᱫᱚᱠᱚ ᱚᱨ ᱛᱩᱫ ᱠᱟᱛᱮ ᱠᱚ ᱫᱟᱞ ᱠᱮᱫ ᱠᱤᱱᱟ ᱴᱷᱤᱠ ᱫᱟᱞ᱾ ᱢᱮᱪᱚᱜ ᱠᱚ ᱫᱟᱫᱟᱞᱟ, ᱵᱟᱝ? ᱵᱟᱝ, ᱵᱟᱝ, ᱦᱚᱲ ᱠᱚ ᱫᱟᱫᱟᱞᱟ᱾ ᱚᱱᱟ ᱜᱟᱹᱰᱤ ᱨᱮᱫᱚ, ᱢᱟᱱᱮ ᱚᱱᱟ ᱜᱟᱹᱰᱤ ᱨᱮᱫᱚ ᱢᱮᱪᱚᱜ ᱠᱤᱱ ᱛᱟᱦᱮᱸ ᱠᱟᱱᱟ᱾ ᱚ, ᱢᱮᱪᱚᱜ ᱠᱤᱱ ᱛᱟᱦᱮᱸ ᱠᱟᱱᱟ, ᱵᱟᱝ? ᱦᱳᱭ, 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 ᱚᱱᱟ ᱜᱟᱹᱰᱤ ᱨᱮᱫᱚ ᱢᱮᱪᱚᱜ ᱠᱤᱱ ᱛᱟᱦᱮᱸ ᱠᱟᱱᱟ᱾ ᱦᱮᱸ᱾ ᱟᱪᱪᱷᱟ᱾ ᱛᱚ ᱦᱚᱲ ᱫᱚ ᱚᱱᱟ ᱜᱟᱹᱰᱤ ᱩᱞᱴᱟᱹᱣ ᱮᱱ ᱠᱷᱟᱡ ᱫᱚ ᱦᱚᱲ ᱫᱚ ᱩᱱᱠᱤᱱ ᱢᱮᱪᱚᱜ ᱫᱚᱠᱚ ᱚᱨ ᱩᱰᱩᱠ ᱠᱮᱫ ᱠᱤᱱᱟ ᱟᱨ ᱴᱷᱤᱠ ᱫᱟᱞ ᱠᱚ ᱫᱟᱞ ᱠᱮᱫ ᱠᱤᱱᱟ᱾ ᱦᱮᱸ, ᱦᱮᱸ᱾ ᱫᱟᱞ ᱫᱟᱞ ᱛᱮ ᱛᱟᱭᱚᱢ ᱛᱮᱫᱚ ᱪᱮᱫ ᱠᱚ ᱪᱤᱠᱟ ᱠᱮᱫᱟ, ᱚᱱᱟ ᱜᱟᱹᱰᱤ ᱫᱚᱠᱚ ᱡᱮᱨᱮᱫ ᱟᱫᱟ ᱚᱸᱰᱮ ᱜᱮ᱾ ᱚᱸᱰᱮ ᱠᱚ ᱡᱮᱨᱮᱫ ᱟᱫᱟ, ᱟᱪᱪᱷᱟ, ᱛᱟᱨᱯᱚᱨ? ᱦᱮᱸ, ᱦᱮᱸ, ᱛᱟᱨᱯᱚᱨᱮ ᱚᱸᱰᱮ ᱠᱚ ᱡᱮᱨᱮᱫ ᱟᱫ ᱠᱷᱟᱡ ᱜᱮ, ᱛᱟᱭᱚᱢ ᱛᱮ ᱟᱨ ᱩᱱᱠᱤᱱ ᱢᱟᱠᱚ ᱫᱟᱞ ᱠᱮᱫ ᱠᱤᱱᱟ ᱴᱷᱤᱠ ᱜᱮ, ᱟᱨ ᱚᱱᱟ ᱜᱟᱹᱰᱤ ᱫᱚᱠᱚ ᱡᱮᱨᱮᱫ ᱟᱫᱟ᱾ ᱛᱟᱭᱚᱢ ᱛᱮᱫᱚ ᱟᱨᱦᱚᱸ ᱩᱱᱠᱩ ᱦᱚᱲ ᱜᱮ ᱚᱸᱰᱮ ᱛᱷᱟᱱᱟ ᱨᱮᱠᱚ ᱯᱷᱳᱱ ᱠᱮᱫᱟ᱾ ᱦᱮᱸ, ᱦᱚᱲ ᱜᱮᱠᱚ ᱯᱷᱳᱱ ᱠᱮᱫᱟ, ᱟᱪᱪᱷᱟ᱾ ᱦᱮᱸ, ᱦᱚᱲ ᱜᱮᱠᱚ ᱯᱷᱳᱱ ᱠᱮᱫᱟ, ᱵᱚᱞᱮ, "ᱟᱞᱮ ᱫᱚ ᱰᱟᱝᱨᱟ ᱠᱩᱢᱵᱽᱲᱩ ᱜᱟᱹᱰᱤ ᱞᱮ ᱥᱟᱵ ᱠᱟᱫᱟ, ᱢᱟ ᱩᱥᱟᱹᱨᱟ ᱦᱤᱡᱩᱜ ᱯᱮ᱾" ᱛᱟᱦᱚᱞᱮ ᱚᱱᱟ ᱜᱟᱹᱰᱤ ᱦᱚᱸᱠᱚ ᱡᱮᱨᱮᱫ ᱟᱫᱟ, ᱟᱨᱦᱚᱸ ᱦᱟᱱᱛᱮ ᱠᱚ ᱩᱱᱠᱩ ᱦᱚᱲ ᱜᱮᱠᱚ ᱯᱷᱳᱱ ᱟᱫ ᱠᱚᱣᱟ ᱯᱩᱞᱤᱥ, ᱛᱟᱭᱚᱢ ᱛᱮᱫᱚ ᱠᱚ ᱦᱮᱡ ᱱᱟᱠᱚ, ᱧᱮᱞ ᱠᱮᱫ ᱠᱚ ᱜᱟᱹᱰᱤ ᱢᱟ ᱮᱠᱫᱚᱢ ᱢᱟ ᱥᱠᱚᱨᱯᱤᱭᱳ ᱜᱟᱹᱰᱤ ᱫᱚ ᱞᱚᱜ ᱠᱟᱱ ᱛᱟᱭ ᱫᱷᱩᱣᱟᱹᱣ ᱫᱩᱫᱩ᱾ ᱞᱚᱜ ᱠᱟᱱ ᱠᱷᱟᱡ ᱛᱟᱭᱚᱢ ᱛᱮ ᱟᱫᱚᱢ ᱦᱚᱲ ᱠᱚ ᱥᱟᱵ ᱠᱮᱫ ᱠᱚᱣᱟ᱾ ᱟᱨ ᱩᱱᱠᱤᱱ ᱱᱤᱛᱚᱜ ᱦᱚᱸ ᱫᱟᱞ ᱥᱤᱨᱤᱭᱟᱥ ᱠᱮᱫ ᱠᱤᱱᱟ ᱠᱚ᱾ ᱦᱮᱸ᱾ ᱫᱟᱞ ᱥᱤᱨᱤᱭᱟᱥ ᱠᱤᱱᱟ ᱟᱨ ᱩᱱᱠᱤᱱ ᱵᱟᱨ ᱦᱚᱲ ᱠᱤᱱ ᱦᱚᱪᱚ ᱟᱠᱟᱱ, ᱟᱵᱚ ᱦᱚᱲ ᱩᱱᱠᱤᱱ ᱚᱱᱟ ᱜᱟᱹᱰᱤ ᱛᱮᱜᱮ ᱠᱤᱱ ᱴᱷᱚᱠᱚᱨ ᱞᱮᱱ᱾ ᱦᱮᱸ, ᱦᱮᱸ᱾ ᱛᱟᱭᱚᱢ ᱛᱮᱫᱚ ᱩᱱᱠᱩ ᱯᱩᱞᱤᱥ ᱫᱚ ᱪᱮᱫ ᱠᱚ ᱪᱤᱠᱟᱹ ᱠᱮᱫᱟ, ᱩᱱᱠᱩ ᱴᱷᱚᱠᱚᱨ ᱦᱚᱲ ᱟᱨ ᱩᱱᱠᱤᱱ ᱫᱟᱞ ᱦᱚᱪᱚ ᱢᱮᱪᱚᱜ ᱫᱚ ᱮᱢᱵᱩᱞᱮᱱᱥ ᱛᱮᱠᱚ ᱤᱫᱤ ᱠᱮᱫ ᱠᱤᱱᱟ ᱠᱚ᱾ ᱩᱱᱠᱩ ᱫᱚ ᱦᱟᱥᱯᱟᱛᱟᱞ ᱢᱮᱰᱤᱠᱮᱞ ᱛᱮᱠᱚ ᱤᱫᱤ ᱠᱮᱫ ᱠᱚᱣᱟ᱾ ᱤᱫᱤ ᱠᱮᱫ ᱠᱚᱣᱟ ᱠᱚ᱾ ᱛᱟᱭᱚᱢ ᱛᱮᱫᱚ ᱤᱱᱟᱹ ᱠᱷᱚᱡ ᱛᱟᱭᱱᱚᱢ ᱛᱮᱫᱚ ᱤᱱᱟᱹ 8ᱴᱟ ᱵᱷᱤᱛᱨᱤ ᱨᱮ ᱚᱱᱟ ᱠᱚ ᱜᱷᱚᱴᱚᱱᱟ ᱫᱚ ᱦᱩᱭᱱᱟ᱾ ᱛᱚ ᱟᱞᱮ ᱴᱚᱞᱟ ᱢᱟ ᱯᱚᱪᱷᱤᱢ ᱥᱮᱱ ᱱᱟᱠᱷᱟ ᱨᱮ ᱢᱮᱱᱟᱜᱼᱟ᱾ ᱛᱚ ᱟᱪᱪᱷᱟ᱾ ᱟᱪᱪᱷᱟ, ᱦᱮᱞᱳ, ᱟᱨ ᱢᱤᱫᱴᱮᱡ ᱠᱟᱛᱷᱟᱧ ᱠᱩᱞᱤᱭᱮᱫ ᱢᱮᱭᱟ᱾ ᱠᱟᱛᱷᱟ ᱫᱚ ᱦᱩᱭᱩᱜ ᱠᱟᱱᱟ, ᱱᱩᱠᱤᱱ ᱡᱮ ᱵᱟᱨᱭᱟ ᱦᱚᱲ ᱠᱤᱱ ᱴᱷᱚᱠᱚᱨ ᱮᱱᱟ, ᱵᱟᱨᱭᱟ ᱦᱚᱲ ᱴᱷᱚᱠᱚᱨ ᱛᱟᱭᱚᱢ ᱩᱱᱠᱤᱱ ᱫᱚ ᱵᱟᱱᱟᱨ ᱜᱮ ᱦᱚᱥᱯᱤᱴᱟᱞ ᱨᱮ ᱢᱮᱱᱟᱜ ᱠᱤᱱᱟ, ᱱᱤᱛᱚᱝ ᱪᱮᱫ ᱚᱵᱚᱥᱛᱷᱟ ᱢᱮᱱᱟᱜ ᱛᱟᱹᱠᱤᱱᱟ? ᱩᱱᱠᱤᱱᱟᱜ ᱪᱮᱫ ᱚᱵᱚᱥᱛᱷᱟ ᱱᱤᱛᱚᱝ? ᱩᱱᱠᱤᱱᱟᱜ ᱫᱚ ᱱᱚᱣᱟ ᱚᱵᱚᱥᱛᱷᱟ, ᱢᱤᱫᱴᱮᱡ ᱫᱚ ᱜᱩᱣᱟᱦᱟᱴᱤ ᱦᱟᱥᱯᱟᱛᱟᱞ ᱨᱮ ᱢᱮᱱᱟᱭᱟ ᱟᱨ ᱢᱤᱫᱴᱮᱡ ᱫᱚᱭ ᱜᱚᱡ ᱮᱱᱟᱭ᱾ ᱟᱪᱪᱷᱟ, ᱟᱪᱪᱷᱟ᱾ ᱩᱱᱤ ᱟᱵᱚ ᱦᱚᱲ ᱫᱚ ᱢᱤᱫᱴᱮᱡ ᱜᱚᱡ ᱮᱱᱟᱭ, ᱦᱟᱥᱯᱟᱛᱟᱞ ᱨᱮᱜᱮ ᱤᱫᱤ ᱠᱟᱛᱮ ᱜᱚᱡ ᱮᱱᱟᱭ᱾ ᱟᱨ ᱩᱱᱠᱤᱱ ᱢᱮᱪᱚᱜ ᱫᱚ ᱦᱟᱥᱯᱟᱛᱟᱞ ᱨᱮᱜᱮ ᱢᱮᱱᱟᱭᱟ? ᱩᱱᱠᱤᱱ ᱢᱮᱪᱚᱜ ᱫᱚ, ᱩᱱᱤ ᱢᱤᱫᱴᱮᱡ ᱫᱚᱭ ᱜᱚᱡ ᱮᱱᱟ ᱟᱨ ᱢᱤᱫᱴᱮᱡ ᱫᱚ ᱦᱟᱥᱯᱟᱛᱟᱞ ᱨᱮᱜᱮ ᱢᱮᱱᱟᱭᱟ᱾ ᱢᱮᱪᱚᱜ ᱦᱚᱸ? ᱦᱮᱸ, ᱢᱮᱪᱚᱜ ᱦᱚᱸ ᱚᱠᱚᱭᱴᱟᱜ ᱰᱨᱟᱭᱵᱷᱟᱨ ᱮ ᱛᱟᱦᱮᱸ ᱠᱟᱱᱟ, ᱩᱱᱤ ᱜᱚᱡ ᱮᱱᱟᱭ᱾ ᱦᱮᱸ᱾ ᱟᱨ ᱚᱠᱚᱭᱴᱟᱜ ᱢᱟᱱᱮ ᱵᱤᱱᱟᱹ ᱰᱨᱟᱭᱵᱷᱟᱨᱤᱡ ᱫᱚ, ᱩᱱᱤ ᱫᱚ ᱦᱟᱥᱯᱟᱛᱟᱞ ᱨᱮᱜᱮ ᱢᱮᱱᱟᱭᱟ᱾ ᱢᱟᱱᱮ ᱢᱮᱪᱚᱜ ᱨᱮᱱ ᱢᱤᱫ ᱦᱚᱲᱮ ᱜᱚᱡ ᱮᱱᱟ, ᱦᱚᱲ ᱨᱮᱱ ᱢᱤᱫ ᱦᱚᱲᱮ ᱜᱚᱡ ᱮᱱᱟ, ᱵᱟᱝ? ᱦᱳᱭ, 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 ᱢᱮᱪᱚᱜ ᱨᱮᱱ ᱢᱤᱫ ᱦᱚᱲᱮ ᱜᱚᱡ ᱮᱱᱟ ᱟᱨ ᱦᱚᱲ ᱨᱮᱱ ᱢᱤᱫ ᱦᱚᱲᱮ ᱜᱚᱡ ᱮᱱᱟ᱾ ᱟᱪᱪᱷᱟ, ᱟᱪᱪᱷᱟ, ᱛᱟᱨᱯᱚᱨ, ᱛᱟᱨᱯᱚᱨ? ᱛᱟᱨᱯᱚᱨᱮ ᱩᱱᱠᱤᱱ ᱫᱚ ᱦᱟᱥᱯᱟᱛᱟᱞ ᱨᱮᱠᱤᱱ ᱜᱚᱡ ᱮᱱ ᱠᱷᱟᱡ, ᱛᱟᱭᱚᱢ ᱛᱮᱫᱚ ᱫᱚᱥᱟᱨ ᱦᱤᱞᱳᱜ ᱫᱚ, ᱮᱱ ᱦᱤᱞᱳᱜ ᱫᱚ 8ᱴᱟ ᱜᱟᱱ ᱧᱤᱫᱟᱹ ᱨᱮᱜᱮ ᱚᱱᱠᱟᱱᱟᱜ ᱜᱷᱚᱴᱚᱱᱟ ᱦᱩᱭᱮᱱ ᱠᱷᱟᱡ, ᱛᱟᱭᱚᱢ ᱛᱮᱫᱚ ᱟᱞᱮ ᱴᱚᱞᱟ ᱫᱚ 10ᱴᱟ ᱯᱚᱨᱮ ᱧᱤᱫᱟᱹ ᱠᱷᱚᱡ ᱯᱩᱞᱤᱥ ᱵᱚᱞᱚᱜ ᱠᱚ ᱮᱦᱚᱵ ᱠᱮᱫᱟ᱾ ᱟᱪᱪᱷᱟ᱾ ᱢᱟᱱᱮ ᱯᱩᱞᱤᱥ ᱵᱚᱞᱚᱜ ᱠᱚ ᱮᱦᱚᱵ ᱠᱮᱫᱟ ᱟᱞᱮ ᱴᱚᱞᱟ ᱟᱨ ᱦᱟᱱᱮ ᱠᱟᱹᱨᱤᱜᱟᱸᱣ ᱴᱚᱞᱟ᱾ ᱛᱟᱭᱚᱢ ᱛᱮᱫᱚ ᱦᱚᱲ ᱥᱟᱥᱟᱵ᱾ ᱚᱠᱟ ᱦᱤᱞᱳᱜ? ᱫᱚᱥᱟᱨ ᱦᱤᱞᱳᱜ? ᱵᱟᱝ, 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 ᱮᱱ ᱦᱤᱞᱳᱜ ᱜᱮ, ᱚᱱᱮ ᱚᱠᱟᱴᱟᱜ 19 ᱛᱟᱹᱨᱤᱠᱷ ᱟᱹᱭᱩᱵ ᱜᱮ᱾ ᱟᱪᱪᱷᱟ, 19 ᱛᱟᱹᱨᱤᱠᱷ ᱟᱹᱭᱩᱵ ᱜᱮ, ᱟᱪᱪᱷᱟ, ᱟᱪᱪᱷᱟ, ᱦᱮᱸ, ᱦᱮᱸ, ᱛᱟᱨᱯᱚᱨ? ᱢᱟᱱᱮ ᱡᱮ, ᱢᱟᱱᱮ ᱚᱱᱟ 19 ᱛᱟᱹᱨᱤᱠᱷ, ᱢᱟᱱᱮ ᱟᱹᱭᱩᱵ ᱚᱱᱮ ᱡᱮ 8ᱴᱟ ᱫᱷᱟᱹᱵᱤᱡ ᱨᱮᱭᱟᱜ ᱜᱷᱚᱴᱚᱱᱟ ᱠᱟᱱᱟ, ᱵᱟᱝ? ᱦᱮᱸ, ᱦᱮᱸ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ, ᱦᱮᱸ, ᱦᱮᱸ, ᱛᱟᱦᱞᱮ ᱟᱢ ᱞᱟᱹᱭ ᱢᱮ᱾ ᱛᱚᱵᱮ ᱡᱮ 9ᱴᱟ ᱜᱟᱱ ᱧᱤᱫᱟᱹ ᱠᱚᱨᱮ ᱠᱷᱚᱡ, 10ᱴᱟ ᱜᱟᱱ ᱧᱤᱫᱟᱹ ᱠᱚᱨᱮ ᱠᱷᱚᱡ ᱫᱚ ᱟᱞᱮ ᱴᱚᱞᱟ ᱫᱚ ᱯᱩᱞᱤᱥ ᱵᱚᱞᱚᱜ ᱠᱚ ᱮᱦᱚᱵ ᱠᱮᱫᱟ, ᱟᱨ ᱦᱚᱲ ᱥᱟᱥᱟᱵ ᱠᱚ ᱮᱦᱚᱵ ᱠᱮᱫᱟ ᱠᱚ᱾ ᱮᱦᱚᱵ ᱠᱮᱫᱟ ᱠᱚ, ᱟᱪᱪᱷᱟ, ᱟᱪᱪᱷᱟ᱾ ᱦᱮᱸ, ᱦᱚᱲ ᱛᱚᱵᱮ ᱛᱟᱦᱞᱮ ᱤᱱᱠᱟ ᱛᱮᱜᱮ ᱠᱚ ᱥᱟᱵ ᱠᱮᱫ ᱠᱚᱣᱟ, ᱟᱫᱚ ᱧᱤᱫᱟᱹ ᱠᱟᱛᱷᱟ ᱟᱞᱮ ᱦᱚᱸ ᱵᱟᱞᱮ ᱵᱩᱡᱷᱟᱹᱣ ᱫᱟᱲᱮᱭᱟᱫᱟ, ᱚᱠᱚᱭ ᱠᱚ ᱥᱟᱵ ᱠᱮᱫ ᱠᱚᱣᱟ, ᱚᱠᱚᱭ ᱠᱚ ᱵᱟᱝ, ᱚᱠᱚᱭ ᱫᱚ ᱤᱧ ᱫᱚᱧ ᱫᱟᱹᱲ ᱤᱫᱤᱭᱮᱱᱟᱹᱧ, ᱩᱠᱩᱭᱮᱱᱟᱹᱧ, ᱤᱱᱟᱹ ᱛᱮᱜᱮᱧ ᱵᱩᱡᱷᱟᱹᱣ ᱫᱟᱲᱮᱭᱟᱜ ᱠᱟᱱᱟ, ᱢᱟᱱᱮ ᱱᱩᱠᱩ ᱫᱚ ᱱᱤᱛᱚᱜ ᱦᱚᱲ ᱠᱚ ᱥᱟᱵ ᱠᱚᱣᱟ ᱱᱟᱦᱟᱜ᱾ ᱦᱮᱸ᱾ ᱛᱟᱦᱞᱮ ᱚᱱᱠᱟ ᱞᱮᱠᱟᱛᱮ ᱟᱫᱚᱢ ᱟᱫᱚᱢ ᱧᱤᱨ ᱩᱠᱩ ᱪᱤᱠᱟᱹᱭᱮᱱᱟ, ᱛᱟᱭᱚᱢ ᱛᱮ ᱫᱚᱥᱟᱨ ᱦᱤᱞᱳᱜ ᱢᱟ ᱟᱸᱜᱟᱭᱮᱱᱟ ᱢᱚᱝᱜᱚᱞ ᱵᱟᱨ, 19 ᱛᱟᱹᱨᱤᱠᱷ, 20 ᱛᱟᱹᱨᱤᱠᱷ ᱦᱩᱭᱱᱟ᱾ ᱦᱮᱸ, ᱦᱮᱸ᱾ 20 ᱛᱟᱹᱨᱤᱠᱷ ᱦᱩᱭᱱᱟ, ᱟᱸᱜᱟᱭᱮᱱᱟ᱾ ᱛᱟᱭᱚᱢ ᱛᱮᱫᱚ ᱱᱚᱰᱮ ᱦᱚᱲ ᱠᱚ ᱡᱟᱣᱨᱟᱜ ᱠᱚ ᱮᱦᱚᱵ ᱮᱱᱟ, ᱟᱞᱮ ᱴᱚᱞᱟ ᱨᱮ ᱢᱤᱫᱴᱮᱱ ᱢᱟᱥᱮ ᱦᱚᱲ ᱢᱮᱱᱟᱭᱟ, ᱩᱱᱤ ᱴᱷᱮᱱ ᱡᱟᱣᱨᱟᱜ ᱠᱚ᱾ ᱛᱟᱦᱞᱮ ᱩᱱᱤ ᱦᱚᱲ ᱦᱚᱸᱠᱚ ᱤᱫᱤ ᱠᱟᱫᱮᱭᱟ᱾ ᱦᱮᱸ, ᱦᱮᱸ᱾ ᱤᱱ ᱦᱤᱞᱳᱜ ᱧᱤᱫᱟᱹ ᱜᱮ᱾ ᱛᱟᱦᱞᱮ ᱚᱸᱰᱮ ᱠᱚ ᱡᱟᱣᱨᱟᱜ ᱠᱟᱱᱟ, ᱛᱟᱭᱚᱢ ᱛᱮ ᱥᱮᱫ ᱤᱧ ᱵᱟᱲᱟᱭ ᱠᱟᱱᱟ ᱟᱵᱚ ᱴᱷᱮᱱ ᱨᱮᱱ ᱦᱚᱲ ᱠᱚ ᱥᱟᱵ ᱠᱟᱜ ᱠᱚᱣᱟ ᱟᱭᱢᱟ ᱰᱷᱮᱨ᱾ ᱛᱟᱦᱞᱮ ᱛᱤᱱᱟᱹᱜ ᱦᱚᱲ ᱠᱚ ᱥᱟᱵ ᱞᱮᱫ ᱠᱚᱣᱟ? ᱛᱤᱱᱟᱹᱜ ᱦᱚᱲ ᱠᱚ ᱥᱟᱵ ᱞᱮᱫ ᱠᱚᱣᱟ? ᱡᱚᱛᱚ ᱛᱮ ᱴᱳᱴᱟᱞ ᱢᱮᱱᱟᱜ ᱠᱚᱣᱟ 19 ᱡᱚᱱ ᱦᱚᱲ ᱥᱟᱵ, ᱠᱟᱹᱨᱤᱜᱟᱸᱣ ᱠᱚ ᱴᱷᱮᱱ ᱟᱨ ᱟᱞᱮ ᱴᱷᱮᱱ ᱨᱮᱱ ᱡᱚᱛᱚ ᱛᱮ ᱥᱟᱵ ᱨᱮ 19 ᱡᱚᱱ ᱦᱚᱲ ᱢᱮᱱᱟᱜ ᱠᱚᱣᱟ᱾ 19 ᱡᱚᱱ ᱦᱚᱲ ᱢᱮᱱᱟᱜ ᱠᱚᱣᱟ, ᱱᱤᱛᱚᱜ ᱦᱚᱸ ᱢᱮᱱᱟᱜ ᱠᱚᱣᱟ? ᱦᱮᱸ, ᱱᱤᱛᱚᱜ ᱦᱚᱸ ᱡᱮ ᱩᱱᱠᱩ ᱫᱚ ᱡᱮ ᱱᱤᱛᱚᱜ ᱫᱚ ᱡᱮᱦᱮᱞ ᱨᱮᱠᱚ ᱵᱷᱚᱨᱟᱣ ᱟᱠᱟᱫ ᱠᱚᱣᱟ᱾ ᱱᱤᱛᱚᱜ ᱦᱚᱸ ᱵᱟᱠᱚ ᱟᱲᱟᱜ ᱟᱠᱟᱫ ᱠᱚᱣᱟ? ᱵᱟᱝ, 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 ᱩᱱᱠᱩ ᱫᱚ ᱡᱮᱦᱮᱞ ᱨᱮᱠᱚ ᱵᱷᱚᱨᱟᱣ ᱠᱮᱫ ᱠᱚᱣᱟ᱾ ᱛᱷᱟᱱᱟ ᱠᱷᱚᱱ ᱫᱚ ᱱᱤᱛᱚᱜ ᱫᱚ ᱩᱱᱠᱩ ᱫᱚ ᱡᱮᱦᱮᱞ ᱨᱮᱠᱚ ᱵᱷᱚᱨᱟᱣ ᱠᱮᱫ ᱠᱚᱣᱟ᱾ ᱛᱚᱵᱮ ᱚᱱᱮ 19 ᱛᱟᱹᱨᱤᱠᱷ ᱟᱹᱭᱩᱵ ᱨᱮᱭᱟᱜ ᱥᱳᱢᱵᱟᱨ ᱟᱹᱭᱩᱵ ᱛᱟᱦᱮᱸ ᱠᱟᱱᱟ ᱚᱱᱠᱟ, ᱛᱟᱦᱚᱞᱮ ᱢᱚᱝᱜᱚᱞ ᱵᱟᱨ ᱟᱸᱜᱟᱭᱮᱱᱟ᱾ ᱦᱮᱸ᱾ ᱢᱚᱝᱜᱚᱞ ᱵᱟᱨ 20 ᱛᱟᱹᱨᱤᱠᱷ ᱥᱮᱛᱟᱜ ᱟᱸᱜᱟᱭᱮᱱᱟ᱾ ᱛᱚᱵᱮ ᱟᱞᱮ ᱫᱚ ᱦᱚᱲ ᱞᱮ ᱡᱟᱣᱨᱟ ᱵᱟᱲᱟᱜ ᱠᱟᱱᱟ, ᱢᱟᱱᱮ ᱚᱸᱰᱮ ᱦᱚᱲ ᱠᱚ ᱥᱟᱵ ᱤᱫᱤ ᱟᱠᱟᱫ ᱠᱚᱣᱟ, ᱚᱱᱟ ᱠᱚ ᱜᱟᱞᱢᱟᱨᱟᱣ ᱞᱟᱹᱜᱤᱫ ᱛᱮ ᱟᱞᱮ ᱞᱮ ᱡᱟᱣᱨᱟ ᱠᱟᱱᱟ᱾ ᱛᱚ ᱢᱮᱪᱚᱜ ᱫᱚ ᱪᱮᱫ ᱠᱚ ᱪᱤᱠᱟ ᱠᱮᱫᱟ, ᱚᱸᱰᱮ ᱠᱟᱹᱨᱤᱜᱟᱸᱣ ᱚᱸᱰᱮ ᱵᱟᱡᱟᱨ ᱢᱮᱱᱟᱜᱼᱟ, ᱚᱸᱰᱮ ᱜᱮ ᱡᱟᱦᱮᱨ ᱟᱹᱞᱤ ᱢᱮᱱᱟᱜᱼᱟ, ᱚᱸᱰᱮ ᱠᱷᱚᱡ ᱜᱮ ᱠᱚᱠᱚᱨ ᱰᱟᱦᱟᱨ ᱫᱚ ᱪᱟᱞᱟᱣ ᱠᱟᱱᱟ᱾ ᱟᱪᱪᱷᱟ, ᱦᱮᱸ᱾ ᱛᱚᱵᱮ, ᱦᱮᱸ, ᱛᱚᱵᱮ ᱚᱸᱰᱮ ᱡᱟᱣᱨᱟ ᱠᱚ ᱮᱦᱚᱵ ᱠᱮᱫᱟ ᱢᱮᱪᱚᱜ ᱫᱚ ᱚᱱᱟ ᱠᱟᱹᱨᱤᱜᱟᱸᱣ, ᱚᱱᱟ ᱡᱟᱦᱮᱨ ᱟᱹᱞᱤ ᱴᱷᱮᱱ, ᱚᱱᱟ ᱱᱮᱥᱱᱟᱞ ᱦᱟᱭ ᱨᱳᱰ ᱨᱮ᱾ ᱦᱮᱸ, ᱢᱟᱱᱮ ᱚᱱᱟ ᱪᱚᱠ ᱴᱷᱮᱡ ᱛᱚ? ᱦᱳᱭ, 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 ᱪᱚᱠ ᱴᱷᱮᱡ ᱚᱸᱰᱮ ᱡᱟᱣᱨᱟ ᱠᱚ ᱮᱦᱚᱵ ᱠᱮᱫᱟ᱾ ᱡᱟᱣᱨᱟ ᱠᱚ ᱮᱦᱚᱵ ᱠᱮᱫ ᱠᱷᱟᱡ, ᱛᱟᱭᱚᱢ ᱛᱮ ᱤᱱᱟᱹ 8 ᱵᱟᱡᱟᱜ ᱛᱮᱜᱮ ᱮᱠᱫᱚᱢ ᱚᱸᱰᱮ ᱠᱚ ᱜᱮᱫᱟᱨᱤᱝ ᱠᱮᱫᱟ ᱠᱚ᱾ ᱚᱸᱰᱮ ᱠᱚ ᱜᱮᱫᱟᱨᱤᱝ ᱠᱮᱫᱟ ᱠᱚ, ᱠᱟᱹᱣᱨᱟᱹᱣ ᱠᱮᱫᱟ ᱠᱚ, ᱮᱠᱫᱚᱢ ᱚᱱᱟ ᱜᱟᱹᱰᱤ ᱴᱟᱭᱟᱨ ᱠᱚ ᱪᱮᱫ ᱠᱚ ᱚᱱᱟ ᱦᱟᱭ ᱨᱳᱰ ᱨᱮ, ᱱᱮᱥᱱᱟᱞ ᱦᱟᱭ ᱨᱳᱰ ᱨᱮᱠᱚ ᱨᱟᱯᱟᱜ ᱠᱚ ᱪᱮᱠᱟᱭ ᱫᱟᱠᱚ, ᱡᱮᱨᱮᱫ ᱫᱟᱠᱚ, ᱪᱮᱠᱟᱭ ᱫᱟᱠᱚ, ᱠᱟᱹᱣᱨᱟᱹᱣ ᱫᱟᱠᱚ, ᱮᱠᱫᱚᱢ ᱚᱱᱠᱟ ᱱᱮᱥᱱᱟᱞ᱾ ᱟᱫᱚ ᱯᱩᱞᱤᱥ ᱠᱚᱦᱚᱸ ᱠᱚ ᱛᱟᱦᱮᱸ ᱠᱟᱱ ᱜᱮᱭᱟ᱾ ᱛᱟᱭᱚᱢ ᱛᱮ ᱚᱱᱠᱟ ᱚᱱᱠᱟ ᱛᱮᱜᱮ ᱮᱠᱫᱚᱢ ᱢᱤᱫ ᱜᱷᱟᱹᱲᱤ ᱠᱷᱟᱱ ᱜᱮ ᱚᱱᱟ ᱵᱟᱡᱟᱨ ᱠᱷᱚᱡ ᱩᱛᱛᱚᱨ ᱱᱟᱠᱷᱟ ᱨᱮ ᱱᱚᱛᱮ ᱯᱚᱪᱷᱤᱢ ᱩᱛᱛᱚᱨ ᱤᱭᱟᱹ ᱢᱮᱱᱟᱜᱼᱟ, ᱢᱤᱫᱴᱮᱡ ᱟᱥᱟ ᱚᱯᱷᱤᱥ ᱢᱮᱱᱟᱜᱼᱟ᱾ ᱚᱱᱟ ᱟᱥᱟ ᱚᱯᱷᱤᱥ ᱥᱮᱫ ᱠᱚ ᱥᱮᱱ ᱮᱱᱟ ᱫᱩᱜᱩ ᱫᱩᱜᱩ, ᱚᱱᱟ ᱟᱥᱟ ᱚᱯᱷᱤᱥ ᱠᱚᱦᱚᱸ ᱠᱚ ᱨᱟᱯᱟᱜ ᱠᱮᱫᱟ ᱠᱚ᱾ ᱤᱱᱟᱹ ᱠᱟᱛᱮ ᱚᱱᱛᱮ ᱨᱮᱜᱮ ᱵᱤᱨᱥᱟ ᱠᱚᱢᱟᱱᱰᱳᱣᱟᱜ ᱢᱤᱫᱴᱮᱡ ᱠᱮᱢᱯ ᱛᱟᱦᱮᱸ ᱠᱟᱱᱟ, ᱚᱱᱟ ᱦᱚᱸᱠᱚ ᱨᱟᱯᱟᱜ ᱠᱮᱫᱟ ᱠᱚ᱾ ᱤᱱᱟᱹ ᱠᱟᱛᱮ ᱚᱱᱟ ᱠᱚᱨᱮ ᱦᱚᱲ ᱚᱲᱟᱜ ᱛᱟᱦᱮᱸ ᱠᱟᱱᱟ, ᱚᱱᱟ ᱠᱚᱦᱚᱸ ᱠᱚ ᱨᱟᱯᱟᱜ ᱠᱚ ᱮᱦᱚᱵ ᱠᱮᱫᱟ ᱠᱚ᱾ ᱮᱠᱫᱚᱢ ᱡᱮᱨᱮᱫ ᱠᱚ ᱮᱦᱚᱵ ᱠᱮᱫᱟ ᱦᱩᱞᱩᱥᱛᱩᱨ᱾ ᱦᱮᱸ᱾ ᱠᱚ ᱮᱦᱚᱵ ᱠᱮᱫᱟ, ᱟᱨᱦᱚᱸ ᱟᱫᱚᱢ ᱫᱚ ᱱᱚᱛᱮ ᱠᱚ ᱦᱮᱡ ᱮᱱᱟ, ᱦᱚᱱᱛᱮ ᱦᱚᱲ ᱥᱮᱫ ᱠᱚ ᱵᱚᱞᱚᱭᱮᱱᱟ ᱠᱚ, ᱚᱱᱟ ᱠᱚᱨᱮ ᱦᱚᱲᱟᱜ ᱚᱲᱟᱜ ᱠᱚ ᱠᱩᱴᱟᱹᱣ ᱨᱟᱹᱯᱩᱫ ᱠᱚ ᱮᱦᱚᱵ ᱮᱱᱟ, ᱪᱤᱠᱟᱹᱭᱮᱱᱟ ᱠᱚ, ᱟᱨ ᱟᱫᱚᱢ ᱫᱚ ᱱᱮᱥᱱᱮᱞ ᱦᱟᱭᱣᱮ ᱠᱚᱨᱮ ᱜᱮᱠᱚ ᱜᱮᱫᱟᱨᱤᱝ ᱠᱮᱫᱟ ᱠᱚ, ᱫᱷᱚᱨᱱᱟᱭ ᱫᱟᱠᱚ, ᱮᱠᱫᱚᱢ ᱴᱟᱭᱟᱨ ᱠᱚᱠᱚ ᱨᱟᱯᱟᱜ ᱮᱫᱟ᱾ ᱚᱱᱠᱟ ᱚᱱᱠᱟ ᱛᱮᱜᱮ ᱚᱱᱮ ᱦᱚᱲ ᱚᱲᱟᱜ ᱠᱚᱫᱚ ᱠᱚ ᱚᱱᱟ ᱠᱚᱨᱮ ᱠᱚ ᱨᱟᱯᱟᱜ ᱠᱮᱫᱟ ᱠᱚ, ᱵᱩᱥᱩᱵ ᱠᱚᱠᱚ ᱨᱟᱯᱟᱜ ᱠᱮᱫᱟ, ᱚᱠᱚᱭ ᱠᱩᱴᱟᱹᱢ ᱵᱟᱹᱲᱤᱡ ᱠᱮᱫᱟ ᱠᱚ, ᱪᱤᱠᱟᱹ ᱠᱮᱫᱟ ᱠᱚ᱾ ᱤᱱᱟᱹ ᱠᱟᱛᱮ ᱚᱱᱛᱮ ᱨᱮ ᱟᱨᱦᱚᱸ ᱵᱤᱨᱥᱟ ᱢᱩᱱᱰᱟ ᱵᱷᱚᱵᱚᱱ ᱠᱚ ᱵᱮᱱᱟᱣᱮᱫ ᱛᱟᱦᱮᱸᱜᱼᱟ᱾ ᱦᱮᱸ, ᱦᱮᱸ᱾ ᱚᱱᱟ ᱫᱚ ᱚᱣᱟᱞ ᱟᱹᱪᱩᱨ ᱜᱮᱭᱟ, ᱵᱤᱨᱥᱟ ᱢᱩᱱᱰᱟ ᱵᱷᱚᱵᱚᱱ ᱠᱚ ᱵᱮᱱᱟᱣᱮᱫ ᱠᱟᱱ ᱛᱟᱦᱮᱸᱜᱼᱟ, ᱢᱟᱱᱮ ᱚᱱᱟ ᱵᱟᱠᱚ ᱥᱟᱹᱛ ᱠᱟᱫᱟ, ᱚᱱᱟ ᱵᱷᱤᱛᱨᱤ ᱨᱮᱠᱚ ᱚᱸᱰᱮ ᱠᱚ ᱵᱚᱞᱚᱭᱮᱱᱟ, ᱚᱸᱰᱮ ᱩᱱᱠᱩ ᱢᱤᱥᱛᱨᱤᱭᱟᱜ ᱨᱩᱢ ᱠᱚ ᱛᱟᱦᱮᱸ ᱠᱟᱱᱟ, ᱚᱲᱟᱜ ᱠᱚ ᱛᱟᱦᱮᱸ ᱠᱟᱱᱟ, ᱚᱱᱟ ᱰᱷᱟᱞᱟᱭ ᱢᱮᱥᱤᱱ ᱠᱚ ᱛᱟᱦᱮᱸ ᱠᱟᱱᱟ, ᱚᱱᱟ ᱠᱚᱠᱚ ᱨᱟᱯᱟᱜ ᱠᱮᱫᱟ ᱠᱚ, ᱪᱤᱠᱟᱹ ᱠᱮᱫᱟ ᱠᱚ᱾ ᱟᱪᱪᱷᱟ, ᱱᱚᱣᱟ ᱨᱟᱯᱟᱜ ᱫᱚ 20 ᱛᱟᱹᱨᱤᱠᱷ ᱨᱮᱠᱚ ᱨᱟᱯᱟᱜ ᱠᱟᱜᱼᱟ, ᱦᱮᱸ ᱥᱮ? 20 ᱛᱟᱹᱨᱤᱠᱷ᱾ ᱦᱮᱸ? ᱦᱮᱸ ᱛᱚ, 20 ᱛᱟᱹᱨᱤᱠᱷ ᱢᱚᱝᱜᱚᱞ ᱵᱟᱨ᱾ ᱦᱮᱸ ᱛᱚ, 20 ᱛᱟᱹᱨᱤᱠᱷ ᱛᱚ? ᱦᱮᱸ? 20 ᱛᱟᱹᱨᱤᱠᱷ? ᱵᱟᱝ, ᱵᱟᱝ, ᱢᱚᱝᱜᱚᱞ ᱵᱟᱨ ᱚᱱᱟ ᱫᱚᱠᱚ ᱨᱟᱯᱟᱜ ᱠᱟᱫᱟ, ᱢᱚᱝᱜᱚᱞ ᱵᱟᱨ᱾ ᱵᱟᱝ, ᱛᱟᱹᱨᱤᱠᱷ ᱫᱚ ᱛᱤᱱᱟᱹᱜ ᱛᱟᱦᱮᱸ ᱠᱟᱱᱟ? 20 ᱛᱟᱦᱮᱸ ᱠᱟᱱᱟ ᱥᱮ 19 ᱛᱟᱦᱮᱸ ᱠᱟᱱᱟ? ᱚᱱᱟ ᱵᱟᱹᱧ ᱫᱤᱥᱟᱹᱭᱮᱫᱟ ᱥᱚᱴᱷᱤᱠ᱾ ᱛᱟᱹᱨᱤᱠᱷ ᱫᱚ ᱡᱮ 20 ᱛᱟᱹᱨᱤᱠᱷ ᱛᱟᱦᱮᱸ ᱠᱟᱱᱟ ᱥᱮ ᱪᱮᱫ? 19 ᱵᱟᱝ ᱫᱚ 20 ᱤᱱᱠᱟ ᱜᱮ ᱛᱟᱦᱮᱸ ᱠᱟᱱᱟ᱾ ᱤᱧ ᱦᱚᱸ ᱵᱷᱤᱰᱤᱭᱳᱧ ᱵᱮᱱᱟᱣ ᱟᱠᱟᱫ ᱜᱮᱭᱟ, ᱛᱚᱵᱮ ᱡᱟᱭᱦᱳᱠ, ᱚᱱᱟ ᱚᱠᱟ ᱛᱟᱹᱨᱤᱠᱷ ᱥᱚᱴᱷᱤᱠ ᱛᱟᱦᱮᱸ ᱠᱟᱱᱟ ᱵᱟᱹᱧ ᱫᱤᱥᱟᱹᱭᱮᱫᱟ᱾ ᱧᱮᱞ ᱞᱮᱠᱷᱟᱱ ᱫᱚ ᱫᱤᱥᱟᱹᱜ ᱜᱮᱭᱟ ᱱᱟᱦᱟᱜ᱾ ᱦᱟᱯᱳᱭ, ᱤᱧ ᱜᱮ ᱩᱱᱤ ᱜᱤᱫᱽᱨᱟᱹᱧ ᱠᱩᱞᱤᱭᱮᱭᱟ, ᱤᱧ ᱦᱚᱸ ᱩᱱᱟᱹᱜ ᱢᱚᱡᱽ ᱛᱮ ᱵᱟᱹᱧ ᱫᱤᱥᱟᱹᱭᱟ᱾ ᱦᱮᱸ, ᱵᱤᱴᱤ, ᱟᱪᱪᱷᱟ, ᱨᱟᱯᱟᱜ ᱫᱚ ᱛᱤᱱᱟᱹᱜ ᱛᱟᱹᱨᱤᱠᱷ ᱦᱩᱭ ᱠᱟᱱᱟ? 20 ᱛᱟᱹᱨᱤᱠᱷ, ᱦᱮᱸ? ᱦᱮᱸ? ᱵᱟᱝ, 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 ᱚᱲᱟᱜ ᱨᱟᱯᱟᱜ᱾ ᱦᱮᱸ? ᱦᱮᱸ ᱛᱚ, ᱛᱤᱱᱟᱹᱜ ᱛᱟᱹᱨᱤᱠᱷ ᱛᱟᱦᱮᱸ ᱠᱟᱱᱟ ᱛᱟᱹᱨᱤᱠᱷ ᱫᱚ? 14 ᱠᱷᱚᱡ ᱦᱤᱥᱟᱹᱵ ᱢᱮ, 14 ᱠᱷᱚᱡ᱾ 14, 15, 16, 17, 18, 19, ᱢᱟᱱᱮ ᱥᱟᱠᱨᱟᱛ ᱛᱟᱦᱮᱸ ᱠᱟᱱᱟ 19 ᱛᱟᱹᱨᱤᱠᱷ, ᱵᱩᱡᱷᱟᱹᱣ ᱥᱮ? ᱦᱮᱸ? ᱥᱟᱠᱨᱟᱛ ᱛᱟᱦᱮᱸ ᱠᱟᱱᱟ 19 ᱛᱟᱹᱨᱤᱠᱷ, ᱟᱫᱚ ᱥᱟᱠᱨᱟᱛ ᱦᱤᱞᱳᱜ ᱜᱮ, ᱥᱟᱠᱨᱟᱛ ᱫᱚᱥᱟᱨ ᱦᱤᱞᱳᱜ ᱯᱟᱥᱮᱡ ᱠᱚ ᱡᱮᱨᱮᱫ ᱟᱠᱟᱫ ᱩᱱᱠᱩ ᱫᱚ, ᱤᱧᱟᱹᱜ ᱟᱱᱫᱟᱡᱽ᱾ ᱦᱮᱸ ᱛᱚ, ᱚᱱᱟ ᱚᱲᱟᱜ ᱨᱟᱯᱟᱜ ᱫᱚ ᱥᱟᱠᱨᱟᱛ ᱫᱚᱥᱟᱨ ᱦᱤᱞᱳᱜ᱾ ᱦᱳᱭ, ᱦᱳᱭ, ᱚᱱᱟ ᱜᱮ ᱢᱮᱱᱮᱫ ᱠᱟᱱ, ᱛᱟᱨ ᱢᱟᱱᱮ 20 ᱛᱟᱹᱨᱤᱠᱷ ᱦᱩᱭᱩᱜᱼᱟ᱾ ᱦᱮᱸ ᱛᱚ, ᱡᱮ 20 ᱛᱟᱹᱨᱤᱠᱷ᱾ ᱦᱮᱸ, ᱦᱮᱸ᱾ ᱦᱮᱸ, 20 ᱛᱟᱹᱨᱤᱠᱷ, ᱢᱟᱱᱮ ᱟᱞᱮ ᱥᱮᱫ ᱢᱟ 20 ᱛᱟᱹᱨᱤᱠᱷ ᱢᱟ ᱵᱟᱞᱮ ᱨᱚᱲᱟ ᱛᱚ, ᱟᱞᱮ ᱥᱮᱫ ᱢᱟ 20 ᱛᱟᱹᱨᱤᱠᱷ᱾ ᱦᱮᱸ, ᱤᱱᱟᱹ ᱠᱟᱱ ᱜᱮᱭᱟ ᱛᱚ, ᱡᱟᱭᱦᱳᱠ᱾ ᱦᱮᱸ, ᱛᱟᱦᱚᱞᱮ ᱚᱱᱟ ᱫᱚ ᱥᱟᱠᱨᱟᱛ ᱫᱚᱥᱟᱨ ᱦᱤᱞᱳᱜ ᱢᱚᱝᱜᱚᱞ ᱵᱟᱨ ᱫᱤᱱ ᱛᱟᱦᱮᱸ ᱠᱟᱱᱟ᱾ ᱦᱮᱸ, ᱦᱮᱸ᱾ ᱢᱚᱝᱜᱚᱞ ᱵᱟᱨ ᱫᱤᱱ ᱠᱚ ᱚᱱᱮ ᱚᱱᱠᱟ ᱛᱮ ᱨᱟᱯᱟᱜ ᱠᱚ ᱮᱦᱚᱵ ᱮᱱᱟ, ᱚᱱᱟ ᱠᱚᱨᱮ ᱚᱱᱠᱟ ᱚᱱᱠᱟ ᱛᱮ ᱠᱚ ᱨᱟᱯᱟᱜ ᱨᱟᱯᱟᱜ ᱛᱮ ᱚᱱᱟ ᱠᱟᱹᱨᱤᱜᱟᱸᱣ ᱴᱚᱞᱟ ᱠᱚᱨᱮ ᱠᱚ ᱨᱟᱯᱟᱜ ᱠᱮᱫᱟ, ᱪᱤᱠᱟᱹ ᱠᱮᱫᱟ, ᱤᱱᱟᱹ ᱠᱟᱛᱮ ᱚᱱᱛᱮ ᱢᱟᱫ ᱵᱟᱜᱟᱱ ᱢᱮᱱᱟᱜᱼᱟ, ᱚᱱᱟ ᱰᱟᱦᱟᱨ ᱨᱮᱜᱮ ᱚᱱᱟ ᱢᱟᱫ ᱵᱟᱜᱟᱱ ᱠᱚᱠᱚ ᱯᱟᱨᱚᱢ ᱠᱮᱫᱟ ᱠᱚ, ᱛᱟᱭᱚᱢ ᱛᱮ ᱟᱞᱮ ᱜᱟᱹᱣᱨᱤᱱᱚᱜᱚᱨ ᱠᱚ ᱦᱮᱡ ᱮᱱᱟ᱾ ᱟᱪᱪᱷᱟ᱾ ᱜᱟᱹᱣᱨᱤᱱᱚᱜᱚᱨ ᱠᱚ ᱦᱮᱡ ᱮᱱᱟ, ᱚᱸᱰᱮ ᱚᱱᱛᱮ ᱨᱮ ᱢᱤᱫ ᱚᱲᱟᱜ ᱛᱟᱦᱮᱸ ᱠᱟᱱᱟ, ᱚᱱᱟ ᱱᱟᱣᱟ ᱜᱮ ᱵᱮᱱᱟᱣ ᱮᱫᱟ, ᱚᱱᱟ ᱠᱚᱠᱚ ᱨᱟᱹᱯᱩᱫ ᱟᱹᱜᱩ ᱠᱮᱫᱟ, ᱜᱩᱣᱟᱹ ᱵᱟᱜᱟᱱ ᱠᱚᱠᱚ ᱨᱟᱹᱯᱩᱫ ᱟᱹᱜᱩ ᱠᱮᱫᱟ ᱠᱚ᱾ ᱦᱮᱸ᱾ ᱛᱟᱭᱚᱢ ᱛᱮ ᱟᱞᱮ, ᱮᱠᱫᱚᱢ ᱟᱞᱮ ᱴᱚᱞᱟ ᱠᱚ ᱮᱠᱫᱚᱢ ᱦᱮᱡ ᱥᱮᱴᱮᱨ ᱱᱟᱠᱚ, ᱮᱠᱫᱚᱢ ᱡᱚᱱᱰᱨᱟ ᱜᱚᱰᱟ ᱠᱚ ᱚᱱᱮ ᱢᱳᱵᱟᱭᱤᱞ ᱠᱚᱨᱮ ᱦᱟᱸᱜ ᱧᱮᱞ ᱢᱮ᱾ ᱦᱮᱸ, ᱚᱱᱟ ᱡᱚᱱᱰᱨᱟ ᱜᱚᱰᱟ, ᱚᱱᱮ ᱥᱩᱨᱜᱩᱡᱟ ᱜᱚᱰᱟ ᱠᱚ᱾ ᱦᱮᱸ, ᱦᱮᱸ, ᱧᱮᱞ ᱠᱟᱜ ᱜᱤᱭᱟᱹᱧ, ᱧᱮᱞ ᱠᱟᱜ ᱜᱤᱭᱟᱹᱧ᱾ ᱦᱳᱭ, ᱚᱱᱟ ᱜᱩᱣᱟᱹ ᱵᱟᱜᱟᱱ ᱫᱚ, ᱚᱱᱟ ᱜᱩᱣᱟᱹ ᱵᱟᱜᱟᱱ ᱯᱷᱮᱰ ᱨᱮᱠᱚ ᱦᱮᱡ ᱮᱱ ᱫᱚ, ᱚᱱᱟ ᱫᱚ ᱟᱞᱮ ᱴᱚᱞᱟ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱸᱰᱮ ᱟᱞᱮ ᱴᱚᱞᱟ ᱟᱪᱪᱷᱟ, ᱚᱱᱟ ᱜᱩᱣᱟᱹ ᱵᱟᱜᱟᱱ ᱞᱟᱦᱟᱨᱮ ᱚᱱᱟ ᱢᱤᱫᱴᱟᱝ ᱠᱟᱹᱰᱤ ᱯᱟᱞᱟ ᱠᱚ ᱡᱮᱨᱮᱫ ᱟᱠᱟᱱ, ᱚᱱᱟ ᱫᱚ ᱟᱯᱮ ᱴᱚᱞᱟ ᱠᱟᱱᱟ, ᱵᱟᱝ? ᱦᱮᱸ? ᱚᱱᱮ ᱜᱩᱣᱟᱹ ᱵᱟᱜᱟᱱ ᱧᱮᱞᱚᱜᱚᱜ ᱠᱟᱱ ᱡᱮ, ᱟᱨ ᱠᱟᱹᱰᱤ ᱯᱟᱞᱟ ᱠᱚ ᱡᱮᱨᱮᱫ ᱟᱠᱟᱫ, ᱰᱷᱟᱹᱣ ᱰᱷᱟᱹᱣ ᱡᱩᱞᱩᱜ ᱠᱟᱱᱟ, ᱚᱱᱟ ᱫᱚ ᱟᱯᱮ ᱴᱚᱞᱟ ᱠᱟᱱᱟ? ᱦᱳᱭ, ᱦᱳᱭ, ᱦᱳᱭ᱾ ᱟᱪᱪᱷᱟ᱾ ᱦᱳᱭ, ᱦᱳᱭ, ᱟᱞᱮ ᱴᱚᱞᱟ ᱫᱚ ᱵᱟᱠᱚ ᱡᱮᱨᱮᱫ ᱠᱟᱫᱟ ᱡᱮᱨᱮᱫ ᱫᱚ᱾ ᱦᱮᱸ᱾ ᱢᱟᱱᱮ ᱚᱱᱟ ᱡᱮᱨᱮᱫ ᱫᱚ ᱦᱟᱱᱟ ᱠᱟᱹᱨᱤᱜᱟᱸᱣ ᱨᱮᱜᱮ ᱡᱮᱨᱮᱫ ᱠᱟᱫᱟ᱾ ᱟᱞᱮ ᱴᱚᱞᱟ ᱫᱚ ᱚᱱᱮ ᱜᱩᱣᱟᱹ ᱵᱟᱜᱟᱱ ᱠᱚᱠᱚ ᱦᱮᱡ ᱮᱱᱟ, ᱦᱮᱡ ᱠᱟᱛᱮ ᱢᱤᱫᱴᱮᱡ ᱡᱮ ᱰᱩᱞᱤ ᱵᱟᱢ ᱧᱮᱞ ᱫᱟ ᱠᱚ ᱥᱤᱫᱩᱵ ᱟᱠᱟᱫ ᱛᱟᱦᱮᱸᱫ, ᱚᱱᱟ ᱠᱚ ᱦᱩᱲᱩ ᱠᱚ ᱫᱚᱦᱚᱭ ᱚᱱᱠᱟ᱾ ᱦᱮᱸ, ᱦᱮᱸ᱾ ᱦᱮᱸ, ᱦᱮᱸ, ᱦᱳᱭ, ᱚᱸᱰᱮ ᱟᱨ ᱚᱱᱮ ᱦᱚᱲ ᱟᱨ ᱱᱤᱛᱚᱜ ᱚᱱᱮ ᱠᱚ ᱛᱤᱸᱜᱩ ᱫᱟᱨᱟᱢ ᱠᱮᱫ ᱠᱚᱣᱟ᱾ ᱦᱮᱸ, ᱦᱮᱸ᱾ ᱦᱳᱭ, ᱦᱳᱭ, ᱚᱱᱟ ᱦᱚᱸ ᱟᱞᱮ ᱴᱚᱞᱟ ᱠᱟᱱᱟ, ᱚᱱᱟ ᱫᱚ ᱟᱞᱮ ᱴᱚᱞᱟ ᱠᱟᱱᱟ᱾ ᱟᱪᱪᱷᱟ᱾ ᱟᱞᱮ ᱚᱸᱰᱮ ᱠᱚ ᱛᱤᱸᱜᱩ ᱫᱟᱨᱟᱢ ᱠᱮᱫ ᱠᱚᱣᱟ, ᱚᱸᱰᱮ ᱠᱷᱚᱡ ᱠᱚ ᱛᱤᱸᱜᱩ ᱫᱟᱨᱟᱢ ᱠᱟᱛᱮ ᱟᱫᱚ ᱟᱹᱰᱤ ᱜᱷᱟᱹᱲᱤᱡ ᱛᱟᱦᱮᱸ, ᱩᱱᱠᱩ ᱞᱟᱹᱭ ᱠᱚ ᱢᱮᱱᱫᱟ, ᱟᱫᱚ ᱚᱱᱟ ᱯᱩᱞᱤᱥ ᱠᱚ ᱛᱟᱦᱮᱸ ᱠᱟᱱᱟ, ᱯᱩᱞᱤᱥ ᱠᱚᱠᱚ ᱫᱟᱨᱟᱢᱮᱫ ᱠᱚᱣᱟ, ᱦᱟᱱᱛᱮ ᱦᱚᱲ ᱦᱚᱸ ᱱᱩᱠᱩ ᱠᱚ ᱫᱟᱨᱟᱢᱮᱫ ᱠᱚᱣᱟ, ᱚᱱᱠᱟ ᱫᱟᱨᱟᱢ ᱫᱟᱨᱟᱢ ᱛᱮᱜᱮ ᱠᱚ ᱟᱫᱚ ᱠᱚ ᱨᱩᱣᱟᱹᱲ, ᱚᱸᱰᱮ ᱠᱚ ᱨᱩᱣᱟᱹᱲ ᱠᱮᱫ ᱠᱚᱣᱟ ᱠᱚ᱾ ᱟᱪᱪᱷᱟ, ᱟᱪᱪᱷᱟ, ᱛᱟᱦᱚᱞᱮ ᱟᱪᱪᱷᱟ, ᱢᱮᱱ ᱜᱷᱚᱴᱚᱱᱟ ᱫᱚ ᱦᱩᱭᱩᱜ ᱠᱟᱱᱟ ᱦᱟᱱᱟ ᱮᱠᱥᱤᱰᱮᱱᱴ ᱴᱷᱮᱡ ᱠᱷᱚᱡ, ᱮᱭ ᱛᱚ? ᱦᱳᱭ, ᱦᱳᱭ, ᱚᱱᱟ ᱰᱟᱝᱨᱟ ᱠᱩᱢᱵᱽᱲᱩ ᱢᱮᱱᱛᱮ ᱠᱚ ᱮᱥᱮᱫ ᱞᱮᱫᱟ, ᱮᱥᱮᱫ ᱠᱟᱛᱮ ᱩᱱᱤ ᱚᱱᱮ ᱮᱠᱥᱤᱰᱮᱱᱴ ᱠᱮᱫ ᱠᱚᱱᱟᱭ ᱵᱟᱨ ᱦᱚᱲ, ᱟᱨ ᱚᱸᱰᱮ ᱠᱷᱚᱱ ᱜᱮ ᱚᱱᱟ ᱡᱤᱱᱤᱥ ᱫᱚ ᱞᱟᱹᱴᱩᱭᱮᱱᱟ᱾ ᱦᱮᱸ, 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 ᱟᱹᱰᱤ ᱟᱭᱢᱟ ᱜᱟᱱ ᱦᱚᱲ, ᱟᱹᱰᱤ ᱟᱭᱢᱟ ᱜᱟᱱ ᱦᱚᱲ, ᱵᱩᱡᱷᱟᱹᱣ ᱥᱮ, ᱟᱹᱰᱤ ᱟᱭᱢᱟ ᱜᱟᱱ ᱦᱚᱲ ᱵᱟᱠᱚ ᱵᱩᱡᱷᱟᱹᱣ ᱩᱛᱟᱹᱨ ᱠᱟᱜᱼᱟ ᱡᱮ ᱡᱷᱟᱢᱮᱞᱟ ᱥᱮ ᱞᱟᱹᱲᱦᱟᱹᱭ ᱡᱮᱨᱮᱫ ᱪᱮᱫ ᱠᱷᱟᱹᱛᱤᱨ ᱛᱮ ᱦᱩᱭᱩᱜᱚᱜ ᱠᱟᱱᱟ᱾ ᱛᱮᱦᱮᱧ ᱦᱳᱭ, ᱦᱳᱭ, ᱦᱳᱭ᱾ ᱩᱱᱠᱩ ᱢᱟᱱᱮ ᱟᱜᱟᱨ ᱜᱚᱲᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱠᱟᱛᱷᱟ ᱫᱚ ᱱᱚᱣᱟ ᱠᱟᱱᱟ, ᱵᱩᱡᱷᱟᱹᱣ ᱥᱮ? ᱦᱳᱭ, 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 ᱚᱱᱟ ᱫᱚ ᱚᱱᱟ ᱜᱟᱹᱰᱤ, ᱚᱱᱟ ᱦᱟᱯᱮ ᱟᱸᱡᱚᱢ ᱢᱮ, ᱚᱱᱟ ᱜᱟᱹᱰᱤ ᱡᱮᱨᱮᱫ ᱫᱚ ᱤᱧᱟᱹᱜ ᱚᱲᱟᱜ ᱥᱤᱫᱷᱟᱹ ᱯᱩᱨᱩᱵ ᱨᱮᱜᱮ ᱦᱩᱭ ᱠᱟᱱᱟ᱾ ᱟᱢᱟᱜ ᱚᱲᱟᱜ ᱥᱤᱫᱷᱟᱹ ᱯᱩᱨᱩᱵ ᱨᱮ ᱦᱩᱭ ᱠᱟᱱᱟ, ᱵᱟᱝ? ᱦᱳᱭ, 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 ᱤᱧᱟᱹᱜ ᱚᱲᱟᱜ ᱠᱷᱚᱱ ᱫᱚ ᱥᱤᱫᱷᱟᱹ ᱯᱩᱨᱩᱵ ᱨᱮ᱾ ᱟᱪᱪᱷᱟ, ᱟᱪᱪᱷᱟ᱾ ᱦᱮᱸ, ᱟᱫᱚ ᱜᱟᱹᱰᱤ, ᱢᱟᱱᱮ ᱠᱟᱛᱷᱟ ᱫᱚ ᱦᱩᱭᱱᱟ, ᱱᱩᱠᱩ ᱫᱚ ᱜᱟᱹᱰᱤ ᱰᱟᱝᱨᱟ ᱠᱩᱢᱵᱽᱲᱩ ᱢᱮᱱᱛᱮ ᱜᱟᱹᱰᱤ ᱠᱚ ᱮᱥᱮᱫ ᱞᱮᱫᱟ᱾ ᱛᱟᱦᱚᱞᱮ ᱚᱱᱮ ᱴᱷᱚᱠᱚᱨ ᱠᱮᱫ ᱠᱤᱱ ᱠᱷᱟᱡ ᱜᱮ ᱟᱨᱦᱚᱸ ᱚᱱᱟ ᱫᱚ ᱢᱟᱱᱮ ᱩᱱᱠᱩ ᱦᱚᱲ ᱫᱚᱠᱚ ᱥᱮᱱᱴᱮᱥ ᱱᱟᱠᱚ, ᱩᱱᱠᱩ ᱫᱚᱠᱚ ᱵᱩᱡᱷᱟᱹᱣ ᱠᱮᱫᱟ, ᱱᱚᱣᱟ ᱫᱚ ᱱᱤᱥᱪᱚᱭ ᱰᱟᱝᱨᱟ ᱠᱩᱢᱵᱽᱲᱩ ᱠᱟᱱ ᱜᱮᱭᱟ, ᱱᱚᱜᱼᱚᱭ ᱵᱟᱭ ᱛᱤᱸᱜᱩ ᱞᱮᱫᱟ ᱜᱟᱹᱰᱤ᱾ ᱢᱟᱱᱮ ᱦᱚᱲᱮ ᱴᱷᱚᱠᱚᱨ ᱤᱫᱤ ᱠᱮᱫ ᱠᱤᱱᱟ, ᱛᱟᱦᱚᱞᱮ ᱚᱱᱟ ᱡᱟᱭᱜᱟ ᱨᱮᱜᱮ ᱩᱞᱴᱟᱹᱣ ᱦᱚᱪᱚ ᱠᱮᱫ ᱠᱷᱟᱡ ᱜᱮ ᱦᱚᱲ ᱫᱚ ᱫᱟᱫᱟᱞ ᱠᱚ ᱮᱦᱚᱵ ᱮᱱᱟ᱾ ᱠᱟᱛᱷᱟ ᱫᱚ ᱴᱷᱤᱠ ᱜᱮᱠᱚ ᱥᱟᱵ ᱠᱟᱜᱼᱟ ᱦᱚᱲ ᱫᱚ, ᱰᱟᱝᱨᱟ ᱠᱩᱢᱵᱽᱲᱩ ᱵᱟᱞᱟ ᱠᱟᱱ ᱜᱮᱭᱟ ᱠᱤᱱ ᱩᱱᱠᱤᱱ ᱫᱚ, ᱵᱩᱡᱷᱟᱹᱣ ᱥᱮ? ᱦᱮᱸ᱾ ᱠᱟᱨᱚᱱ ᱩᱱᱤ ᱡᱩᱫᱤ, ᱩᱱᱠᱤᱱ ᱡᱩᱫᱤ ᱜᱟᱞᱟᱛ ᱦᱚᱲ ᱵᱟᱹᱠᱤᱱ ᱛᱟᱦᱮᱸ ᱠᱚᱜᱼᱟ, ᱮᱱᱠᱷᱟᱱ ᱦᱮᱰᱞᱟᱭᱤᱴ ᱫᱚ ᱪᱮᱫᱟᱜ ᱮ ᱚᱯᱷᱟᱭ? ᱦᱮᱸ᱾ ᱵᱩᱡᱷᱟᱹᱣ? ᱜᱟᱞᱟᱛ ᱦᱚᱲ ᱡᱩᱫᱤ ᱵᱟᱭ ᱛᱟᱦᱮᱱ ᱠᱷᱟᱡ, ᱩᱱᱤ ᱪᱮᱫᱟᱜ ᱵᱮᱜᱚᱨ ᱫᱩᱥᱤ ᱛᱮ ᱥᱮ ᱵᱮᱜᱚᱨ ᱵᱟᱹᱲᱤᱡ ᱛᱮ ᱩᱱᱤ ᱫᱚ ᱦᱮᱰᱞᱟᱭᱤᱴ ᱵᱟᱭ ᱚᱯᱷᱟ? ᱧᱤᱫᱟᱹ ᱨᱮᱱᱟᱜ ᱵᱮᱯᱟᱨ ᱠᱟᱱᱟ᱾ ᱦᱮᱸ, ᱦᱮᱸ᱾ ᱟᱫᱚ ᱱᱤᱛᱚᱜ ᱫᱚ ᱢᱟᱱᱮ ᱚᱱᱟ ᱚᱸᱰᱮ ᱪᱟᱞᱟᱣ ᱮᱱᱟ, ᱢᱟᱱᱮ ᱚᱱᱮ ᱦᱚᱲᱮ ᱴᱷᱚᱠᱚᱨ ᱠᱮᱫ ᱠᱤᱱ ᱛᱮᱜᱮ ᱰᱷᱮᱨ ᱫᱚ ᱨᱟᱸᱜᱟᱣ ᱮᱱᱟ, ᱟᱨ ᱩᱱᱤ ᱴᱷᱚᱠᱚᱨ ᱦᱚᱪᱚ ᱦᱚᱲ ᱫᱚ ᱢᱤᱫᱴᱮᱡ ᱫᱚᱭ ᱜᱚᱡ ᱮᱱᱟ, ᱟᱨ ᱢᱤᱫᱴᱮᱡ ᱫᱚ ᱜᱩᱣᱟᱦᱟᱴᱤ ᱢᱮᱰᱤᱠᱮᱞ ᱨᱮ ᱢᱮᱱᱟᱭᱟ᱾ ᱟᱪᱪᱷᱟ, ᱟᱪᱪᱷᱟ᱾ ᱟᱨ ᱡᱮᱞ ᱠᱷᱟᱱᱟ ᱨᱮ ᱢᱮᱱᱟᱜ ᱠᱚᱣᱟ ᱛᱤᱱᱟᱹᱜ? 19 ᱡᱚᱱᱮᱢ ᱞᱟᱹᱭ ᱠᱮᱫ ᱠᱚᱣᱟ? ᱦᱮᱸ, ᱦᱮᱸ, 19 ᱡᱚᱱ ᱢᱮᱱᱟᱜ ᱠᱚᱣᱟ᱾ ᱟᱪᱪᱷᱟ, ᱴᱷᱤᱠ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱱᱤᱛᱚᱝ ᱥᱛᱷᱤᱛᱤ ᱪᱮᱫ ᱞᱮᱠᱟ ᱵᱩᱡᱷᱟᱹᱜ ᱠᱟᱱᱟ? ᱱᱤᱛᱚᱜ? ᱦᱮᱸ, ᱦᱮᱸ, ᱱᱤᱛᱚᱝ ᱪᱮᱫ ᱞᱮᱠᱟ ᱵᱩᱡᱷᱟᱹᱜ ᱠᱟᱱᱟ? ᱜᱚᱲᱚ ᱥᱚᱯᱚᱦᱚᱫ ᱡᱟᱦᱟᱸ ᱥᱮᱫ ᱠᱷᱚᱱ ᱯᱮ ᱧᱟᱢ ᱮᱫᱟ ᱯᱮ? ᱱᱤᱛᱚᱜ ᱯᱚᱨᱤᱥᱛᱷᱤᱛᱤ ᱫᱚ ᱱᱚᱝᱠᱟ, ᱚᱱᱟ ᱠᱷᱚᱡ ᱫᱚᱥᱟᱨ ᱛᱮᱥᱟᱨ ᱫᱚ ᱢᱟᱱᱮ ᱱᱚᱰᱮ ᱟᱞᱮ ᱴᱷᱮᱡ ᱢᱟ ᱚᱱᱮ ᱞᱮ ᱫᱟᱨᱟᱢ ᱠᱮᱫ ᱠᱚᱣᱟ, ᱚᱲᱟᱜ ᱠᱚᱠᱚ ᱡᱮᱨᱮᱫ ᱠᱟᱱᱟ, ᱦᱟᱱᱛᱮ ᱱᱟᱛᱮ ᱠᱚ ᱫᱟᱹᱲ ᱠᱮᱫᱟ᱾ ᱛᱟᱭᱚᱢ ᱛᱮᱫᱚ ᱟᱞᱮ ᱠᱷᱚᱡ ᱩᱛᱛᱚᱨ ᱧᱚᱜ ᱨᱮ ᱢᱤᱫᱴᱮᱡ ᱞᱩᱢᱥᱩᱢ ᱠᱚ ᱢᱮᱛᱟᱜᱼᱟ, ᱜᱩᱞᱥᱤᱝ ᱯᱟᱲᱟ᱾ ᱦᱮᱸ᱾ ᱦᱮᱸ, ᱜᱩᱞᱥᱤᱝ ᱯᱟᱲᱟ ᱥᱮᱫ ᱨᱮ ᱢᱤᱫᱴᱮᱡ ᱩᱱᱠᱩ ᱡᱮ ᱵᱚᱲᱚ ᱵᱚᱭᱦᱟ ᱦᱩᱭᱩᱜ, ᱩᱱᱠᱩ ᱢᱤᱫᱴᱮᱡ ᱵᱩᱥᱩᱵ ᱯᱟᱞᱟ ᱠᱚ ᱡᱮᱨᱮᱫ ᱟᱫᱟ᱾ ᱦᱮᱸ, ᱦᱮᱸ᱾ ᱟᱫᱚ ᱵᱩᱥᱩᱵ ᱯᱟᱞᱟ ᱠᱚ ᱡᱮᱨᱮᱫᱟ, ᱛᱟᱦᱚᱞᱮ ᱵᱩᱥᱩᱵ ᱯᱟᱞᱟ ᱠᱚ ᱡᱮᱨᱮᱫ ᱠᱷᱟᱡ ᱦᱚᱲ ᱫᱚ ᱟᱨᱦᱚᱸ ᱚᱱᱛᱮ ᱨᱮᱜᱮ, ᱚᱱᱛᱮ ᱵᱷᱤᱛᱨᱤ ᱧᱚᱜ ᱨᱮ ᱦᱚᱲ ᱟᱛᱳ ᱧᱚᱜ ᱨᱮ ᱢᱮᱪᱚᱜ ᱴᱚᱞᱟ, ᱢᱮᱪᱚᱜ ᱚᱲᱟᱜ ᱛᱟᱦᱮᱸ ᱠᱟᱱᱟ, ᱚᱱᱛᱮ ᱟᱨᱦᱚᱸ ᱢᱮᱪᱚᱜ ᱚᱲᱟᱜ ᱵᱟᱨᱭᱟ ᱯᱮᱭᱟ ᱠᱚ ᱡᱮᱨᱮᱫ ᱟᱫᱟ᱾ ᱦᱮᱸ, ᱦᱮᱸ᱾ ᱟᱫᱚ ᱢᱟᱱᱮ ᱚᱱᱮ ᱚᱱᱠᱟ, ᱢᱟᱱᱮ ᱟᱪᱪᱷᱟ, ᱴᱷᱤᱠ ᱜᱮᱭᱟ ᱜᱚᱝᱠᱮ᱾ ᱦᱮᱞᱳ, ᱢᱮᱱᱫᱟᱹᱧ, ᱠᱟᱛᱷᱟ ᱫᱚ ᱦᱩᱭᱩᱜ ᱠᱟᱱᱟ, ᱱᱚᱣᱟ ᱟᱥᱟᱢ ᱯᱚᱱᱚᱛ ᱨᱮ ᱥᱟᱱᱛᱟᱞ ᱵᱚᱱ ᱡᱟᱹᱥᱛᱤᱭᱟ ᱥᱮ ᱩᱱᱠᱩ ᱢᱮᱪᱚᱜ ᱠᱚ ᱡᱟᱹᱥᱛᱤᱭᱟ? ᱟᱫᱚ ᱱᱚᱣᱟ ᱟᱥᱟᱢ ᱯᱚᱱᱚᱛ ᱨᱮᱫᱚ ᱵᱟᱵᱟ, ᱢᱟᱱᱮ ᱵᱚᱭᱦᱟ, ᱢᱮᱪᱚᱜ, ᱢᱟᱱᱮ ᱦᱚᱲ ᱠᱷᱚᱱ ᱫᱚ ᱢᱮᱪᱚᱜ ᱠᱚ ᱛᱷᱚᱲᱟ ᱠᱚ ᱡᱟᱹᱥᱛᱤ ᱜᱮᱭᱟ᱾ ᱢᱮᱪᱚᱜ ᱠᱚ ᱡᱟᱹᱥᱛᱤ ᱧᱚᱜ ᱜᱮᱭᱟ? ᱦᱮᱸ, ᱢᱮᱪᱚᱜ ᱠᱚ, ᱢᱟᱱᱮ ᱢᱮᱪᱚᱜ ᱠᱚ ᱡᱟᱹᱥᱛᱤ ᱧᱚᱜ ᱜᱮᱭᱟ ᱠᱚ᱾ ᱟᱨ ᱢᱮᱪᱚᱜ ᱫᱚ ᱛᱷᱚᱲᱟ ᱡᱩᱫᱟᱹ ᱞᱮᱠᱟ ᱢᱮᱱᱟᱜ ᱠᱚᱣᱟ, ᱡᱩᱫᱤ ᱢᱮᱱᱟᱜ ᱠᱚ ᱠᱷᱟᱡ ᱮᱠᱫᱚᱢ ᱴᱷᱟᱹᱣᱠᱟᱹ, ᱮᱠᱫᱚᱢ ᱛᱤᱱᱟᱹᱜ ᱞᱟᱹᱴᱩ ᱡᱟᱭᱜᱟ ᱮᱠᱫᱚᱢ ᱟᱹᱰᱤ ᱰᱷᱮᱨ ᱠᱷᱟᱹᱞᱤ ᱢᱮᱪᱚᱜ ᱟᱨ ᱢᱮᱪᱚᱜ ᱟᱨ ᱢᱮᱪᱚᱜ ᱟᱨ ᱢᱮᱪᱚᱜ᱾ ᱟᱨ ᱦᱚᱲ ᱫᱚ ᱢᱟᱱᱮ ᱟᱯᱟᱱ ᱟᱹᱯᱤᱱ ᱧᱚᱜ ᱜᱮ, ᱢᱟᱱᱮ ᱱᱚᱛᱮ ᱨᱮ ᱯᱮᱭᱟ ᱜᱟᱱ ᱴᱚᱞᱟ, ᱦᱟᱱᱛᱮ ᱨᱮ ᱵᱟᱨᱭᱟ ᱜᱟᱱ ᱴᱚᱞᱟ, ᱦᱟᱱᱛᱮ ᱨᱮ ᱵᱟᱨᱭᱟ ᱜᱟᱱ ᱴᱚᱞᱟ, ᱟᱨ ᱡᱩᱫᱤ ᱚᱠᱟᱴᱷᱮᱡ ᱪᱚ ᱴᱷᱟᱹᱣᱠᱟᱹ ᱧᱚᱜ ᱢᱮᱱᱟᱜ ᱠᱷᱟᱡ ᱫᱚ ᱴᱷᱟᱹᱣᱠᱟᱹ ᱧᱚᱜ, ᱟᱨ ᱢᱮᱪᱚᱜ ᱫᱚ ᱮᱠᱫᱚᱢ ᱢᱮᱪᱚᱜ ᱜᱮ ᱰᱷᱮᱨ ᱧᱚᱜ ᱢᱮᱱᱟᱜ ᱠᱚᱣᱟ, ᱢᱮᱪᱚᱜ ᱫᱚ ᱢᱮᱱᱟᱜ ᱠᱚ ᱠᱷᱟᱡ ᱰᱷᱮᱨ, ᱢᱟᱱᱮ ᱮᱱᱦᱚᱸ ᱦᱚᱲᱟᱜ ᱥᱚᱝᱠᱷᱟ ᱠᱷᱚᱱ ᱫᱚ ᱢᱮᱪᱚᱜ, ᱢᱟᱱᱮ ᱦᱚᱲ ᱢᱚᱛᱚᱡᱟᱜ ᱥᱚᱝᱠᱷᱟ ᱠᱷᱚᱱ ᱫᱚ ᱢᱮᱪᱚᱜ ᱫᱚᱠᱚ ᱰᱷᱮᱨ ᱜᱮᱭᱟ᱾ ᱟᱪᱪᱷᱟ, ᱟᱪᱪᱷᱟ᱾ ᱤᱧ ᱢᱟᱧ ᱵᱟᱲᱟᱭᱟ ᱵᱚᱞᱮ ᱦᱚᱲ ᱜᱮ ᱵᱚᱞᱮ ᱡᱟᱹᱥᱛᱤ ᱢᱮᱱᱟᱜ ᱠᱚᱣᱟ᱾ ᱚᱱᱮ ᱚᱱᱠᱟ ᱛᱮ ᱦᱟᱱᱛᱮ ᱱᱟᱛᱮ ᱟᱫᱚ ᱢᱟᱱᱮ ᱱᱤᱭᱟᱹ ᱠᱚ ᱮᱨᱤᱭᱟ ᱨᱮᱫᱚ ᱢᱟᱱᱮ ᱢᱮᱪᱚᱜ ᱜᱮ ᱡᱟᱹᱥᱛᱤ ᱢᱮᱱᱟᱜ ᱠᱚᱣᱟ᱾ ᱚᱱᱟ ᱠᱚ ᱮᱨᱤᱭᱟ ᱨᱮᱫᱚ ᱵᱟᱝ? ᱦᱮᱸ, ᱦᱮᱸ, ᱱᱚᱣᱟ ᱠᱚ ᱮᱨᱤᱭᱟ ᱨᱮ, ᱢᱟᱱᱮ ᱡᱮ ᱠᱚᱠᱲᱟᱡᱷᱟᱲ ᱮᱨᱤᱭᱟ ᱠᱟᱱᱟ ᱛᱚ, ᱠᱟᱹᱨᱤᱜᱟᱸᱣ ᱠᱚᱠᱲᱟᱡᱷᱟᱲ ᱮᱨᱤᱭᱟ ᱠᱟᱱᱟ, ᱢᱮᱪᱚᱜ ᱜᱮ ᱢᱮᱱᱟᱜ ᱠᱚᱣᱟ᱾ ᱱᱚᱛᱮ ᱫᱚ, ᱱᱚᱛᱮ ᱟᱞᱮ ᱴᱚᱞᱟ ᱦᱚᱲ ᱴᱚᱞᱟ ᱢᱮᱱᱟᱜᱼᱟ, ᱱᱚᱜᱼᱚᱭ ᱡᱮ ᱡᱚᱭᱯᱩᱨ, ᱢᱚᱝᱞᱟᱡᱷᱚᱨᱟ, ᱤᱱᱟᱹ ᱠᱟᱛᱮ ᱱᱚᱰᱮ ᱟᱞᱮ ᱜᱳᱣᱨᱤᱱᱚᱜᱚᱨ, ᱤᱱᱟᱹ ᱠᱟᱛᱮ ᱦᱟᱱᱛᱮ ᱱᱚᱰᱮ ᱫᱚ ᱢᱮᱪᱚᱜ ᱠᱚ ᱯᱟᱨᱚᱢ ᱱᱟ, ᱦᱟᱱᱛᱮ ᱯᱟᱨᱚᱢ ᱱᱟ ᱦᱟᱱᱮ ᱜᱩᱨᱩᱵᱟᱥᱟ, ᱦᱟᱱᱮ ᱞᱩᱲᱤᱯᱟᱲᱟ, ᱦᱟᱱᱛᱮ ᱫᱚ ᱦᱚᱲ ᱛᱷᱚᱲᱟ ᱰᱷᱮᱨ ᱧᱚᱜ ᱠᱚ ᱥᱮᱱ ᱱᱟ, ᱦᱟᱱᱛᱮ ᱚᱱᱟ ᱜᱩᱨᱩᱵᱟᱥᱟ, ᱞᱩᱲᱤᱯᱟᱲᱟ, ᱦᱟᱱᱛᱮ ᱦᱟᱱᱮ ᱵᱟᱸᱫᱚᱜᱩᱲᱤ, ᱵᱤᱨᱜᱟᱸᱣ, ᱵᱟᱵᱚᱱᱜᱟᱸᱣ, ᱚᱱᱟ ᱠᱚᱨᱮ ᱫᱚ ᱦᱚᱲ ᱰᱷᱮᱨ ᱧᱚᱜ, ᱚᱱᱟ ᱫᱚ ᱡᱟᱫᱟ ᱧᱚᱜ, ᱚᱱᱟ ᱫᱚ ᱡᱮ ᱦᱟᱱᱛᱮ ᱯᱟᱨᱚᱢ ᱱᱟ ᱡᱮ ᱥᱮᱨᱟᱝ ᱰᱤᱥᱴᱨᱤᱠᱴ᱾ ᱦᱮᱸ, ᱦᱮᱸ᱾ ᱥᱮᱨᱟᱝ ᱰᱤᱥᱴᱨᱤᱠᱴ ᱟᱨ ᱠᱚᱠᱲᱟᱡᱷᱟᱲ ᱰᱤᱥᱴᱨᱤᱠᱴ ᱫᱚ ᱱᱚᱛᱮ ᱫᱚᱵᱚᱜᱟᱸᱣ ᱱᱚᱛᱮ ᱢᱮᱱᱟᱜᱼᱟ, ᱦᱟᱱᱛᱮ ᱯᱚᱪᱷᱤᱢ ᱥᱮᱫ ᱠᱚᱪᱩᱜᱟᱸᱣ ᱥᱮᱫ ᱦᱚᱲ ᱠᱚ ᱰᱷᱮᱨ ᱧᱚᱜ ᱜᱮᱭᱟ᱾ ᱟᱪᱪᱷᱟ, ᱟᱪᱪᱷᱟ᱾ ᱦᱮᱸ, ᱟᱫᱚ ᱨᱤᱡᱮᱞ ᱜᱷᱚᱴᱚᱱᱟ ᱫᱚ ᱚᱱᱮᱧ ᱞᱟᱹᱭᱮᱫ ᱢᱮᱭᱟ, ᱚᱱᱮ ᱚᱸᱰᱮ ᱠᱷᱚᱱ ᱮᱦᱚᱵ ᱠᱟᱱᱟ᱾ ᱡᱩᱫᱤ ᱩᱱᱤ ᱡᱩᱫᱤ ᱚᱱᱮ ᱥᱟᱭᱢᱚᱛ ᱛᱮᱜᱮ ᱡᱩᱫᱤ ᱱᱚᱨᱢᱟᱞ ᱛᱮᱜᱮ ᱡᱩᱫᱤ ᱜᱟᱹᱰᱤ ᱛᱤᱸᱜᱩ ᱠᱮᱭᱟ, ᱛᱟᱦᱚᱞᱮ ᱠᱚ ᱩᱱᱠᱩ ᱠᱚ ᱮᱥᱮᱫ ᱞᱮᱫᱟ, ᱩᱱᱠᱩ ᱠᱚ ᱪᱮᱠ ᱠᱮᱭᱟ ᱠᱚ, ᱢᱟᱱᱮ ᱥᱟᱹᱨᱤ ᱜᱮ ᱰᱟᱝᱨᱟ ᱠᱩᱢᱵᱽᱲᱩ ᱜᱟᱹᱰᱤ ᱠᱟᱱᱟ ᱥᱮ ᱵᱟᱝ ᱠᱟᱱᱟ᱾ ᱦᱮᱸ, ᱦᱮᱸ, ᱛᱤᱸᱜᱩ ᱞᱮᱠᱷᱟᱡ, ᱵᱟᱝ, ᱵᱟᱝ, ᱢᱚᱡᱽ ᱢᱚᱡᱽ ᱛᱮ ᱛᱤᱸᱜᱩ ᱞᱮᱠᱷᱟᱡ ᱫᱚ ᱮᱭ ᱡᱷᱟᱢᱮᱞᱟ ᱵᱟᱝ ᱦᱩᱭ ᱠᱚᱜᱼᱟ ᱛᱚ᱾ ᱵᱟᱝ ᱦᱩᱭ ᱠᱚᱜᱼᱟ᱾ ᱛᱟᱦᱚᱞᱮ ᱟᱫᱚ ᱛᱟᱦᱚᱞᱮ ᱵᱟᱝ, ᱵᱟᱝ, ᱛᱟᱦᱚᱞᱮ ᱵᱩᱡᱷᱟᱹᱜ ᱠᱟᱱᱟ ᱱᱚᱰᱮ ᱩᱱᱤ ᱜᱟᱹᱞᱛᱤ, ᱜᱟᱞᱟᱛ ᱠᱤᱱ ᱪᱮᱠᱟᱭᱮᱫᱟ, ᱚᱱᱟ ᱠᱷᱟᱹᱛᱤᱨ ᱛᱮᱜᱮ ᱠᱤᱱ ᱛᱤᱸᱜᱩ ᱞᱮᱫᱟ ᱛᱚ᱾ ᱦᱳᱭ, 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 ᱦᱳᱭ᱾ ᱟᱫᱚ ᱢᱩᱪᱟᱹᱫ ᱨᱮ ᱢᱟᱱᱮ ᱱᱚᱝᱠᱟ ᱵᱩᱡᱷᱟᱹᱣ ᱮᱱᱟ, ᱢᱟᱱᱮ ᱩᱱᱠᱤᱱ ᱫᱚ ᱰᱟᱝᱨᱟ ᱠᱩᱢᱵᱽᱲᱩ ᱢᱮᱱᱛᱮ ᱫᱚ ᱵᱟᱹᱠᱤᱱ ᱵᱤᱪᱟᱹᱨ ᱞᱮᱱᱟ, ᱱᱤᱛᱚᱜ ᱫᱚ ᱢᱟᱱᱮ ᱡᱮ ᱠᱚ ᱟᱠᱨᱚᱢᱚᱱ ᱠᱮᱫ ᱠᱤᱱᱟ ᱠᱚ ᱢᱮᱱᱛᱮ ᱠᱚ ᱚᱱᱟ ᱠᱚ ᱡᱮ ᱟᱠᱚ ᱫᱚᱠᱚ ᱵᱷᱟᱵᱽ ᱫᱟ᱾ ᱢᱚᱱᱮᱭ ᱫᱟᱠᱚ ᱵᱟᱝ? ᱦᱳᱭ, ᱦᱳᱭ, ᱢᱚᱱᱮᱭ ᱫᱟᱠᱚ, ᱢᱟᱱᱮ ᱡᱮ ᱰᱟᱝᱨᱟ ᱠᱩᱢᱵᱽᱲᱩ ᱫᱚ ᱵᱟᱠᱚ, ᱵᱟᱛᱚᱨ ᱨᱮᱦᱚᱸ ᱵᱟᱠᱚ ᱮᱢ ᱠᱟᱛᱮ ᱵᱟᱠᱚ ᱜᱚᱦᱟᱭᱮᱫᱟ, ᱟᱠᱚ ᱫᱚᱠᱚ ᱢᱮᱱᱫᱟ ᱱᱚᱣᱟ ᱫᱚ ᱟᱠᱨᱚᱢᱚᱱ ᱠᱟᱫᱟ, ᱟᱠᱨᱚᱢᱚᱱ ᱠᱟᱫᱟ ᱯᱮ᱾ ᱟᱨ ᱩᱱᱤ ᱚᱠᱚᱭ ᱦᱚᱪᱚ ᱨᱮᱱᱮ ᱜᱚᱡ ᱦᱚᱪᱚᱭᱮᱱ, ᱩᱱᱤ ᱫᱚ ᱠᱚᱱᱴᱟᱠᱴᱟᱨ ᱮ ᱛᱟᱦᱮᱸ ᱠᱟᱱᱟ᱾ ᱪᱤᱞᱤ? ᱠᱚᱱᱴᱟᱠᱴᱟᱨ᱾ ᱠᱚᱱᱴᱟᱠᱴᱟᱨ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱫᱚ ᱩᱱᱤ ᱫᱚ ᱚᱠᱚᱭ? ᱩᱱᱤ ᱫᱚ ᱵᱚᱞᱮ ᱡᱮ ᱦᱟᱱᱛᱮ ᱪᱮᱛᱟᱱ ᱥᱮᱫ ᱨᱮ, ᱩᱛᱛᱚᱨ ᱥᱮᱫ ᱨᱮ ᱫᱟᱨᱮ ᱵᱮᱱᱟᱣᱮᱫ ᱠᱟᱱ ᱛᱟᱦᱮᱸᱜᱼᱟ, ᱵᱮᱱᱟᱣ ᱠᱟᱛᱮ ᱚᱱᱟ ᱟᱹᱭᱩᱵ ᱫᱚ, ᱢᱟᱱᱮ ᱧᱤᱫᱟᱹ ᱥᱮᱫ ᱫᱚ ᱡᱚᱠᱷᱚᱱᱮ ᱨᱩᱣᱟᱹᱲᱚᱜ ᱠᱟᱱ ᱛᱟᱦᱮᱸᱜᱼᱟ᱾ ᱪᱮᱫ ᱵᱮᱱᱟᱣ ᱛᱟᱦᱮᱱᱟ ᱪᱮᱫ? ᱦᱮᱸ? ᱪᱮᱫ ᱵᱮᱱᱟᱣ ᱠᱟᱱ ᱛᱟᱦᱮᱱᱟ? ᱰᱟᱦᱟᱨ ᱵᱚᱞᱮ ᱠᱚ ᱞᱟᱹᱭ ᱫᱟᱠᱚ ᱵᱮᱱᱟᱣ ᱫᱟ ᱵᱚᱞᱮ, ᱦᱟᱱᱛᱮ ᱫᱚ ᱠᱚᱱᱴᱨᱟᱠᱴᱚᱨ ᱦᱟᱛᱟᱣ ᱠᱟᱫᱟ ᱛᱚ, ᱟᱫᱚ ᱰᱟᱦᱟᱨ ᱦᱟᱱᱛᱮ ᱩᱛᱛᱚᱨ ᱥᱮᱫ ᱱᱟᱠᱷᱟ ᱥᱮᱫ ᱚᱸᱰᱮ ᱰᱟᱦᱟᱨᱮ ᱵᱮᱱᱟᱣᱮᱫ ᱛᱟᱦᱮᱸᱫ᱾ ᱦᱮᱸ᱾ ᱠᱚᱱᱴᱨᱟᱠᱴᱟᱨ ᱢᱤᱫᱴᱮᱱ ᱛᱟᱦᱮᱸ ᱠᱟᱱᱟ, ᱚᱱᱠᱟ ᱠᱚ ᱞᱟᱹᱭ ᱫᱟ ᱥᱮ, ᱠᱚᱱᱴᱨᱟᱠᱴᱟᱨ ᱢᱤᱫᱴᱮᱱ ᱛᱟᱦᱮᱸ ᱠᱟᱱᱟ, ᱩᱱᱤ ᱫᱚ ᱟᱫᱚ ᱚᱱᱛᱮ ᱠᱷᱚᱱ ᱨᱩᱣᱟᱹᱲᱚᱜ ᱠᱟᱱ ᱛᱟᱦᱮᱸᱫ᱾ ᱵᱟᱝ, ᱟᱫᱚ ᱠᱚᱱᱴᱨᱟᱠᱴᱟᱨ ᱠᱟᱱᱟᱭ, ᱟᱫᱚ ᱩᱱᱤ ᱫᱚ ᱛᱟᱦᱞᱮ ᱰᱨᱟᱭᱵᱷᱟᱨ ᱫᱚ ᱜᱚᱡ ᱮᱱᱟ, ᱵᱟᱝ? ᱦᱮᱸ, ᱟᱡ ᱜᱮ ᱪᱟᱞᱟᱣᱮᱫ ᱛᱟᱦᱮᱸᱫ, ᱟᱡ ᱜᱮ᱾ ᱚ, ᱟᱡ ᱜᱮ ᱪᱟᱞᱟᱜ ᱠᱟᱱ ᱛᱟᱦᱮᱱᱟ? ᱦᱳᱭ, ᱦᱳᱭ, ᱟᱡ ᱜᱮ ᱪᱟᱞᱟᱣ ᱛᱟᱦᱮᱸᱫ᱾ ᱚᱱᱟ ᱥᱠᱚᱨᱯᱤᱭᱳ ᱜᱟᱹᱰᱤ ᱠᱟᱱ ᱛᱟᱭᱟ, ᱟᱭᱟᱜ ᱜᱮ ᱛᱟᱦᱮᱸ ᱠᱟᱱ ᱛᱟᱭᱟ ᱜᱟᱹᱰᱤ᱾ ᱦᱮᱸ, ᱦᱮᱸ᱾ ᱟᱭᱟᱜ ᱜᱮ ᱛᱟᱦᱮᱸ ᱠᱟᱱ ᱛᱟᱭᱟ᱾ ᱵᱟᱝ, ᱟᱫᱚ ᱴᱷᱤᱠ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱡᱩᱫᱤ ᱟᱢ ᱥᱟᱹᱨᱤᱜᱮ ᱡᱩᱫᱤ ᱜᱟᱞᱟᱛ ᱦᱚᱲᱮᱢ ᱵᱟᱝ ᱠᱟᱱᱟ, ᱞᱟᱭᱤᱴ ᱮᱢ ᱚᱯᱷᱟ ᱪᱮᱫᱟᱜ? ᱦᱳᱭ, ᱦᱳᱭ᱾ ᱟᱨ ᱩᱱᱠᱤᱱ ᱦᱚᱲᱮᱢ ᱴᱷᱚᱠᱚᱨ ᱠᱮᱫᱟ ᱪᱮᱫᱟᱜ? ᱱᱩᱠᱤᱱ ᱦᱚᱲᱮᱢ ᱴᱷᱚᱠᱚᱨ ᱠᱤᱱᱟ ᱪᱮᱫᱟᱜ? ᱟᱢ ᱛᱚ ᱜᱟᱹᱰᱤ ᱛᱤᱸᱜᱩ ᱠᱟᱛᱮ ᱜᱚᱞᱯᱚ ᱫᱟᱲᱮ ᱠᱮᱭᱟᱢ ᱛᱚ, ᱢᱮᱱ ᱫᱟᱲᱮ ᱠᱮᱭᱟᱢ ᱛᱚ, ᱨᱚᱲ ᱫᱟᱲᱮ ᱠᱮᱭᱟᱢ ᱛᱚ᱾ ᱦᱮᱸ, ᱦᱮᱸ, ᱟᱨ ᱜᱟᱹᱰᱤ ᱛᱤᱸᱜᱩ ᱞᱮᱠᱷᱟᱱ ᱜᱮ ᱚᱱᱟ, ᱱᱚᱣᱟ ᱠᱟᱛᱷᱟ ᱫᱚ ᱵᱟᱝ ᱞᱟᱹᱴᱩ ᱠᱚᱜᱼᱟ᱾ ᱩᱱᱤ ᱦᱚᱛᱮᱡ ᱛᱮ ᱦᱚᱭᱛᱳ ᱯᱟᱨᱮ ᱡᱮ ᱩᱱᱠᱩ ᱦᱚᱲ ᱠᱚ ᱡᱩᱫᱤ ᱠᱚ ᱛᱤᱸᱜᱩ ᱠᱮᱭᱟ, ᱧᱮᱞ ᱠᱮᱭᱟ ᱠᱚ ᱵᱚᱞᱮ ᱟᱢ ᱰᱟᱝᱨᱟ ᱠᱚ ᱠᱟᱛᱮ, ᱩᱱᱤ ᱢᱮᱱ ᱠᱮᱭᱟ, "ᱵᱟᱝ ᱠᱟᱹᱱᱟᱹᱧ, ᱰᱟᱝᱨᱟ ᱠᱩᱢᱵᱽᱲᱩ ᱤᱧ ᱫᱚᱧ ᱵᱟᱝ ᱠᱟᱱᱟ, ᱤᱧ ᱫᱚ ᱱᱚᱣᱟ ᱡᱟᱭᱜᱟᱧ ᱪᱟᱞᱟᱣ ᱞᱮᱱᱟ, ᱚᱸᱰᱮ ᱠᱷᱚᱱᱤᱧ ᱨᱩᱣᱟᱹᱲᱚᱜ ᱠᱟᱹᱱᱟᱹᱧ᱾" ᱦᱮᱸ᱾ ᱛᱟᱦᱞᱮ ᱜᱟᱹᱰᱤ ᱠᱚᱨᱮ ᱠᱚ ᱧᱮᱞ ᱠᱮᱭᱟ ᱰᱟᱝᱨᱟ ᱵᱟᱝ ᱛᱟᱦᱮᱸ ᱠᱚᱜᱼᱟ, ᱛᱟᱦᱞᱮ ᱩᱱᱠᱤᱱ ᱫᱚ ᱵᱟᱠᱚ ᱪᱤᱠᱟ ᱠᱮᱠᱤᱱᱟ ᱛᱚ᱾ ᱦᱮᱸ᱾ ᱵᱟᱠᱚ ᱪᱤᱠᱟ ᱠᱤᱱᱟ᱾ ᱛᱚ ᱛᱟᱦᱞᱮ ᱠᱟᱛᱷᱟ ᱫᱚ ᱨᱟᱸᱜᱟᱣᱱᱟ, ᱩᱱᱠᱤᱱᱮ ᱴᱷᱚᱠᱚᱨ ᱠᱮᱫ ᱠᱤᱱ ᱛᱮᱜᱮ ᱠᱟᱛᱷᱟ ᱫᱚ ᱨᱟᱸᱜᱟᱣᱱᱟ, ᱟᱨ ᱮᱠᱫᱚᱢ ᱚᱱᱟ ᱜᱟᱡᱟᱲ ᱨᱮ ᱚᱱᱟ ᱜᱟᱹᱰᱤ ᱟᱹᱛᱠᱤᱨ ᱥᱚᱢᱵᱚᱨ ᱠᱟᱛᱮ ᱯᱟᱞᱴᱟᱣ ᱮᱱ ᱛᱟᱭᱟ᱾ ᱯᱟᱞᱴᱟᱣ ᱮᱱ ᱛᱟᱭ ᱠᱷᱟᱡ ᱜᱮ ᱚᱸᱰᱮ ᱠᱷᱚᱡ ᱜᱮ ᱚᱨ ᱛᱩᱫ ᱠᱟᱛᱮ ᱫᱟᱞ ᱠᱚ ᱫᱟᱞ ᱠᱮᱫ ᱠᱤᱱᱟ ᱟᱨ ᱜᱟᱹᱰᱤ ᱫᱚᱠᱚ ᱨᱟᱯᱟᱜ ᱠᱮᱫᱟ᱾ ᱦᱳᱭ᱾ ᱠᱟᱛᱷᱟ ᱫᱚ ᱚᱸᱰᱮ ᱠᱟᱱᱟ, ᱢᱮᱱ ᱜᱷᱚᱴᱚᱱᱟ ᱫᱚ᱾ ᱟᱪᱪᱷᱟ᱾ ᱟᱨ ᱚᱱᱮ ᱤᱱᱟᱹ ᱠᱷᱚᱡ ᱢᱤᱫ ᱜᱷᱟᱹᱲᱤ ᱛᱟᱭᱚᱢ ᱠᱷᱟᱡ ᱜᱮ ᱚᱱᱮ 10ᱴᱟ ᱯᱚᱨᱮ ᱠᱷᱟᱱ ᱟᱞᱮ ᱴᱚᱞᱟ ᱵᱚᱞᱚᱜ ᱛᱟᱭᱚᱢ ᱱᱟ ᱯᱩᱞᱤᱥ ᱠᱚ ᱥᱟᱵ, ᱢᱟᱱᱮ ᱦᱚᱲ ᱠᱚ ᱥᱟᱵ ᱮᱫ ᱠᱚᱣᱟ᱾ ᱟᱪᱪᱷᱟ᱾ ᱠᱟᱹᱨᱤᱜᱟᱸᱣ ᱴᱚᱞᱟ ᱟᱨ ᱟᱞᱮ ᱴᱚᱞᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱢᱟ, ᱟᱪᱪᱷᱟ᱾ ᱟᱨ ᱚᱠᱟ ᱴᱷᱮᱱ ᱞᱮ ᱡᱟᱣᱨᱟ ᱞᱮᱱᱟ, ᱚᱸᱰᱮ ᱠᱷᱚᱱ ᱫᱚᱞᱮ ᱟᱯᱟᱱ ᱟᱹᱯᱤᱱ ᱮᱱᱟᱞᱮ ᱡᱚᱛᱚ᱾ ᱟᱞᱮ ᱴᱚᱞᱟ ᱢᱟ ᱵᱟᱝ ᱪᱤᱠᱟᱹᱣ ᱠᱟᱱᱟ᱾ ᱟᱪᱪᱷᱟ, ᱴᱷᱤᱠ ᱜᱮᱭᱟ᱾ ᱦᱮᱞᱳ, ᱜᱚᱝᱠᱮ᱾ ᱦᱮᱸ, ᱢᱟ᱾ ᱡᱟᱠ, ᱚᱠᱟᱴᱟᱜ ᱠᱟᱨᱚᱱ ᱛᱮ ᱤᱧ ᱯᱷᱳᱱ ᱞᱮᱫᱟ, ᱠᱷᱳᱡᱽ ᱛᱚᱞᱟᱥ ᱤᱧ ᱦᱟᱛᱟᱣ ᱞᱤᱧ ᱢᱮᱱ ᱞᱮᱫᱟ, ᱚᱱᱟ ᱨᱮᱱᱟᱜ ᱮᱱᱥᱟᱨ, ᱡᱟᱦᱟᱸ ᱠᱩᱠᱞᱤ ᱨᱮᱱᱟᱜ ᱛᱮᱞᱟ ᱠᱟᱱᱟ, ᱛᱮᱞᱟ ᱫᱚᱧ ᱧᱟᱢ ᱪᱩᱠᱟᱹᱣ ᱠᱮᱫᱟ᱾ ᱠᱟᱨᱚᱱ ᱫᱤᱥᱚᱢ ᱦᱚᱲ ᱟᱹᱰᱤ ᱟᱭᱢᱟ ᱜᱟᱱ ᱱᱤᱛ ᱦᱚᱸ ᱵᱟᱠᱚ ᱵᱩᱡᱷᱟᱹᱣ ᱫᱟᱲᱮ ᱠᱟᱣᱫᱟ ᱛᱟᱦᱮᱱᱟ ᱡᱮ ᱚᱸᱰᱮ ᱠᱨᱤᱥᱴᱤ ᱨᱮᱱᱟᱜ ᱚᱠᱟ ᱠᱷᱚᱡ ᱡᱷᱚᱜᱽᱲᱟ ᱥᱮ ᱛᱟᱯᱟᱢ ᱥᱮ ᱡᱟᱦᱟᱸ ᱥᱮᱸᱜᱮᱞ ᱞᱟᱜᱟᱣᱟᱱ, ᱥᱮᱸᱜᱮᱞ ᱡᱩᱞᱩᱜ ᱠᱟᱱ, ᱚᱠᱟ ᱠᱷᱚᱡ ᱮᱛᱚᱦᱚᱵ ᱞᱮᱱᱟ, ᱱᱤᱭᱟᱹ ᱡᱤᱱᱤᱥ ᱵᱟᱲᱟᱭ ᱞᱟᱹᱜᱤᱫ ᱛᱮ ᱦᱚᱲ ᱵᱮᱛᱟᱵ ᱨᱮ ᱢᱮᱱᱟᱜ ᱠᱚᱣᱟ᱾ ᱥᱮ ᱱᱩᱠᱩ ᱵᱟᱠᱚ ᱵᱩᱡᱷᱟᱹᱣ ᱴᱷᱤᱠᱟᱹ ᱫᱟᱲᱮᱭᱟᱜ ᱠᱟᱱᱟ ᱡᱮ ᱚᱠᱟ ᱠᱷᱚᱡ ᱮᱛᱚᱦᱚᱵ ᱮᱱᱟ᱾ ᱢᱟᱱᱮ ᱟᱹᱰᱤ ᱴᱮᱱᱥᱚᱱ ᱨᱮ ᱦᱚᱲ ᱢᱮᱱᱟᱜ ᱠᱚᱣᱟ᱾ ᱟᱹᱰᱤ ᱟᱭᱢᱟ ᱜᱚᱴᱟᱝ ᱦᱚᱲ ᱤᱧ ᱴᱷᱮᱱ ᱠᱚ ᱯᱷᱳᱱ ᱟᱠᱟᱫ, ᱯᱷᱳᱱ ᱠᱟᱛᱮ ᱞᱟᱹᱭ ᱟᱠᱟᱫ ᱠᱚᱣᱟᱧ, ᱟᱢ ᱡᱟᱦᱟᱸ ᱞᱮᱠᱟᱢ ᱞᱟᱹᱭ ᱠᱮᱜᱼᱟ ᱥᱮ, ᱚᱱᱠᱟ ᱜᱤᱧ ᱞᱟᱹᱭ ᱟᱠᱟᱫ ᱠᱚᱣᱟ᱾ ᱛᱚᱵᱮ ᱮᱱᱛᱮ ᱨᱮᱦᱚᱸ ᱟᱨᱦᱚᱸ ᱫᱚᱵᱟᱨᱟ ᱡᱟᱦᱟᱸᱭ ᱫᱤᱥᱚᱢ ᱨᱮᱱ ᱦᱚᱲ ᱟᱢᱟᱜ ᱢᱚᱪᱟ ᱛᱮ ᱩᱱᱠᱩᱧ ᱵᱟᱲᱟᱭ ᱦᱚᱪᱚ ᱠᱚᱣᱟ ᱥᱮᱠᱚ ᱟᱸᱡᱚᱢᱟ ᱪᱮᱱᱮᱞ ᱢᱟᱫᱽᱫᱷᱚᱢ ᱛᱮ, ᱱᱚᱣᱟ ᱱᱟᱦᱟᱜ ᱪᱮᱱᱮᱞ ᱨᱮ ᱱᱟᱦᱟᱜ ᱤᱧ ᱟᱲᱟᱜᱟ, ᱵᱩᱡᱷᱟᱹᱣ ᱥᱮ? ᱪᱮᱱᱮᱞ ᱨᱮᱧ ᱟᱲᱟᱜᱟ ᱱᱟᱦᱟᱜ᱾ ᱟᱫᱚ ᱡᱟᱭᱦᱳᱠ, ᱧᱩᱛᱩᱢ ᱴᱩᱛᱩᱢ ᱫᱚ ᱵᱟᱝ ᱞᱟᱹᱭ ᱦᱩᱭᱩᱜᱼᱟ, ᱡᱟᱢ ᱞᱟᱹᱭ ᱠᱮᱫᱟᱢ ᱤᱱᱟᱹ ᱛᱮᱜᱮ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱪᱮᱫ ᱪᱟᱞᱟᱜ ᱠᱟᱱᱟ ᱢᱮᱱᱛᱮ, ᱪᱮᱫ ᱪᱤᱠᱟᱹᱜ ᱠᱟᱱᱟ ᱢᱮᱱᱛᱮ, ᱵᱩᱡᱷᱟᱹᱣ ᱥᱮ? ᱦᱮᱸ, ᱦᱮᱸ, ᱦᱮᱸ᱾ ᱟᱨ ᱡᱟᱹᱨᱩᱲ ᱦᱩᱭᱩᱜ ᱠᱷᱟᱱ ᱱᱟᱦᱟᱜ ᱩᱱᱤ ᱵᱤᱡᱚᱭ ᱵᱚᱭᱦᱟ ᱴᱷᱮᱱ ᱱᱟᱦᱟᱜ ᱠᱟᱛᱷᱟ ᱜᱟᱞᱢᱟᱨᱟᱣ ᱠᱟᱛᱮ ᱱᱟᱦᱟᱜ ᱤᱧ ᱜᱚᱞᱯᱚ ᱠᱮᱫ ᱜᱮ, ᱴᱷᱤᱠ ᱜᱮᱭᱟ? ᱦᱮᱸ, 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 ᱢᱟ᱾ ᱟᱪᱪᱷᱟ, ᱴᱷᱤᱠ ᱜᱮᱭᱟ ᱛᱟᱦᱚᱞᱮ ᱜᱚᱝᱠᱮ, ᱢᱟ ᱛᱟᱦᱚᱞᱮ ᱛᱤᱦᱤᱧ ᱫᱚ ᱱᱤᱝᱠᱟ ᱜᱮ, ᱟᱨᱦᱚᱸ ᱧᱟᱯᱟᱢ ᱟᱞᱟᱝ ᱟᱨᱦᱚᱸ ᱱᱮᱠᱥᱴ ᱠᱚᱞ ᱨᱮ ᱱᱟᱦᱟᱜ᱾ ᱪᱮᱫ ᱦᱚᱸ ᱟᱞᱚᱢ ᱵᱚᱛᱚᱨᱚᱜᱼᱟ ᱟᱢ ᱫᱚ, ᱟᱯᱮ ᱥᱟᱶᱛᱮ ᱨᱮ, ᱟᱯᱮ ᱜᱚᱲᱚ ᱨᱮ ᱥᱟᱨ ᱴᱟᱭᱤᱢ ᱟᱞᱮ ᱫᱤᱥᱚᱢ ᱦᱚᱲ ᱢᱮᱱᱟᱜ ᱞᱮᱭᱟ, ᱪᱮᱫ ᱦᱚᱸ ᱵᱚᱛᱚᱨ ᱟᱞᱚᱯᱮ ᱫᱚᱦᱚᱭᱟ᱾ ᱡᱟᱵ ᱜᱮ ᱱᱚᱝᱠᱟ ᱞᱟᱹᱲᱦᱟᱹᱭ ᱨᱟᱠᱟᱵᱚᱜᱼᱟ, ᱡᱟᱵ ᱟᱯᱮ ᱪᱮᱛᱟᱱ ᱨᱮ ᱚᱛᱛᱟᱪᱟᱨ, ᱴᱚᱨᱪᱟᱨ, ᱡᱟ ᱡᱟᱹᱞᱩᱢ ᱠᱚ ᱞᱟᱜᱟᱣᱟ, ᱰᱟᱭᱨᱮᱠᱴ ᱱᱚᱝᱠᱟ ᱠᱚ ᱡᱩᱫᱤ ᱠᱚ ᱛᱷᱨᱮᱴ ᱯᱮᱭᱟ ᱚᱲᱟᱜ ᱨᱮ ᱦᱮᱡ ᱠᱟᱛᱮ, ᱛᱟᱦᱚᱞᱮ ᱩᱱᱠᱩ ᱨᱤᱴᱟᱨᱱ ᱮᱢᱟ ᱠᱚᱯᱮ᱾ ᱱᱚᱣᱟ ᱫᱚ ᱤᱧ ᱥᱮᱫ ᱠᱷᱚᱱ ᱢᱮᱱ ᱮᱫᱟ ᱱᱚᱣᱟ ᱫᱚ᱾ ᱦᱮᱸ ᱢᱟ᱾ ᱵᱩᱡᱷᱟᱹᱣ ᱥᱮ? ᱟᱯᱮ ᱰᱟᱭᱨᱮᱠᱴ ᱡᱩᱫᱤ ᱱᱚᱝᱠᱟ ᱠᱚ ᱮᱴᱮᱠ ᱯᱮᱭᱟ ᱥᱮ ᱵᱟᱝ, ᱩᱱᱠᱩ ᱦᱚᱸ ᱰᱚᱵᱚᱞ ᱫᱚᱥᱨᱟ ᱵᱷᱟᱵᱮ ᱟᱯᱮᱭᱟᱜ ᱦᱟᱹᱛᱭᱟᱹᱨ ᱛᱮ ᱮᱴᱮᱠ ᱠᱚᱯᱮ, ᱠᱳᱱᱳ ᱵᱮᱯᱟᱨ ᱵᱟᱝ ᱠᱟᱱᱟ᱾ ᱠᱟᱨᱚᱱ ᱟᱯᱮ ᱡᱩᱫᱤ, ᱟᱢ ᱫᱚ ᱟᱯᱱᱟᱨ ᱱᱤᱡᱮᱨᱟᱜ ᱡᱤᱣᱤ ᱫᱚ ᱵᱟᱧᱪᱟᱣ ᱜᱮᱭᱟ, ᱦᱮᱸ ᱥᱮ ᱵᱟᱝ? ᱦᱮᱸ᱾ ᱟᱨᱦᱚᱸ ᱢᱤᱫᱴᱮᱡ ᱡᱮ ᱜᱚᱝᱠᱮ ᱵᱟᱹᱧ ᱞᱟᱹᱭ ᱠᱟᱫᱟ, ᱚᱱᱮ ᱟᱞᱮ ᱢᱟ ᱚᱱᱮ ᱧᱮᱞ ᱠᱮᱫ ᱚᱱᱮ ᱜᱩᱲ ᱵᱟᱜᱟᱱ ᱴᱷᱮᱡ ᱚᱱᱮ ᱞᱮ, ᱱᱚᱛᱮ ᱟᱞᱮ ᱜᱳᱣᱨᱤᱱᱚᱜᱚᱨ ᱨᱮᱱ ᱦᱚᱲ ᱠᱚᱠᱚ ᱢᱟᱱᱮ ᱠᱚ ᱛᱤᱸᱜᱩ ᱫᱟᱨᱟᱢ ᱞᱮᱫ ᱠᱚ᱾ ᱦᱮᱸ, ᱦᱮᱸ᱾ ᱚᱱᱮ ᱟᱜᱼᱥᱟᱨ ᱥᱟᱵ ᱟᱛᱮ᱾ ᱦᱮᱸ, ᱦᱮᱸ᱾ ᱚᱱᱟ ᱢᱟᱢ ᱧᱮᱞ ᱠᱟᱜ ᱜᱮ ᱵᱟᱝ? ᱦᱮᱸ, ᱦᱮᱸ, ᱧᱮᱞ ᱠᱟᱜ ᱜᱮ᱾ ᱦᱮᱸ, ᱚᱱᱟ ᱫᱚ ᱩᱱᱠᱩ ᱫᱚ ᱟᱨᱦᱚᱸ ᱩᱱᱠᱩ ᱢᱮᱪᱚᱜ ᱫᱚ ᱱᱚᱜᱼᱚᱭ ᱛᱷᱚᱲᱟ ᱜᱟᱱ ᱢᱟᱱᱮ ᱱᱚᱨᱢᱟᱞ ᱧᱚᱜ ᱠᱟᱛᱮ ᱟᱨᱦᱚᱸ ᱚᱱᱟ ᱢᱮᱪᱚᱜ ᱫᱚ ᱩᱱᱠᱩ ᱫᱚ ᱢᱮᱪᱚᱜ ᱵᱚᱭᱦᱟ ᱫᱚ ᱢᱟᱱᱮ ᱠᱮᱥ ᱠᱮᱫᱟ ᱠᱚ ᱵᱚᱞᱮ ᱡᱮ ᱦᱟᱛᱤᱭᱟᱨ ᱥᱟᱵ ᱠᱟᱛᱮ ᱠᱚ ᱦᱮᱡ ᱟᱠᱟᱱᱟ, ᱩᱱᱠᱩ ᱠᱟᱱ ᱜᱮᱭᱟ ᱠᱚ ᱢᱟᱱᱮ ᱟᱛᱟᱝᱵᱟᱫᱤ ᱫᱚ, ᱚᱱᱮ ᱟᱞᱮ ᱠᱚ ᱞᱟᱹᱭᱮᱫ ᱞᱮᱭᱟ᱾ ᱟᱪᱪᱷᱟ, ᱟᱪᱪᱷᱟ, ᱟᱪᱪᱷᱟ᱾ ᱚᱱᱟ ᱢᱟᱱᱮ ᱩᱴᱟᱹᱣ ᱛᱮ ᱟᱨ ᱠᱚ ᱠᱮᱥ ᱟᱫ ᱞᱮᱭᱟ ᱟᱞᱮ᱾ ᱟᱪᱪᱷᱟ, ᱟᱪᱪᱷᱟ᱾ ᱦᱮᱸ, ᱟᱫᱚ ᱥᱟᱵ ᱞᱮᱭᱟ ᱠᱚ ᱢᱮᱱᱛᱮ ᱟᱸᱡᱚᱢ ᱞᱮᱫᱟ, ᱟᱫᱚ ᱱᱚᱜᱼᱚᱭ ᱱᱤᱛᱚᱜ ᱫᱷᱟᱹᱵᱤᱡ ᱨᱮ ᱟᱹᱣᱨᱤ ᱠᱚ ᱥᱟᱵ ᱞᱮᱭᱟ, ᱵᱚᱞᱮ ᱟᱞᱮ ᱫᱚᱞᱮ, ᱟᱠᱚ ᱫᱚ ᱚᱥᱛᱨᱚ ᱫᱷᱟᱨᱤ ᱵᱟᱹᱱᱩᱜ ᱛᱟᱠᱚᱣᱟ, ᱟᱨ ᱟᱞᱮ ᱫᱚ ᱵᱚᱞᱮ ᱚᱥᱛᱨᱚ ᱫᱷᱟᱨᱤ ᱢᱮᱱᱟᱜ ᱛᱟᱞᱮᱭᱟ, ᱟᱞᱮ ᱱᱚᱜᱼᱚᱭ ᱟᱜᱼᱥᱟᱨ ᱥᱟᱵ ᱠᱟᱛᱮ ᱠᱚ ᱞᱟᱹᱭᱮᱫ ᱞᱮᱭᱟ ᱠᱚ, ᱟᱨ ᱩᱱᱠᱩ ᱠᱟᱱ ᱠᱚ ᱟᱛᱟᱝᱵᱟᱫᱤ, ᱢᱟᱱᱮ ᱩᱱᱠᱩ ᱫᱚ ᱥᱟᱵ ᱦᱩᱭᱩᱜᱼᱟ ᱚᱱᱠᱟ ᱢᱮᱱᱛᱮ ᱠᱚ ᱠᱮᱥ ᱠᱟᱫᱟ ᱠᱚ᱾ ᱟᱫᱚ ᱟᱞᱮᱭᱟᱜ ᱦᱟᱥᱟ ᱨᱮ ᱡᱩᱢᱤ ᱠᱚ ᱦᱮᱡ ᱠᱟᱱᱟ, ᱵᱟᱵᱟ ᱞᱟᱹᱲᱦᱟᱹᱭ, ᱟᱞᱮᱭᱟᱜ ᱚᱲᱟᱜ ᱨᱟᱹᱯᱩᱫ ᱛᱮ ᱦᱚᱲ ᱜᱚᱡ, ᱟᱞᱮ ᱠᱟᱱ ᱱᱤᱥᱪᱚᱭ ᱜᱮ ᱟᱜᱼᱥᱟᱨ ᱥᱟᱵ ᱠᱟᱛᱮ ᱩᱱᱤ ᱫᱚᱢ ᱫᱟᱨᱟᱢᱮ ᱜᱮᱭᱟ ᱛᱚ᱾ ᱟᱯᱮᱭᱟᱜ ᱡᱩᱢᱤ ᱡᱟᱭᱜᱟ ᱨᱮ ᱱᱚᱝᱠᱟ ᱡᱩᱫᱤ ᱠᱚ ᱦᱤᱡᱩᱜᱼᱟ, ᱛᱚ ᱟᱯᱮ ᱫᱚ, ᱟᱯᱮ ᱦᱚᱸ ᱪᱩᱯᱪᱟᱯ ᱫᱚ ᱟᱞᱚᱯᱮ ᱛᱟᱦᱮᱱᱟ, ᱵᱩᱡᱷᱟᱹᱣ ᱥᱮ? ᱦᱮᱸ ᱛᱚ, ᱟᱵᱚᱨᱮᱱ ᱡᱮ ᱩᱱᱠᱩ ᱥᱟᱱᱛᱟᱲ ᱵᱚᱭᱦᱟ ᱠᱚᱨᱮᱱ ᱡᱮ ᱠᱚᱢᱤᱴᱤ ᱠᱚᱨᱮᱱ ᱡᱮ ᱡᱚᱠᱷᱚᱱ ᱡᱮ ᱱᱚᱝᱠᱟᱱᱟᱜ ᱱᱚᱣᱟ ᱛᱮ ᱵᱟᱠᱚ ᱨᱚᱲ ᱫᱟᱨᱟᱢᱮᱫ ᱠᱚᱣᱟ ᱥᱮ ᱵᱟᱠᱚ ᱨᱩᱣᱟᱹᱲ ᱫᱟ᱾ ᱦᱮᱸ᱾ ᱛᱟᱦᱞᱮ ᱟᱜᱼᱥᱟᱨ ᱟᱹᱯᱩᱭ ᱫᱚ ᱩᱱᱟᱹᱜ ᱜᱮ ᱯᱩᱞᱤᱥ ᱠᱚ ᱟᱨᱚ ᱠᱚ ᱥᱤᱡᱽ ᱫᱟᱠᱚ᱾ ᱟᱪᱪᱷᱟ, ᱟᱪᱪᱷᱟ᱾ ᱥᱤᱡᱽ ᱫᱟᱠᱚ᱾ ᱟᱪᱪᱷᱟ, ᱟᱪᱪᱷᱟ, ᱴᱷᱤᱠ ᱜᱮᱭᱟ, ᱦᱮᱞᱳ᱾ ᱢᱟ ᱛᱟᱦᱞᱮ ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱦᱮᱸ, ᱢᱟ, ᱦᱮᱸ᱾ ᱟᱨᱦᱚᱸ ᱯᱚᱨᱮ ᱛᱮ ᱦᱟᱸᱜ ᱞᱟᱝ ᱜᱟᱞᱢᱟᱨᱟᱣᱟ, ᱴᱷᱤᱠ ᱜᱮᱭᱟ? ᱦᱮᱸ, ᱢᱟ, ᱦᱮᱸ᱾ ᱫᱤᱥᱚᱢ ᱦᱚᱲ ᱴᱷᱤᱠ ᱠᱚ ᱵᱩᱡᱷᱟᱹᱣᱟ ᱱᱟᱦᱟᱜ, ᱴᱷᱤᱠ ᱜᱮᱭᱟ? ᱦᱮᱸ, ᱦᱮᱸ, ᱢᱟ, ᱦᱮᱸ, ᱢᱟ᱾ ᱢᱟ ᱛᱟᱦᱞᱮ ᱡᱚᱦᱟᱨ ᱜᱮ᱾ ᱦᱮᱸ, ᱢᱟ ᱛᱚ ᱡᱚᱦᱟᱨ ᱜᱮ᱾ ᱛᱚ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱡᱟᱦᱟᱸ ᱠᱚᱞ ᱨᱮᱠᱚᱨᱰᱤᱝ, ᱵᱷᱚᱭᱮᱥ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ, ᱦᱮᱸ ᱥᱮ ᱵᱟᱝ? ᱛᱚᱵᱮ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱵᱚᱭᱦᱟ, ᱦᱮᱸ ᱥᱮ ᱵᱟᱝ? ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱡᱟᱦᱟᱸᱭᱮ ᱜᱟᱹᱞᱛᱤᱭᱮᱫ ᱠᱟᱱᱟ, ᱥᱟᱡᱟ ᱫᱚ ᱩᱱᱤᱜᱮ ᱧᱟᱢ ᱫᱚᱨᱠᱟᱨ ᱠᱟᱱᱟ, ᱩᱱᱤᱜᱮ ᱮᱢ ᱡᱟᱹᱨᱩᱲ ᱠᱟᱱᱟ, ᱱᱟ ᱠᱤ ᱜᱚᱴᱟ ᱥᱚᱢᱟᱡᱽ ᱨᱮᱱ ᱟᱢ ᱥᱟᱡᱟᱢ ᱮᱢ ᱫᱟᱲᱮᱭᱟᱠᱚᱣᱟ᱾ ᱱᱚᱣᱟ ᱫᱚ ᱚᱫᱷᱤᱠᱟᱨ ᱫᱚ ᱚᱠᱚᱭ ᱦᱚᱸ ᱵᱟᱭ ᱮᱢᱟᱢᱟ, ᱦᱮᱸ ᱥᱮ ᱵᱟᱝ? ᱛᱚᱵᱮ ᱱᱩᱠᱩ ᱢᱮᱪᱚᱜ ᱪᱮᱫ ᱠᱚ ᱪᱮᱠᱟᱭᱮᱫᱟ? ᱟᱵᱚ ᱥᱟᱱᱛᱟᱞ ᱦᱚᱯᱚᱱ ᱠᱤᱪᱷᱩ ᱜᱟᱱ ᱦᱚᱲ ᱱᱟ ᱦᱚᱞᱮ ᱠᱚ ᱵᱟᱹᱲᱤᱡ ᱠᱮᱫᱟ, ᱢᱟᱱᱟᱜ ᱠᱟᱹᱱᱟᱹᱧ᱾ ᱢᱮᱱᱠᱷᱟᱱ ᱵᱚᱭᱦᱟ, ᱠᱤᱪᱷᱩᱴᱤ ᱦᱚᱲ ᱵᱟᱹᱲᱤᱡ ᱠᱮᱫ ᱠᱷᱟᱹᱛᱤᱨ ᱛᱮ ᱥᱟᱱᱟᱢ ᱫᱤᱥᱚᱢ ᱦᱚᱲ, ᱥᱟᱱᱟᱢ ᱢᱟᱹᱱᱢᱤ ᱡᱟᱦᱟᱸ ᱛᱤᱱᱟᱹᱜ ᱜᱮ ᱥᱚᱢᱟᱡᱽ ᱨᱮ ᱢᱮᱱᱟᱜ ᱠᱚᱣᱟ, ᱡᱚᱛᱚ ᱦᱚᱲ ᱥᱟᱡᱟᱢ ᱮᱢᱟ ᱠᱚᱣᱟ, ᱡᱚᱛᱚ ᱦᱚᱲ ᱠᱚ ᱵᱷᱳᱜᱟᱜᱼᱟ, ᱚᱱᱟ ᱫᱚ ᱜᱟᱞᱟᱛ ᱠᱟᱱᱟ ᱥᱮ? ᱛᱚ ᱱᱚᱣᱟ ᱵᱟᱠᱚ ᱥᱚᱪᱟᱜ ᱠᱟᱱᱟ, ᱵᱟᱠᱚ ᱦᱩᱫᱤᱥᱚᱜ ᱠᱟᱱᱟ᱾ ᱛᱚ ᱱᱩᱠᱩ ᱡᱷᱩᱠᱟᱣ ᱠᱚ ᱞᱟᱹᱜᱤᱫ, ᱱᱩᱠᱩ ᱫᱟᱵᱟᱣ ᱠᱚ ᱞᱟᱹᱜᱤᱫ ᱚᱵᱚᱥᱥᱳᱭ ᱟᱵᱚ ᱵᱩᱫᱽᱫᱷᱤ ᱯᱟᱠᱟᱣ ᱦᱩᱭᱩᱜ ᱛᱟᱵᱚᱱᱟ᱾ ᱟᱨ ᱠᱳᱱᱳ ᱵᱟᱝ ᱠᱳᱱᱳ ᱨᱟᱥᱛᱟ ᱟᱵᱚ ᱵᱚᱱ ᱧᱟᱢ ᱜᱮᱭᱟ ᱱᱟᱦᱟᱜ, ᱡᱮᱦᱮᱛᱩ ᱮᱛᱚᱦᱚᱵ ᱟᱠᱟᱱᱟ, ᱢᱩᱪᱟᱹᱫ ᱦᱚᱸ ᱢᱮᱱᱟᱜ ᱜᱮᱭᱟ᱾ ᱴᱷᱤᱠ ᱜᱮᱭᱟ, ᱟᱯᱮ ᱯᱮ ᱵᱟᱲᱟᱭ ᱜᱮᱭᱟ ᱡᱮ ᱠᱟᱥᱢᱤᱨ ᱨᱮ ᱪᱮᱫ ᱪᱟᱞᱟᱜ ᱠᱟᱱ ᱛᱟᱦᱮᱱᱟ᱾ ᱱᱤᱛᱚᱝ ᱪᱮᱫ ᱞᱮᱠᱟ ᱯᱚᱨᱤᱥᱛᱷᱤᱛᱤ ᱦᱩᱭ ᱠᱟᱱᱟ ᱠᱟᱥᱢᱤᱨ ᱨᱮᱱᱟᱜ, ᱟᱯᱮ ᱯᱮ ᱧᱮᱞ ᱫᱟᱲᱮᱭᱟᱜᱼᱟ ᱩᱛᱛᱚᱨ ᱯᱨᱚᱫᱮᱥ ᱨᱮᱱᱟᱜ, ᱤᱭᱩᱯᱤ ᱨᱮᱱᱟᱜ ᱪᱮᱫ ᱞᱮᱠᱟ ᱛᱟᱦᱮᱸ ᱠᱟᱱᱟ ᱟᱨ ᱪᱮᱫ ᱞᱮᱠᱟ ᱵᱮᱱᱟᱣ ᱮᱱᱟ᱾ ᱡᱮᱭᱥᱮ ᱮᱦᱚᱵ ᱞᱮᱱᱟ, ᱛᱟᱭᱥᱮ ᱜᱮ ᱢᱩᱪᱟᱹᱫ ᱟᱠᱟᱱᱟ᱾ ᱴᱷᱤᱠ ᱚᱱᱠᱟ ᱜᱮ ᱡᱟᱦᱟᱸ ᱞᱮᱠᱟ ᱵᱷᱟᱞᱤ ᱵᱷᱟᱞᱤ ᱨᱚᱯᱚᱲ ᱛᱮ ᱚᱸᱰᱮ ᱢᱟᱢᱞᱟ ᱠᱚ ᱥᱩᱞᱡᱷᱟᱣ ᱠᱮᱫᱟ, ᱴᱷᱤᱠ ᱟᱥᱟᱢ ᱯᱚᱱᱚᱛ ᱨᱮᱦᱚᱸ ᱱᱚᱝᱠᱟ ᱥᱩᱞᱡᱷᱟᱜ ᱢᱟ, ᱥᱮᱵᱚᱱ ᱥᱩᱞᱡᱷᱟᱣ ᱦᱚᱪᱚ ᱠᱚᱣᱟ᱾ ᱡᱩᱫᱤ ᱵᱟᱝ ᱠᱚ ᱵᱟᱛᱟᱣᱟ, ᱛᱟᱦᱞᱮ ᱫᱷᱟᱨᱱᱟᱭᱟᱵᱚᱱ, ᱯᱨᱚᱫᱚᱨᱥᱚᱱᱟᱵᱚᱱ, ᱨᱮᱞ ᱵᱚᱱ ᱡᱟᱢᱟ, ᱪᱟᱠᱟ ᱵᱚᱱ ᱡᱟᱢᱟ, ᱥᱟᱱᱟᱢ ᱠᱤᱪᱷᱩ ᱟᱵᱚ ᱵᱚᱱ ᱪᱮᱠᱟᱭᱟ, ᱟᱵᱚ ᱜᱚᱴᱟ ᱵᱷᱟᱨᱚᱛ ᱫᱤᱥᱚᱢ ᱨᱮᱱ ᱥᱟᱱᱛᱟᱞ ᱢᱤᱞᱟᱹᱣ ᱠᱟᱛᱮ᱾ ᱢᱮᱱᱠᱷᱟᱱ ᱢᱤᱫ ᱦᱚᱲᱟᱜ ᱠᱟᱹᱢᱤ ᱫᱚ ᱵᱟᱝ ᱠᱟᱱᱟ ᱵᱚᱭᱦᱟ ᱠᱚ᱾ ᱱᱚᱣᱟ ᱡᱟᱵ ᱩᱱ ᱢᱟᱨᱟᱝ ᱡᱩᱫᱤ ᱠᱟᱫᱟᱢ ᱵᱚᱱ ᱨᱟᱠᱟᱵᱟ, ᱜᱚᱴᱟ ᱵᱷᱟᱨᱚᱛ ᱫᱤᱥᱚᱢ ᱥᱟᱱᱛᱟᱞ ᱡᱟᱜᱽᱨᱩᱠᱚᱜ ᱦᱩᱭᱩᱜ ᱛᱟᱵᱚᱱᱟ, ᱢᱤᱫ ᱡᱚᱴᱚᱜ ᱦᱩᱭᱩᱜ ᱛᱟᱵᱚᱱᱟ, ᱢᱤᱫ ᱢᱚᱛᱚᱜ ᱦᱩᱭᱩᱜ ᱛᱟᱵᱚᱱᱟ᱾ ᱛᱮᱦᱮᱧ ᱡᱟᱹᱛᱤ ᱫᱷᱚᱨᱚᱢ ᱵᱟᱝ ᱧᱮᱞ ᱦᱩᱭᱩᱜ ᱛᱟᱵᱚᱱᱟ, ᱚᱠᱚᱭ ᱠᱟᱱᱟᱭ ᱤᱥᱟᱹᱭ, ᱚᱠᱚᱭ ᱠᱟᱱᱟᱭ ᱵᱤᱸᱫᱤᱱ, ᱚᱠᱚᱭ ᱠᱟᱱᱟᱭ ᱫᱷᱟᱝᱜᱚᱲ, ᱚᱠᱚᱭ ᱠᱟᱱᱟᱭ ᱩᱨᱟᱣ, ᱥᱮ ᱚᱠᱚᱭ ᱠᱟᱱᱟᱭ ᱠᱩᱲᱢᱤ, ᱚᱠᱚᱭ ᱠᱟᱱᱟᱭ ᱢᱟᱦᱟᱛᱚ, ᱚᱠᱚᱭ ᱠᱟᱱᱟᱭ ᱟᱨᱦᱚᱸ ᱵᱤᱵᱷᱤᱱᱱᱚ ᱨᱚᱠᱚᱢ ᱟᱹᱫᱤᱵᱟᱹᱥᱤ ᱢᱮᱱᱟᱜ ᱠᱚᱣᱟ᱾ ᱟᱹᱫᱤᱵᱟᱹᱥᱤ ᱨᱮ ᱡᱩᱫᱤ ᱵᱚᱱ ᱱᱚᱝᱠᱟ ᱵᱚᱱ ᱵᱷᱟᱜᱽ ᱵᱟᱴᱨᱟᱜᱼᱟ ᱥᱮ, ᱛᱤᱥ ᱨᱮᱦᱚᱸ ᱟᱵᱚ ᱪᱟᱠᱟ ᱦᱚᱸ ᱵᱟᱵᱚᱱ ᱧᱟᱢ ᱫᱟᱲᱮᱭᱟᱜᱼᱟ, ᱪᱮᱫ ᱦᱚᱸ ᱵᱟᱝᱵᱚᱱ ᱦᱟᱹᱥᱤᱞ ᱫᱟᱲᱮᱭᱟᱜᱼᱟ᱾ ᱛᱤᱦᱤᱧ ᱱᱚᱣᱟ ᱠᱟᱢᱭᱟᱵᱤ ᱧᱟᱢ ᱞᱟᱹᱜᱤᱫ ᱛᱮ ᱥᱟᱱᱟᱢ ᱟᱹᱫᱤᱵᱟᱹᱥᱤ ᱵᱚᱭᱦᱟ ᱡᱟᱦᱟᱸ ᱛᱤᱱᱟᱹᱜ ᱜᱮ ᱢᱮᱱᱟᱜ ᱠᱚᱣᱟ ᱵᱷᱟᱨᱚᱛ ᱫᱤᱥᱚᱢ ᱛᱟᱞᱟᱨᱮ, ᱥᱟᱱᱟᱢ ᱟᱹᱫᱤᱵᱟᱹᱥᱤ ᱵᱚᱭᱦᱟ ᱴᱷᱮᱱ ᱱᱮᱦᱚᱨ ᱟᱨᱫᱟᱥ ᱫᱚᱦᱚᱭ ᱦᱩᱭᱩᱜᱼᱟ, ᱡᱮᱢᱚᱱ ᱟᱵᱚᱣᱟᱜ ᱡᱟᱦᱟᱸ ᱠᱟᱢᱭᱟᱵᱤ ᱠᱟᱱᱟ, ᱡᱟᱦᱟᱸ ᱠᱟᱹᱢᱤ ᱠᱟᱱ ᱛᱟᱵᱚᱱᱟ, ᱡᱟᱦᱟᱸ ᱠᱩᱠᱢᱩ ᱠᱟᱱ ᱛᱟᱵᱚᱱᱟ, ᱟᱵᱚ ᱥᱟᱫᱷᱤᱱ ᱨᱮᱵᱚᱱ ᱛᱟᱦᱮᱱ ᱢᱟ᱾ ᱮᱱᱠᱷᱟᱡ ᱩᱱᱠᱩ ᱴᱷᱮᱱ ᱟᱨᱫᱟᱥ ᱠᱟᱛᱮ ᱜᱮ ᱟᱵᱚ ᱱᱟᱦᱟᱜ ᱱᱚᱣᱟ ᱵᱚᱱ ᱧᱟᱢ ᱫᱟᱲᱮᱭᱟᱜᱼᱟ᱾ ᱟᱨ ᱟᱵᱚ ᱡᱩᱫᱤ ᱱᱤᱛᱚᱝ ᱠᱷᱚᱡ ᱟᱹᱣᱨᱤ ᱥᱟᱫᱷᱤᱱ ᱠᱷᱚᱡ ᱟᱵᱚ ᱡᱩᱫᱤ ᱵᱚᱱ ᱵᱷᱟᱜᱽ ᱵᱟᱴᱨᱟᱜᱼᱟ, ᱩᱱᱤ ᱫᱚᱭ ᱯᱷᱟᱞᱞᱟ ᱠᱟᱱᱟ, ᱦᱟᱹᱱᱤ ᱫᱚᱭ ᱛᱩᱥᱠᱟᱹ ᱠᱟᱱᱟ, ᱦᱟᱹᱱᱤ ᱫᱚᱭ ᱦᱟᱹᱱᱤ ᱠᱟᱱᱟ, ᱦᱟᱹᱱᱤ ᱫᱚᱭ ᱦᱩᱢᱩᱠ ᱠᱟᱱᱟ, ᱦᱟᱹᱱᱤ ᱫᱚᱭ ᱫᱷᱩᱢᱩᱠ ᱠᱟᱱᱟ, ᱛᱤᱥ ᱨᱮᱦᱚᱸ ᱱᱚᱝᱠᱟ ᱫᱚ ᱵᱟᱝ ᱦᱩᱭᱩᱜᱼᱟ᱾ ᱵᱩᱡᱷᱟᱹᱣ ᱫᱟᱯᱮ? ᱟᱵᱚ ᱥᱟᱶᱛᱮ ᱱᱚᱝᱠᱟ ᱜᱮ ᱦᱩᱭ ᱤᱫᱤᱜᱼᱟ᱾ ᱡᱟᱵ ᱛᱟᱠ ᱟᱵᱚ ᱵᱟᱵᱚᱱ ᱮᱠᱚᱴᱚᱜᱼᱟ, ᱛᱟᱵ ᱛᱟᱠ ᱱᱚᱝᱠᱟ ᱜᱮ ᱦᱩᱭ ᱤᱫᱤᱜᱼᱟ᱾ ᱥᱟᱹᱨᱤᱜᱮ ᱫᱩᱠ, ᱟᱹᱰᱤ ᱛᱮ ᱫᱩᱠ ᱟᱨ ᱪᱤᱱᱛᱟᱹ ᱟᱨ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱛᱤᱦᱤᱧ ᱟᱵᱚ ᱥᱟᱱᱛᱟᱞ ᱦᱚᱯᱚᱱ ᱪᱮᱫᱟᱜ ᱵᱟᱝᱵᱚᱱ ᱵᱩᱡᱷᱟᱹᱣ ᱮᱫᱟ? ᱟᱹᱫᱤᱵᱟᱹᱥᱤ ᱢᱤᱫ ᱢᱚᱛ ᱠᱟᱛᱮ ᱡᱟᱦᱟᱸᱭ ᱢᱮᱪᱚᱜ ᱢᱮᱱᱟᱜ ᱠᱚᱣᱟ, ᱩᱱᱠᱩ ᱵᱚᱱ ᱴᱷᱚᱠᱨᱟᱣ ᱠᱚᱣᱟ, ᱩᱱᱠᱩ ᱵᱚᱱ ᱴᱚᱠᱠᱚᱨ ᱵᱚᱱ ᱮᱢᱟ ᱠᱚᱣᱟ᱾ ᱱᱤᱭᱟᱹ ᱢᱤᱫᱴᱮᱱ ᱵᱩᱫᱽᱫᱷᱤ ᱢᱚᱛᱚ ᱨᱮᱱᱟᱜ ᱠᱟᱹᱢᱤ ᱠᱟᱱᱟ᱾ ᱢᱮᱱᱠᱷᱟᱱ ᱟᱵᱚ ᱥᱟᱱᱛᱟᱞ ᱟᱠᱚ ᱢᱚᱛᱚᱡ ᱥᱮ ᱟᱵᱚ ᱢᱚᱛᱚᱡᱚᱜ ᱠᱟᱱᱟ ᱵᱚᱱ, ᱟᱵᱚ ᱢᱚᱛᱚᱡ ᱠᱟᱛᱮ ᱵᱚᱱ ᱫᱟᱲᱮᱭᱟᱜᱼᱟ? ᱠᱳᱱᱳ ᱫᱤᱱ ᱦᱚᱸ ᱵᱟᱝᱵᱚᱱ ᱫᱟᱲᱮᱭᱟᱜᱼᱟ᱾ ᱚᱱᱟᱜᱤᱧ ᱢᱮᱱᱟ, ᱮᱥᱴᱤ ᱥᱚᱢᱟᱡᱽ ᱨᱮᱱ, ᱴᱨᱟᱭᱵᱮᱞ ᱴᱨᱟᱭᱤᱵ ᱨᱮᱱ ᱡᱟᱦᱟᱸᱭ ᱜᱮ ᱦᱚᱲ ᱢᱮᱱᱟᱜ ᱠᱚᱣᱟ, ᱟᱹᱫᱤᱵᱟᱹᱥᱤ, ᱟᱵᱚᱨᱮᱱ ᱟᱹᱫᱤᱵᱟᱹᱥᱤ ᱥᱚᱢᱟᱡᱽ ᱨᱮᱱ ᱦᱚᱲ, ᱡᱚᱛᱚ ᱦᱚᱲ ᱴᱷᱮᱱ ᱱᱮᱦᱚᱨ ᱟᱨᱫᱟᱥ ᱫᱚᱦᱚᱭ ᱦᱩᱭᱩᱜᱼᱟ᱾ ᱟᱨ ᱡᱚᱛᱚ ᱦᱚᱲ ᱢᱤᱞᱮᱛᱮ ᱢᱮᱪᱚᱜ ᱵᱤᱨᱩᱫᱽ ᱨᱮ ᱠᱟᱛᱷᱟ ᱨᱚᱲ ᱦᱩᱭᱩᱜᱼᱟ, ᱞᱟᱹᱲᱦᱟᱹᱭ ᱦᱩᱭᱩᱜᱼᱟ, ᱢᱳᱠᱟᱵᱮᱞᱟ ᱦᱩᱭᱩᱜᱼᱟ, ᱤᱞᱮᱠᱥᱚᱱ ᱞᱟᱹᱲᱦᱟᱹᱭ ᱦᱩᱭᱩᱜᱼᱟ, ᱥᱟᱱᱟᱢ ᱠᱤᱪᱷᱩ ᱟᱵᱚ ᱪᱮᱠᱟ ᱡᱟᱹᱨᱩᱲ ᱠᱟᱱ ᱛᱟᱵᱚᱱᱟ᱾ ᱟᱨ ᱥᱚᱨᱠᱟᱨ ᱦᱚᱸ ᱡᱷᱩᱠᱟᱣ ᱦᱩᱭᱩᱜᱼᱟ, ᱱᱩᱱᱟᱹᱜ ᱜᱟᱱ ᱟᱵᱚ ᱠᱷᱚᱢᱚᱛᱟ ᱫᱚᱦᱚᱭ ᱞᱟᱜᱟᱣ ᱵᱚᱱᱟ᱾ ᱚᱱᱟ ᱠᱷᱚᱢᱚᱛᱟ ᱦᱤᱡᱩᱜᱼᱟ ᱚᱠᱟ ᱠᱷᱚᱡ? ᱮᱠᱚᱛᱟ ᱠᱷᱚᱡ᱾ ᱡᱟᱵ ᱛᱟᱠ ᱟᱵᱚ ᱵᱟᱵᱚᱱ ᱮᱠᱚᱛᱟᱜᱼᱟ, ᱛᱟᱵ ᱛᱟᱠ ᱟᱵᱚ ᱱᱚᱣᱟ ᱥᱟᱫᱷᱤᱱ ᱡᱟᱦᱟᱸ ᱵᱚᱱ ᱠᱷᱚᱡᱚᱜ ᱠᱟᱱᱟ, ᱛᱤᱥ ᱨᱮᱦᱚᱸ ᱵᱟᱝᱵᱚᱱ ᱧᱟᱢᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱴᱷᱤᱠ ᱜᱮᱭᱟ, ᱛᱚ ᱪᱚᱞᱚ ᱮᱱᱠᱷᱟᱱ ᱵᱟᱠᱣᱟᱥ ᱵᱟᱝ ᱠᱟᱛᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱴᱷᱤᱠ ᱜᱮᱭᱟ, ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱢᱩᱪᱟᱹᱫ ᱛᱟᱞᱮ᱾ ᱢᱟ ᱛᱟᱦᱞᱮ ᱢᱩᱪᱟᱹᱫ ᱨᱮ ᱡᱚᱦᱟᱨ᱾